ᱫᱚ ᱚᱱᱟ ᱫᱚ ᱥᱚᱢᱚᱭ ᱟᱨ ᱠᱟᱨᱡᱚ ᱨᱮᱱᱟᱜ ᱱᱚᱣᱟ ᱫᱚ ᱫᱚᱥᱟᱨ ᱯᱟᱨᱴ᱾ ᱯᱳᱭᱞᱳ ᱫᱚ ᱵᱚᱱ ᱠᱚᱨᱟᱣ ᱟᱠᱟᱫᱟ᱾ ᱛᱟᱦᱞᱮ ᱛᱮᱦᱮᱧ ᱡᱟᱦᱟᱸ ᱞᱮᱠᱟᱱᱟᱜ ᱚᱝᱠᱚ ᱠᱚ ᱢᱮᱱᱟᱜᱼᱟ, ᱚᱱᱟ ᱠᱚ ᱱᱟᱥᱮ ᱵᱚᱱ ᱧᱮᱞ ᱞᱮᱜᱮ᱾ A ᱢᱮᱱᱫᱟᱭ 3 দিনে যে কাজ করে, B তা 4 দিনে করে। ᱤᱱᱟᱹ ᱛᱟᱭᱚᱢ ᱢᱮᱱᱫᱟᱭ B 5 দিনে যে কাজ করে, C তা 6 দিনে করে। যে কাজ C 16 দিনে করে, তা করতে A এর কত দিন সময় লাগবে? ᱡᱮᱦᱮᱛᱩ ᱫᱚᱥᱟᱨ ᱯᱟᱨᱴ ᱨᱮᱱᱟᱜ ᱚᱝᱠᱚ ᱠᱚᱵᱚᱱ ᱠᱚᱨᱟᱣ ᱮᱫᱟ, ᱚᱱᱟ ᱦᱚᱛᱮᱡ ᱛᱮ ᱥᱟᱱᱟᱢ ᱞᱮᱠᱟᱱ ᱴᱟᱭᱤᱯ ᱡᱟᱛᱮ ᱟᱵᱚ ᱵᱚᱱ ᱠᱚᱨᱟᱣ ᱪᱩᱠᱟᱹᱣ ᱫᱟᱲᱮᱭᱟᱜ ᱢᱟ, ᱚᱱᱟ ᱦᱚᱛᱮᱡ ᱛᱮ ᱵᱤᱵᱷᱤᱱᱱᱚ ᱨᱚᱠᱚᱢ ᱴᱟᱭᱤᱯᱟᱜ ᱚᱝᱠᱚ ᱠᱚᱜᱮ ᱮᱢ ᱦᱩᱭ ᱠᱟᱱᱟ ᱟᱨᱠᱤ᱾ ᱛᱟᱦᱞᱮ ᱱᱚᱰᱮ ᱢᱮᱱᱫᱟᱭ, A ᱢᱮᱱᱫᱟᱭ 3 দিনে যে কাজ করে, B তা 4 দিনে করে, B 5 দিনে যে কাজ করে, C তা 6 দিনে করে, যে কাজ C 16 দিনে করে, তা করতে A এর কত দিন লাগবে? ᱛᱟᱦᱞᱮ ᱱᱚᱰᱮ ᱠᱷᱚᱱ ᱥᱚᱢᱯᱚᱨᱠᱚ ᱥᱟᱹᱜᱟᱹᱭ ᱫᱚ ᱚᱠᱚᱭ ᱵᱚ ᱯᱳᱭᱞᱳ ᱨᱮᱵᱚᱱ ᱧᱟᱢ ᱫᱟᱲᱮᱭᱟᱜᱼᱟ? B ᱥᱚᱸᱜᱮ C ᱟᱜ ᱥᱚᱢᱯᱚᱨᱠᱚ ᱢᱮᱱᱟᱜᱼᱟ᱾ ᱛᱟᱦᱞᱮ B ᱟᱨ C ᱟᱜ ᱥᱚᱢᱯᱚᱨᱠᱚ ᱛᱟᱞᱟᱛᱮ ᱱᱩᱠᱤᱱᱟᱜ ᱵᱚᱱ ᱢᱟᱱ ᱵᱚᱱ ᱚᱰᱚᱠ ᱴᱷᱤᱠᱟ, ᱤᱱᱟᱹ ᱛᱟᱭᱚᱢ ᱚᱱᱟ ᱜᱮᱵᱚᱱ ᱠᱚᱱᱵᱷᱟᱨᱴᱟ A ᱨᱮ ᱦᱟᱸᱜ᱾ ᱟᱫᱚ ᱚᱱᱟ ᱜᱮ ᱦᱟᱸᱜ ᱪᱮᱫ ᱞᱮᱠᱟ ᱵᱚᱱ ᱠᱚᱨᱟᱣᱟ, ᱱᱚᱰᱮ ᱵᱚᱱ ᱧᱮᱞ ᱞᱮᱜᱮ᱾ ᱛᱟᱦᱞᱮ ᱦᱩᱭᱩᱜ ᱠᱟᱱᱟ C ᱟᱨ ᱱᱚᱰᱮ ᱫᱚ ᱦᱩᱭᱩᱜ ᱠᱟᱱᱟ B᱾ ᱛᱟᱦᱞᱮ C ᱱᱚᱰᱮ ᱪᱮᱫ ᱢᱮᱱᱫᱟᱭ? C ᱢᱮᱱᱫᱟᱭ 6 দিনে করে᱾ C ᱡᱟᱦᱟᱸ ᱠᱟᱡᱽ 6 ᱫᱤᱱ ᱛᱮ ᱠᱚᱨᱟᱣ ᱫᱟᱭ, ᱚᱱᱟ ᱫᱚ B ᱫᱚ ᱛᱤᱱᱟᱹᱜ ᱫᱤᱱ ᱛᱮ? ᱚᱱᱟ ᱫᱚ B ᱫᱚ ᱦᱩᱭᱩᱜ ᱠᱟᱱᱟᱭ 5 ᱫᱤᱱ ᱛᱮ ᱠᱚᱨᱟᱣ ᱮᱫᱟᱭ᱾ ᱟᱨ ᱱᱚᱰᱮ ᱢᱮᱱᱫᱟᱭ C যে কাজ 16 দিনে করে, ᱛᱟᱦᱞᱮ 16 ᱫᱤᱱ, C ᱟᱜ ᱡᱟᱦᱟᱸ 16 ᱫᱤᱱ, ᱚᱱᱟ B ᱟᱜ ᱛᱤᱱᱟᱹᱜ ᱫᱤᱱ ᱥᱚᱢᱚᱭ ᱞᱟᱜᱟᱜ ᱛᱟᱭᱟ? ᱛᱟᱦᱞᱮ ᱤᱱᱟᱹ ᱦᱤᱞᱳᱜ ᱤᱧ ᱞᱟᱹᱭ ᱠᱮᱫ ᱞᱮᱠᱟ, ᱱᱚᱰᱮ ᱫᱚ ᱵᱮᱥᱤ ᱠᱟᱱᱟ, ᱛᱟᱭ ᱱᱚᱰᱮ ᱦᱚᱸ ᱢᱟᱱ ᱵᱮᱥᱤ ᱦᱩᱭᱩᱜᱼᱟ᱾ ᱛᱟᱦᱞᱮ 16 ᱫᱚ ᱱᱩᱠᱤᱱ ᱪᱮᱛᱟᱱᱚᱜᱼᱟᱭ ᱟᱨ 6 ᱫᱚ ᱞᱟᱛᱟᱨᱚᱜᱼᱟᱭ᱾ ᱨᱮᱱᱟᱜ ᱢᱟᱱ ᱫᱚ ᱦᱩᱭᱩᱜᱼᱟ 1-এর চেয়ে বড়᱾ 1-এর চেয়ে বড় ᱨᱮᱱᱟᱜ ᱥᱚᱡᱟ ᱠᱟᱛᱷᱟ ᱢᱟᱱᱮ ᱫᱚ ᱦᱩᱭᱩᱜ ᱠᱟᱱᱟ, ᱪᱮᱛᱟᱱ ᱨᱮᱫᱚ ᱞᱟᱹᱴᱩ ᱥᱚᱝᱠᱷᱟ ᱚᱞᱚᱜᱼᱟᱭ ᱟᱨ ᱞᱟᱛᱟᱨ ᱫᱚ ᱦᱩᱰᱤᱧ ᱥᱚᱝᱠᱷᱟ᱾ ᱛᱟᱦᱞᱮ ᱚᱱᱟ ᱦᱚᱛᱮᱡ ᱛᱮ ᱩᱱᱠᱤᱱ ᱢᱚᱫᱽᱫᱷᱮ ᱨᱮ ᱦᱩᱭᱩᱜ ᱠᱟᱱᱟ, ᱪᱮᱛᱟᱱ ᱫᱚ 16 ᱚᱞ ᱮᱱᱟᱭ ᱟᱨ ᱞᱟᱛᱟᱨ ᱫᱚ 6, ᱢᱟᱱᱮ ᱞᱟᱛᱟᱨ ᱫᱚ ᱦᱩᱰᱤᱧ ᱥᱚᱝᱠᱷᱟ ᱟᱨ ᱪᱮᱛᱟᱱ ᱫᱚ ᱞᱟᱹᱴᱩ ᱥᱚᱝᱠᱷᱟ᱾ ᱟᱨ ᱡᱟᱦᱟᱸᱭ ᱮᱠᱞᱟᱭ ᱛᱟᱦᱮᱱᱟ, ᱩᱱᱤ ᱫᱚ ᱜᱩᱱ ᱟᱠᱟᱨ ᱛᱮ ᱚᱞᱚᱜᱼᱟᱭ᱾ ᱛᱟᱨᱯᱚᱨᱮ ᱠᱟᱴᱟᱠᱟᱴᱤ, ᱛᱟᱦᱞᱮ ᱦᱩᱭᱩᱜ ᱠᱟᱱᱟ 8 ᱫᱩᱜᱩᱱᱮ 16 ᱟᱨ 3 ᱫᱩᱜᱩᱱᱮ 6, ᱛᱟᱦᱞᱮ ᱛᱤᱱᱟᱹᱜ ᱦᱩᱭᱩᱜ ᱠᱟᱱᱟ? 8 ᱯᱟᱸᱪᱮ 40, ᱟᱨ ᱦᱩᱭᱩᱜ ᱠᱟᱱᱟ ᱞᱟᱛᱟᱨ ᱫᱚ ᱱᱩᱭᱴᱟᱜ 3 ᱢᱮᱱᱟᱭᱟ, ᱛᱟᱦᱞᱮ 3 ᱦᱩᱭᱱᱟ᱾ ᱛᱟᱦᱞᱮ ᱱᱤᱱᱟᱹᱜ ᱫᱤᱱ, ᱛᱟᱦᱞᱮ B ᱭᱟᱜ ᱫᱚ ᱱᱤᱱᱟᱹᱜ ᱫᱤᱱ ᱥᱚᱢᱚᱭ ᱞᱟᱜᱟᱜ ᱠᱟᱱᱟ᱾ ᱛᱟᱦᱞᱮ ᱚᱱᱟ A ᱭᱟᱜ ᱡᱟᱦᱟᱸ, ᱢᱟᱱᱮ C ᱭᱟᱜ 16 ᱫᱤᱱ ᱡᱟᱦᱟᱸ ᱥᱚᱢᱚᱭ ᱞᱟᱜᱟᱜ ᱠᱟᱱ ᱛᱟᱦᱮᱱᱟ, B ᱭᱟᱜ ᱫᱚ ᱠᱤᱱᱛᱩ 40/3 ᱫᱤᱱ ᱥᱚᱢᱚᱭ ᱞᱟᱜᱟᱜ ᱠᱟᱱᱟ᱾ ᱛᱟᱦᱞᱮ B ᱟᱨ A ᱭᱟᱜ ᱫᱚ ᱥᱚᱨᱟᱥᱚᱨᱤ ᱥᱚᱢᱯᱚᱨᱠᱚ ᱱᱚᱰᱮ ᱢᱮᱱᱟᱜᱼᱟ᱾ ᱛᱟᱦᱞᱮ ᱱᱚᱣᱟ ᱛᱟᱞᱟ ᱠᱷᱚᱱ 40/3 ᱫᱤᱱ ᱨᱮᱱᱟᱜ B ᱨᱮᱱᱟᱜ ᱠᱟᱹᱢᱤ A ᱛᱤᱱᱟᱹᱜ ᱫᱤᱱ ᱛᱮ ᱠᱟᱹᱢᱤᱭᱟᱭ, ᱚᱱᱟᱜᱮ ᱮᱱᱥᱟᱨ ᱛᱩᱫ ᱞᱮᱠᱷᱟᱱ ᱜᱮ ᱦᱩᱭᱩᱜᱼᱟ᱾ ᱡᱮᱦᱮᱛᱩ C ᱨᱮᱱᱟᱜ ᱢᱮᱱᱫᱟᱭ 16 ᱫᱤᱱᱮ ᱠᱚᱨᱮ, ᱛᱟᱦᱞᱮ C 16 ᱫᱤᱱ ᱛᱮ ᱠᱚᱨᱟᱣ ᱫᱟᱭ, ᱚᱱᱟ B ᱛᱤᱱᱟᱹᱜ ᱫᱤᱱ ᱛᱮ ᱠᱚᱨᱟᱣ ᱫᱟᱭ? B ᱫᱚ ᱠᱤᱱᱛᱩ 40/3 ᱫᱤᱱ ᱛᱮ ᱠᱚᱨᱟᱣ ᱫᱟᱭ᱾ ᱟᱨ ᱢᱮᱱᱫᱟᱭ ᱱᱚᱜᱼᱚ ᱱᱟ ᱠᱟᱹᱢᱤ ᱜᱮ A ᱫᱚ ᱛᱤᱱᱟᱹᱜ ᱫᱤᱱ ᱛᱮ ᱠᱚᱨᱟᱣ? ᱛᱟᱦᱞᱮ A ᱛᱤᱱᱟᱹᱜ ᱫᱤᱱ ᱛᱮ ᱠᱚᱨᱟᱣᱟᱭ, ᱚᱱᱟ ᱵᱚᱱ ᱧᱮᱞᱟ᱾ ᱛᱟᱦᱞᱮ ᱚᱱᱟ ᱦᱚᱸ ᱵᱚᱱ ᱚᱞᱟ A, ᱟᱨ ᱱᱚᱣᱟ ᱫᱚᱵᱚᱱ ᱚᱞᱟ B᱾ ᱛᱟᱦᱞᱮ A ᱡᱟᱦᱟᱸᱭ ᱠᱟᱹᱢᱤᱭᱮᱫᱟᱭ ᱦᱩᱭᱩᱜ ᱠᱟᱱᱟ 3 ᱫᱤᱱ ᱨᱮ, ᱚᱱᱟ ᱫᱚ B ᱫᱚ ᱛᱤᱱᱟᱹᱜ ᱨᱮ? B ᱛᱟ ᱱᱚᱰᱮ ᱚᱞ ᱢᱮᱱᱟᱜᱼᱟ 4 ᱫᱤᱱᱮ᱾ ᱛᱟ ᱱᱚᱣᱟ ᱫᱚ ᱦᱩᱭᱩᱜ ᱠᱟᱱᱟ 4᱾ ᱟᱪᱪᱷᱟ, B ᱡᱟᱦᱟᱸ 40/3 ᱫᱤᱱ ᱨᱮ, ᱱᱚᱣᱟ A ᱫᱚ ᱛᱤᱱᱟᱹᱜ ᱫᱤᱱ ᱨᱮ ᱠᱟᱹᱢᱤ ᱯᱩᱨᱟᱹᱣᱟᱭ? ᱛᱟᱦᱞᱮ ᱱᱚᱣᱟ ᱜᱮ ᱮᱱᱥᱟᱨ ᱫᱚ᱾ ᱛᱟᱦᱞᱮ ᱱᱚᱰᱮ ᱪᱮᱫ ᱵᱚᱱ ᱧᱮᱞ ᱮᱫᱟ? 4 ᱠᱷᱚᱱ ᱞᱟᱛᱟᱨ ᱫᱚ ᱱᱩᱭ ᱫᱚ ᱞᱟᱹᱴᱩ ᱠᱟᱱᱟ, ᱛᱟᱦᱞᱮ ᱞᱟᱹᱴᱩ ᱥᱚᱝᱠᱷᱟ ᱜᱮ ᱟᱵᱚ ᱪᱮᱛᱟᱱ ᱨᱮᱵᱚᱱ ᱚᱞᱟ᱾ ᱛᱟᱦᱞᱮ ᱦᱩᱭᱩᱜ ᱠᱟᱱᱟ 40/3, ᱚᱱᱟ ᱞᱟᱛᱟᱨ ᱨᱮ 4᱾ ᱟᱨ ᱜᱩᱱᱤᱛᱚ ᱠᱟᱛᱮ ᱫᱚ ᱚᱠᱚᱭ ᱚᱞᱚᱜᱼᱟᱭ? ᱜᱩᱱᱤᱛᱚ ᱠᱟᱛᱮ ᱫᱚ 3 ᱮ ᱚᱞᱚᱜᱼᱟ᱾ ᱛᱟᱨᱯᱚᱨᱮ ᱠᱚ ᱪᱤᱠᱟᱹᱜᱼᱟ ᱱᱩᱠᱩ ᱫᱚ? 40/3, ᱟᱨ ᱱᱩᱭ ᱫᱚ ᱠᱤᱱᱛᱩ ᱟᱹᱪᱩᱨᱚᱜᱼᱟ᱾ ᱞᱟᱛᱟᱨ ᱨᱮ ᱱᱚᱝᱠᱟ ᱠᱚ ᱛᱟᱦᱮᱸ ᱞᱮᱱᱠᱷᱟᱱ ᱱᱩᱭ ᱫᱚ ᱠᱤᱱᱛᱩᱭ ᱟᱹᱪᱩᱨᱚᱜᱼᱟ᱾ ᱛᱟᱦᱞᱮ ᱞᱟᱛᱟᱨ ᱫᱚ ᱱᱩᱭᱟᱜ 4 ᱞᱟᱛᱟᱨ ᱨᱮ ᱪᱮᱫ ᱢᱮᱱᱟᱜᱼᱟ? 1᱾ ᱛᱟᱦᱞᱮ ᱱᱚᱣᱟ ᱫᱚ ᱪᱮᱫ ᱚᱞᱚᱜᱼᱟ? 1/4᱾ ᱱᱚᱣᱟ ᱠᱚ ᱯᱟᱞᱴᱤ ᱟᱹᱪᱩᱨᱚᱜᱼᱟ᱾ ᱟᱨ ᱱᱚᱛᱮ 3 ᱡᱟᱦᱟᱸ ᱢᱮᱱᱟᱭᱟ, ᱩᱱᱤ ᱫᱚ 3 ᱫᱚ 3 ᱜᱮ᱾ ᱮᱨᱯᱚᱨ ᱱᱩᱠᱩ ᱠᱚ ᱠᱟᱴᱟ ᱠᱟᱴᱤᱜᱼᱟ᱾ ᱛᱟᱦᱞᱮ 4 10 ᱦᱩᱭᱩᱜ ᱠᱟᱱᱟ 40, ᱟᱨ ᱱᱩᱭ 3 ᱟᱨ ᱱᱩᱭ 3 ᱫᱚᱠᱤᱱ ᱜᱮᱫ ᱮᱱᱟ᱾ ᱛᱟᱦᱞᱮ ᱚᱠᱚᱭ ᱥᱟᱨᱮᱡ ᱮᱱᱟᱭ? ᱪᱮᱛᱟᱱ ᱨᱮ 10 ᱮ ᱥᱟᱨᱮᱡ ᱮᱱᱟ᱾ ᱛᱟᱦᱞᱮ ᱦᱩᱭᱩᱜ ᱠᱟᱱ ᱛᱟᱵᱚᱱᱟ 10 ᱫᱤᱱ᱾ ᱛᱟᱦᱞᱮ ᱮᱱᱥᱟᱨ ᱫᱚ ᱦᱩᱭᱩᱜ ᱠᱟᱱᱟ C number ᱨᱮᱱᱟᱜ 10 ᱫᱤᱱ᱾ ᱮᱠᱴᱩ ᱞᱟᱹᱭ ᱛᱟᱵᱚᱱ ᱯᱮ᱾ ᱯᱨᱚᱛᱷᱚᱢ ᱫᱚ 16 ᱡᱟᱦᱟᱸ C ᱨᱮᱱᱟᱜ ᱢᱟᱱ ᱢᱮᱱᱟᱜᱼᱟ, ᱩᱱᱤ ᱫᱚ B ᱴᱷᱮᱱ ᱤᱫᱤᱭ ᱦᱩᱭᱩᱜᱼᱟ, ᱠᱟᱨᱚᱱ C ᱥᱚᱸᱜᱮ A ᱟᱜ ᱫᱚ ᱥᱚᱨᱟᱥᱚᱨᱤ ᱥᱟᱹᱜᱟᱹᱭ ᱫᱚ ᱚᱸᱰᱮ ᱫᱚ ᱥᱚᱢᱯᱚᱨᱠᱚ ᱫᱚ ᱚᱞ ᱵᱟᱹᱱᱩᱜᱼᱟ᱾ ᱛᱟᱦᱞᱮ B ᱥᱚᱸᱜᱮ ᱥᱚᱢᱯᱚᱨᱠᱚ ᱢᱮᱱᱟᱜᱼᱟ, ᱚᱱᱟ ᱦᱚᱛᱮᱡ ᱛᱮ B ᱨᱮᱱᱟᱜ ᱢᱟᱱ ᱚᱰᱚᱠ ᱠᱮ ᱠᱟᱱᱟ ᱵᱚᱱ᱾ ᱱᱚᱜᱼᱚᱭ 16 ᱨᱮᱱᱟᱜ ᱢᱟᱱ B ᱨᱮᱵᱚᱱ ᱠᱚᱱᱵᱷᱟᱨᱴ ᱠᱮᱫᱮᱭᱟ, ᱛᱤᱱᱟᱹᱜ ᱦᱩᱭ ᱠᱟᱱᱟ? 40/3᱾ ᱛᱟᱦᱞᱮ ᱤᱱᱟᱹ ᱛᱟᱭᱚᱢ ᱢᱮᱱᱟᱜᱼᱟ A R B ᱨᱮᱱᱟᱜ ᱠᱟᱛᱷᱟ, ᱛᱟᱦᱞᱮ ᱱᱚᱣᱟ ᱛᱟᱞᱟ ᱛᱮᱵᱚᱱ ᱚᱰᱚᱠ ᱫᱟᱲᱮᱭᱟᱜ ᱠᱟᱱᱟ ᱟᱵᱚ 10 ᱫᱤᱱ᱾ ᱛᱟᱦᱞᱮ C ᱟᱜ ᱡᱟᱦᱟᱸ 16 ᱫᱤᱱ ᱞᱟᱜᱟᱜᱼᱟ, ᱚᱱᱟ ᱫᱚ A ᱟᱜ ᱫᱚ 10 ᱫᱤᱱ ᱞᱟᱜᱟᱜᱼᱟ᱾ ᱴᱷᱤᱠ ᱜᱮᱭᱟ, ᱪᱚᱞᱚ 2 ᱱᱚᱢᱵᱚᱨ ᱵᱚᱱ ᱧᱮᱞ ᱞᱮᱜᱮ ᱪᱮᱫ ᱮ ᱢᱮᱱ ᱠᱟᱫᱟ ᱱᱚᱣᱟ᱾ ᱱᱚᱰᱮ ᱫᱚ ᱞᱟᱹᱭ ᱫᱟ A plus B একটি কাজ 10 দিনে করে। ᱟᱪᱪᱷᱟ, A plus B ᱢᱤᱫᱴᱟᱝ ᱠᱟᱡᱽ ᱦᱩᱭᱩᱜ ᱠᱟᱱᱟ 10 ᱫᱤᱱᱮ ᱠᱚᱨᱮ, ᱟᱨ B plus C ᱫᱚ ᱦᱩᱭᱩᱜ ᱠᱟᱱᱟ ᱛᱤᱱᱟᱹᱜ ᱫᱤᱱ ᱛᱮ? 20 ᱫᱤᱱᱮ᱾ ᱟᱨ C plus A ᱫᱚ ᱛᱤᱱᱟᱹᱜ ᱫᱤᱱ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ 40 ᱫᱤᱱᱮ᱾ ᱟᱨ ᱟᱵᱚ ᱱᱩᱠᱩ ᱵᱚᱱ ᱪᱤᱠᱟᱹᱭᱮᱫ ᱠᱚ ᱛᱟᱦᱮᱱᱟ? ᱞᱚᱥᱟᱜᱩ᱾ ᱛᱟᱦᱞᱮ ᱱᱩᱠᱩ ᱡᱩᱫᱤ ᱟᱵᱚ ᱵᱚᱱ ᱞᱚᱥᱟᱜᱩ ᱠᱚᱣᱟ, ᱛᱟᱦᱞᱮ 40 ᱜᱮ ᱦᱩᱭᱩᱜ ᱠᱟᱱᱟ ᱞᱚᱥᱟᱜᱩ ᱫᱚ, ᱡᱟᱦᱟᱸ ᱨᱮ ᱡᱚᱛᱚ ᱛᱮ ᱵᱷᱟᱜᱚᱜ ᱠᱟᱱᱟ᱾ ᱛᱟᱦᱞᱮ 4 ᱫᱚᱥᱮ 40, 20 ᱫᱩᱜᱩᱱᱮ 40, ᱟᱨ 40 ᱮᱠᱮ 40᱾ ᱱᱚᱣᱟ ᱟᱵᱚ ᱵᱚᱱ ᱧᱟᱢ ᱫᱟᱲᱮᱭᱟᱜ ᱠᱟᱱᱟ᱾ ᱛᱟᱦᱞᱮ ᱱᱚᱜᱼᱚ ᱱᱚᱰᱮ ᱧᱮᱞ ᱠᱚ ᱛᱟᱵᱚᱱ ᱯᱮ, A ᱦᱚᱸ ᱠᱤᱱᱛᱩ ᱵᱟᱨ ᱫᱷᱟᱣ ᱢᱮᱱᱟᱭᱟ, ᱱᱚᱝᱠᱟᱱᱟᱜ ᱚᱝᱠᱚ ᱵᱚᱱ ᱠᱚᱨᱟᱣ ᱞᱮᱫᱟ ᱱᱚᱞ ᱪᱳᱣᱵᱟᱪᱪᱟ ᱨᱮᱦᱚᱸ᱾ ᱱᱚᱰᱮ ᱵᱟᱨ ᱫᱷᱟᱣ ᱢᱮᱱᱟᱭᱟ, B ᱦᱚᱸ ᱵᱟᱨ ᱫᱷᱟᱣ ᱢᱮᱱᱟᱭᱟ, ᱟᱨ C ᱦᱚᱸ ᱵᱟᱨ ᱫᱷᱟᱣ ᱢᱮᱱᱟᱭᱟ᱾ ᱛᱟ ᱱᱚᱣᱟ ᱫᱚ ᱦᱩᱭᱩᱜ ᱠᱟᱱᱟ A plus B plus C᱾ ᱱᱚᱣᱟ ᱫᱚ ᱠᱤᱱᱛᱩ ᱵᱟᱨ ᱫᱷᱟᱣ ᱠᱟᱛᱮ ᱢᱮᱱᱟᱜ ᱠᱚᱣᱟ, ᱚᱱᱟᱛᱮ 2 ᱫᱚᱭ ᱠᱚᱢᱚᱱᱚᱜ ᱠᱟᱱᱟ᱾ ᱦᱟᱸᱰᱮ ᱡᱮᱦᱮᱛᱩ ᱵᱚᱱ ᱠᱚᱨᱟᱣ ᱞᱮᱫᱟ ᱵᱤᱥᱛᱟᱨᱤᱛᱚ, ᱚᱸᱰᱮ ᱫᱚ 2 ᱫᱚᱭ ᱠᱚᱢᱚᱱᱚᱜ ᱠᱟᱱᱟ ᱱᱚᱝᱠᱟ᱾ ᱟᱨ ᱱᱚᱰᱮ ᱡᱩᱫᱤ ᱡᱚᱛᱚ ᱟᱵᱚ ᱵᱚᱱ ᱡᱳᱜᱽ ᱠᱚᱣᱟ, ᱛᱟᱦᱞᱮ ᱛᱤᱱᱟᱹᱜ ᱦᱩᱭᱩᱜ ᱠᱟᱱᱟ ᱠᱚ? 7 ᱦᱩᱭᱩᱜ ᱠᱟᱱᱟ᱾ ᱱᱩᱠᱩ ᱡᱚᱛᱚ ᱵᱚᱱ ᱡᱳᱜᱽ ᱠᱚ ᱞᱮᱠᱷᱟᱱ ᱦᱩᱭᱩᱜ ᱠᱟᱱᱟ 7 ᱱᱚᱣᱟ ᱟᱲᱮ ᱫᱚ᱾ ᱛᱟᱦᱞᱮ A plus B plus C ᱥᱚᱢᱟᱱ ᱫᱚ ᱛᱤᱱᱟᱹᱜ ᱦᱩᱭᱩᱜᱼᱟ? 7, ᱟᱨ ᱱᱩᱭ ᱫᱚ 2 ᱫᱚ ᱜᱩᱱ ᱟᱠᱟᱛᱮ ᱱᱟᱛᱮ ᱪᱟᱞᱟᱜᱼᱟᱭ ᱵᱷᱟᱜᱽ ᱟᱠᱟᱛᱮ᱾ ᱛᱟᱦᱞᱮ 7/2᱾ ᱛᱟᱦᱞᱮ A plus B plus C ᱱᱩᱠᱩ ᱡᱚᱛᱚ ᱠᱚᱣᱟᱜ ᱮᱯᱷᱤᱥᱤᱭᱮᱱᱥᱤ ᱥᱮ ᱠᱷᱚᱢᱚᱛᱟ, ᱚᱱᱟ ᱫᱚ ᱦᱩᱭᱩᱜ ᱠᱟᱱᱟᱭ 7/2᱾ ᱛᱟᱦᱞᱮ ᱱᱚᱜᱼᱚ ᱱᱟ ᱥᱚᱝᱠᱷᱟ ᱛᱮ ᱵᱷᱟᱜᱮ ᱦᱩᱭᱩᱜᱼᱟ᱾ ᱚᱠᱚᱭᱴᱟᱜ ᱵᱚᱱ ᱵᱷᱟᱜᱮᱭᱟ? 40᱾ ᱡᱮᱦᱮᱛᱩ ᱢᱮᱱᱫᱟᱭ A plus B plus C মোট কত দিনে করবে, ᱛᱟᱦᱞᱮ ᱱᱚᱣᱟ ᱛᱮ 40 ᱵᱷᱟᱜᱮ ᱦᱩᱭᱩᱜᱼᱟ, ᱛᱚᱵᱮ ᱠᱷᱟᱱ ᱜᱮ ᱧᱟᱢᱚᱜᱼᱟ ᱛᱤᱱᱟᱹᱜ ᱫᱤᱱ ᱛᱮᱠᱚ ᱠᱚᱨᱟᱣᱟ᱾ ᱛᱟᱦᱞᱮ 40 ᱵᱚᱱ ᱵᱷᱟᱜᱮᱭᱟ, 40 ᱵᱚᱱ ᱵᱷᱟᱜᱮᱭᱟ ᱛᱤᱱᱟᱹᱜ ᱛᱮ? 7/2 ᱛᱮᱵᱚᱱ ᱵᱷᱟᱜᱮᱭᱟ᱾ ᱛᱟᱦᱞᱮ ᱵᱷᱟᱜᱽ ᱫᱚᱭ ᱜᱩᱱᱩᱜᱼᱟ, ᱜᱩᱱ ᱞᱮᱱᱠᱷᱟᱱ ᱠᱤᱱ ᱟᱹᱪᱩᱨᱚᱜᱼᱟ, 2 ᱵᱟᱭ ᱦᱩᱭᱩᱜᱼᱟᱭ 7᱾ ᱛᱟᱦᱞᱮ ᱦᱩᱭᱩᱜ ᱠᱟᱱᱟ ᱱᱚᱣᱟ ᱫᱚᱵᱚᱱ ᱧᱟᱢᱟ 80, ᱟᱨ ᱱᱚᱰᱮ ᱫᱚᱵᱚᱱ ᱧᱟᱢᱟ ᱞᱟᱛᱟᱨ ᱫᱚ 7 ᱜᱮ᱾ ᱛᱟᱦᱞᱮ ᱞᱟᱹᱭ ᱛᱟᱵᱚᱱ ᱯᱮ ᱥᱮ ᱮᱱᱥᱟᱨ ᱚᱠᱟᱴᱟᱜ ᱦᱩᱭᱩᱜᱼᱟ? ᱠᱟᱹᱴᱤᱡ ᱱᱟᱥᱮᱱᱟᱜ ᱟᱭᱰᱤᱭᱟ ᱠᱟᱛᱮ ᱞᱟᱹᱭ ᱛᱟᱵᱚᱱ ᱯᱮ᱾ ᱚᱸᱰᱮ ᱵᱚᱱ ᱧᱮᱞᱟ ᱠᱟᱹᱴᱤᱡ ᱜᱟᱱ, 80 ᱟᱨ ᱞᱟᱛᱟᱨ ᱫᱚ 7᱾ ᱪᱮᱛᱟᱱ ᱨᱮᱱ ᱥᱚᱝᱠᱷᱟ ᱥᱚᱸᱜᱮ ᱡᱟᱦᱟᱸ ᱛᱤᱱᱟᱹᱜ ᱮᱢ ᱜᱩᱱᱤᱭᱟ, ᱞᱟᱛᱟᱨ ᱨᱮᱱ ᱥᱚᱸᱜᱮ ᱩᱱᱟᱹᱜ ᱮᱢ ᱜᱩᱱᱤ ᱞᱮᱠᱷᱟᱱ ᱠᱤᱱᱛᱩ ᱢᱟᱱ ᱫᱚ ᱵᱟᱝ ᱵᱚᱫᱚᱞᱚᱜᱼᱟ᱾ ᱟᱫᱚ ᱱᱚᱰᱮ ᱫᱚ ᱦᱟᱸᱜ ᱚᱱᱮ ᱚᱱᱠᱟ ᱨᱩᱯ ᱛᱮᱜᱮ ᱢᱮᱱᱟᱜᱼᱟ᱾ ᱱᱚᱰᱮ ᱧᱮᱞ ᱛᱟᱵᱚᱱ ᱯᱮ, ᱱᱩᱭ ᱥᱚᱸᱜᱮ ᱡᱩᱫᱤ 3 ᱮ ᱜᱩᱱᱩᱜᱼᱟ ᱟᱨ ᱱᱩᱭ ᱥᱚᱸᱜᱮ 3 ᱮ ᱜᱩᱱᱩᱜᱼᱟ, ᱛᱟᱦᱞᱮ ᱚᱝᱠᱚ ᱨᱮᱱᱟᱜ ᱢᱟᱱ ᱫᱚ ᱠᱤᱱᱛᱩ ᱵᱟᱝ ᱵᱚᱫᱚᱞᱚᱜᱼᱟ᱾ ᱛᱟᱦᱞᱮ ᱱᱚᱝᱠᱟ ᱠᱟᱛᱮ ᱦᱚᱸ ᱩᱛᱛᱚᱨ ᱠᱚ ᱠᱳᱱᱳ ᱥᱚᱢᱚᱭ ᱮᱢ ᱛᱟᱦᱮᱱᱟ᱾ ᱛᱟᱦᱞᱮ ᱱᱩᱠᱤᱱ ᱡᱩᱫᱤ ᱟᱵᱚ ᱵᱚᱱ ᱜᱩᱱ ᱠᱤᱱᱟ, ᱛᱟᱦᱞᱮ ᱛᱤᱱᱟᱹᱜ ᱦᱩᱭᱩᱜ ᱠᱟᱱᱟ? 3 ᱟᱴᱮ 24, ᱢᱟᱱᱮ 240, ᱟᱨ 3 ᱥᱟᱛᱮ 21, ᱛᱟᱦᱞᱮ 240/21᱾ ᱛᱟᱦᱞᱮ ᱚᱯᱥᱮᱱ ᱱᱚᱢᱵᱚᱨ B ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱠᱟᱨᱚᱱ ᱱᱚᱰᱮ ᱫᱚ 3 3 ᱫᱚᱠᱤᱱ ᱜᱮᱫᱚᱜᱼᱟ ᱛᱚ, ᱪᱮᱛᱟᱱ ᱟᱨ ᱞᱟᱛᱟᱨ ᱫᱚ ᱦᱟᱸᱜ᱾ ᱛᱟᱦᱞᱮ ᱚᱱᱟ ᱦᱚᱛᱮᱡ ᱛᱮ ᱱᱚᱝᱠᱟ ᱪᱮᱛᱟᱱ ᱨᱮᱱ ᱥᱚᱸᱜᱮ ᱛᱤᱱᱟᱹᱜ ᱥᱚᱝᱠᱷᱟᱢ ᱜᱩᱱ ᱫᱟᱲᱮᱭᱟᱭᱟ, ᱞᱟᱛᱟᱨ ᱨᱮᱱ ᱥᱚᱸᱜᱮ ᱩᱱᱟᱹᱜ ᱥᱚᱝᱠᱷᱟᱢ ᱜᱩᱱ ᱞᱮᱠᱷᱟᱱ ᱚᱱᱟ ᱨᱮᱱᱟᱜ ᱢᱟᱱ ᱫᱚ ᱵᱟᱝ ᱵᱚᱫᱚᱞᱚᱜᱼᱟ᱾ ᱟᱫᱚ ᱱᱚᱜᱼᱚ ᱱᱟ ᱨᱮᱱᱟᱜ ᱮᱱᱥᱟᱨ ᱫᱚ ᱠᱤᱱᱛᱩ ᱱᱚᱜᱼᱚ ᱱᱟ ᱨᱩᱯ ᱞᱮᱠᱟᱛᱮ ᱛᱟᱦᱮᱸ ᱠᱟᱱᱟ᱾ ᱟᱫᱚ ᱚᱱᱟ ᱦᱚᱛᱮᱡ ᱛᱮ ᱠᱳᱱᱳ ᱥᱚᱢᱚᱭ ᱱᱚᱜᱼᱚ ᱱᱚᱝᱠᱟ ᱦᱚᱸ ᱚᱝᱠᱚ ᱠᱚ ᱮᱢ ᱫᱟᱲᱮᱭᱟᱜᱼᱟ᱾ ᱟᱫᱚ ᱚᱱᱟ ᱦᱚᱛᱮᱡ ᱛᱮ ᱟᱞᱚᱵᱚᱱ ᱜᱷᱟᱵᱲᱟᱜ ᱢᱟ ᱡᱮ ᱱᱚᱣᱟ ᱨᱮᱱᱟᱜ ᱮᱱᱥᱟᱨ ᱵᱟᱹᱱᱩᱜᱼᱟ, ᱢᱮᱱᱠᱷᱟᱱ ᱪᱮᱫ ᱦᱩᱭᱩᱜᱼᱟ? ᱟᱫᱚ ᱚᱱᱟ ᱠᱚᱨᱮ ᱨᱮᱫᱚ ᱟᱵᱚ ᱱᱚᱜᱼᱚ ᱱᱚᱝᱠᱟ ᱠᱟᱛᱮ ᱵᱚᱱ ᱵᱟᱪᱷᱟᱣ ᱧᱟᱢ ᱫᱟᱲᱮᱭᱟᱜᱼᱟ ᱡᱮ ᱟᱥᱮ ᱡᱟᱦᱟᱸ ᱛᱤᱱᱟᱹᱜ ᱥᱚᱝᱠᱷᱟ ᱜᱩᱱ ᱜᱩᱱ ᱛᱮ ᱱᱩᱠᱩ ᱠᱚ ᱧᱟᱢᱚᱜ ᱠᱟᱱ, ᱱᱚᱜᱼᱚ ᱱᱟ ᱦᱚᱛᱮᱡ ᱛᱮᱜᱮ ᱱᱚᱝᱠᱟᱱᱟᱜ ᱚᱝᱠᱚ ᱫᱚ ᱱᱚᱰᱮ ᱫᱚ ᱮᱢ ᱦᱩᱭ ᱞᱮᱱᱟ᱾ ᱴᱷᱤᱠ ᱜᱮᱭᱟ? ᱟᱪᱪᱷᱟ, ᱪᱚᱞᱚ ᱛᱟᱦᱞᱮ 3 ᱱᱚᱢᱵᱚᱨ ᱨᱮᱱᱟᱜ ᱵᱚᱱ ᱧᱮᱞ ᱞᱮᱜᱮ᱾ 3 ᱱᱚᱢᱵᱚᱨ ᱱᱚᱰᱮ ᱢᱮᱱᱫᱟ, A 5 দিনে 1/6 কাজ সম্পূর্ণ করতে পারে এবং B একই কাজের 1/4 15 দিনে সম্পূর্ণ করতে পারে। কত দিনে দুজনে মিলে কাজ শেষ করবে? ᱛᱟᱦᱞᱮ ᱵᱟᱱᱟ ᱦᱚᱲ ᱛᱮ ᱚᱱᱟ ᱠᱟᱹᱢᱤ ᱢᱤᱫ ᱛᱮᱠᱤᱱ ᱠᱟᱹᱢᱤ ᱞᱮᱠᱷᱟᱱ ᱛᱤᱱᱟᱹᱜ ᱥᱚᱢᱚᱭ ᱨᱮᱠᱤᱱ ᱯᱩᱨᱟᱹᱣᱟ? ᱡᱟᱦᱟᱸ ᱞᱮᱠᱟ ᱵᱚᱱ ᱠᱚᱨᱟᱣᱮᱫ ᱛᱟᱦᱮᱱᱟ ᱚᱱᱠᱟ ᱵᱚᱱ ᱠᱚᱨᱟᱣᱟ᱾ A R B᱾ ᱟᱵᱚᱣᱟᱜ ᱱᱤᱭᱚᱢ ᱞᱮᱠᱟᱛᱮ ᱱᱚᱰᱮ ᱫᱚ ᱠᱤᱱᱛᱩ ᱥᱚᱢᱯᱩᱨᱱᱚ ᱴᱟᱭᱤᱢ ᱵᱚᱱ ᱚᱞᱮᱫ ᱠᱚ ᱛᱟᱦᱮᱱᱟ, ᱚᱱᱟ ᱡᱟᱭᱜᱟ ᱨᱮᱫᱚ ᱥᱚᱢᱯᱩᱨᱱᱚ ᱴᱟᱭᱤᱢ᱾ ᱛᱟᱦᱞᱮ ᱥᱚᱢᱯᱩᱨᱱᱚ ᱴᱟᱭᱤᱢ ᱠᱤᱱᱛᱩ ᱟᱵᱚ ᱱᱚᱰᱮ ᱧᱟᱢ ᱦᱩᱭᱩᱜ ᱛᱟᱵᱚᱱᱟ᱾ ᱛᱟᱦᱞᱮ A ᱨᱮᱱᱟᱜ ᱪᱮᱫ ᱮ ᱞᱟᱹᱭ ᱠᱮᱫᱟ ᱱᱚᱰᱮ? এ ᱢᱮᱱᱫᱟ 5 দিনে 1/8 কাজ করতে পারে। ᱛᱟᱦᱞᱮ 1/8 ᱢᱟᱱᱮ ᱪᱷᱚᱭ ᱵᱷᱟᱜᱽ ᱨᱮᱱᱟᱜ ᱮᱠ ᱵᱷᱟᱜᱽ, ᱪᱷᱚ ᱵᱷᱟᱜᱽ ᱨᱮᱱᱟᱜ ᱮᱠ ᱵᱷᱟᱜᱽ, ᱢᱟᱱᱮ ᱱᱩᱜᱼᱩ ᱱᱩᱭ ᱮᱠ ᱵᱷᱟᱜᱽ ᱠᱟᱹᱢᱤ ᱛᱮ ᱥᱚᱢᱚᱭ ᱞᱟᱜᱟᱣᱟᱭ ᱠᱟᱱᱟ, 5 ᱫᱤᱱ ᱥᱚᱢᱚᱭ ᱞᱟᱜᱟᱣᱟᱭ ᱠᱟᱱᱟ᱾ ᱛᱟᱦᱞᱮ 6 ᱤᱭᱩᱱᱤᱴ ᱱᱚᱣᱟ ᱠᱟᱹᱢᱤ ᱛᱮ ᱛᱤᱱᱟᱹᱜ ᱥᱚᱢᱚᱭ ᱞᱟᱜᱟᱣᱟᱭᱟ? ᱛᱟᱭ ᱱᱚᱰᱮ ᱛᱤᱱᱟᱹᱜ ᱛᱮ ᱜᱩᱱ ᱟᱠᱟᱱᱟᱭ? 5 ᱛᱮ ᱜᱩᱱ ᱟᱠᱟᱱᱟᱭ᱾ ᱚᱱᱟ ᱛᱮᱦᱚᱸ ᱱᱚᱰᱮ 5 ᱛᱮ ᱜᱩᱱᱩᱜ ᱟᱭ᱾ ᱛᱟᱦᱞᱮ ᱥᱚᱢᱯᱩᱨᱱᱚ ᱠᱟᱡᱽ ᱫᱚ ᱠᱤᱱᱛᱩ 30 ᱫᱤᱱ ᱥᱚᱢᱚᱭ ᱞᱟᱜᱟᱣᱟᱭᱟ᱾ ᱛᱟᱦᱞᱮ ᱚᱱᱟ ᱦᱚᱛᱮ ᱛᱮ ᱮ ᱨᱮᱱᱟᱜ ᱥᱚᱢᱯᱩᱨᱱᱚ ᱴᱟᱭᱤᱢ ᱫᱚ ᱟᱵᱚ 30 ᱵᱚᱱ ᱚᱞ ᱫᱟᱲᱮᱭᱟᱭᱟ᱾ ᱚᱱᱠᱟᱜᱮ ᱵᱤ ᱨᱮᱱᱟᱜ ᱦᱚᱸ ᱢᱮᱱᱫᱟᱭ 1/4, ᱢᱟᱱᱮ ᱪᱟᱹᱨ ᱵᱷᱟᱜᱽ ᱨᱮᱱᱟᱜ ᱮᱠ ᱵᱷᱟᱜᱽ, ᱱᱚᱜᱼᱚ ᱱᱟ ᱮᱠ ᱵᱷᱟᱜᱽ ᱠᱟᱹᱢᱤ ᱛᱮ ᱥᱚᱢᱚᱭ ᱞᱟᱜᱟᱣᱟᱭ ᱠᱟᱱᱟ ᱛᱤᱱᱟᱹᱜ? ᱱᱚᱰᱮ ᱚᱞ ᱢᱮᱱᱟᱜᱼᱟ 15 ᱫᱤᱱ᱾ ᱛᱟᱦᱞᱮ 1 ᱨᱮᱱᱟᱜ ᱢᱟᱱ ᱜᱮ ᱦᱩᱭᱩᱜ ᱠᱟᱱᱟ 15᱾ ᱛᱟᱦᱞᱮ 4 ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱢᱟᱱᱮ 4 ᱜᱩᱱᱤᱛᱚ 15, ᱛᱟᱦᱞᱮ 4 15 ᱦᱩᱭᱩᱜ ᱠᱟᱱᱟ 60᱾ ᱛᱟᱦᱞᱮ ᱥᱚᱢᱯᱩᱨᱱᱚ ᱴᱟᱭᱤᱢ ᱫᱚ ᱵᱤ ᱟᱜ ᱫᱚ ᱞᱟᱜᱟᱜ ᱛᱟᱭᱟ 60 ᱫᱤᱱ᱾ ᱟᱪᱪᱷᱟ, ᱱᱩᱠᱤᱱᱟᱜ ᱞᱚᱥᱟᱜᱩ ᱫᱚ ᱦᱩᱭᱩᱜ ᱠᱟᱱᱟ 60, 30 ᱫᱩᱜᱩᱱᱮ 60 ᱟᱨ 60 ᱮᱠᱮ 60᱾ ᱟᱨ ᱵᱟᱱᱟ ᱦᱚᱲ ᱛᱮ ᱛᱤᱱᱟᱹᱜ ᱥᱚᱢᱚᱭ ᱨᱮᱠᱤᱱ, ᱛᱤᱱᱟᱹᱜ ᱫᱤᱱ ᱛᱮᱠᱤᱱ ᱠᱟᱹᱢᱤ ᱯᱩᱨᱟᱹᱣ ᱫᱟᱲᱮᱭᱟᱜᱼᱟ? ᱛᱟᱦᱞᱮ ᱱᱩᱠᱤᱱ ᱠᱤᱱ ᱡᱳᱜᱚᱜ ᱠᱟᱱᱟ, 2 ᱟᱨ 1 ᱠᱤᱱ ᱡᱳᱜ ᱞᱮᱠᱷᱟᱱ 3᱾ ᱛᱟᱦᱞᱮ 3 ᱛᱮ ᱟᱵᱚ 60 ᱵᱚᱱ ᱵᱷᱟᱜᱮᱭᱟ᱾ ᱛᱟᱦᱞᱮ 3 ᱠᱩᱲᱤᱭᱟᱝ ᱛᱤᱱᱟᱹᱜ ᱦᱩᱭᱩᱜ ᱠᱟᱱᱟ? 60 ᱦᱩᱭᱩᱜ ᱠᱟᱱᱟ᱾ ᱛᱟᱦᱞᱮ ᱛᱤᱱᱟᱹᱜ ᱦᱩᱭᱩᱜ ᱠᱟᱱᱟ ᱮᱱᱥᱟᱨ ᱫᱚ? ᱚᱯᱥᱮᱱ ᱱᱚᱢᱵᱚᱨ ᱮ, 20 ᱫᱤᱱ ᱥᱚᱢᱚᱭ ᱞᱟᱜᱟᱜᱼᱟ᱾ ᱴᱷᱤᱠ ᱜᱮᱭᱟ, ᱤᱱᱟᱹ ᱛᱟᱭᱚᱢ 4 ᱱᱚᱢᱵᱚᱨ ᱨᱮᱱᱟᱜ, এ, বি এবং সি একটি কাজ করে মোট ᱢᱮᱱᱫᱟᱭ 660 টাকা মজুরি পায়। যদি এ এবং বি মিলে কাজটির 7/11 অংশ শেষ করে, তাহলে সি এর মজুরি কত? ᱱᱟᱥᱮᱱᱟᱜ ᱚᱱᱟ ᱠᱚ ᱠᱷᱚᱱ ᱟᱞᱟᱫᱟ ᱴᱟᱭᱤᱯ᱾ ᱟᱫᱚ ᱥᱟᱱᱟᱢ ᱞᱮᱠᱟᱱ ᱴᱟᱭᱤᱯ ᱡᱟᱛᱮ ᱟᱵᱚᱣᱟᱜ ᱠᱚᱵᱷᱟᱨᱚᱜ ᱛᱟᱵᱚᱱ ᱢᱟ, ᱚᱱᱟ ᱦᱚᱛᱮᱡ ᱛᱮᱜᱮ ᱵᱤᱵᱷᱤᱱᱱᱚ ᱨᱚᱠᱚᱢᱟᱜ ᱚᱝᱠᱚ ᱫᱚ ᱟᱵᱚ ᱵᱚᱱ ᱠᱚᱨᱟᱣ ᱮᱫᱟ᱾ ᱱᱚᱰᱮ ᱦᱚᱸ ᱛᱟᱦᱞᱮ ᱚᱱᱠᱟ ᱜᱮᱵᱚᱱ ᱥᱟᱵᱟ᱾ ᱛᱟᱦᱞᱮ 7/11, ᱛᱟᱦᱞᱮ ᱴᱳᱴᱟᱞ ᱢᱳᱴ ᱠᱟᱡᱽ ᱫᱚ ᱠᱤᱱᱛᱩ ᱟᱵᱚ 11 ᱠᱟᱱ ᱛᱟᱵᱚᱱᱟ, 11 ᱚᱝᱥᱚ ᱥᱮ 11 ᱤᱭᱩᱱᱤᱴ ᱡᱟᱜᱮ᱾ ᱛᱟᱦᱞᱮ ᱱᱚᱜᱼᱚ ᱪᱮᱫ ᱢᱮᱱᱫᱟ? এ, বি এবং সি একটি কাজ করে মোট 660 টাকা মজুরি পায়। ᱛᱟᱦᱞᱮ 11 ᱚᱝᱥᱚ ᱠᱟᱹᱢᱤᱛᱮ ᱟᱠᱚ 660 ᱴᱟᱠᱟ ᱠᱚ ᱧᱟᱢᱟ᱾ ᱛᱟᱦᱞᱮ 1 ᱤᱭᱩᱱᱤᱴ ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱟᱦᱞᱮ ᱱᱩᱭ 11 ᱛᱮᱵᱚᱱ ᱵᱷᱟᱜᱽ ᱠᱟᱭ ᱞᱮᱠᱷᱟᱱ ᱜᱮ 1 ᱤᱭᱩᱱᱤᱴ ᱨᱮᱱᱟᱜ ᱢᱟᱱ ᱵᱚᱱ ᱧᱟᱢᱟ᱾ ᱛᱟᱦᱞᱮ 6 ᱜᱟᱨᱟᱝ ᱛᱤᱱᱟᱹᱜ ᱦᱩᱭᱩᱜ ᱠᱟᱱᱟ? 66, ᱟᱨ 0 ᱫᱚ 0 ᱜᱮ᱾ ᱛᱟᱦᱞᱮ 1 ᱤᱭᱩᱱᱤᱴ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 1 ᱤᱭᱩᱱᱤᱴ ᱥᱮ 1 ᱚᱝᱥᱚ ᱠᱟᱹᱢᱤ ᱞᱟᱹᱜᱤᱫ ᱛᱮᱫᱚ ᱟᱠᱚ ᱴᱟᱠᱟ ᱠᱚ ᱧᱟᱢᱟ, 60 ᱴᱟᱠᱟ ᱠᱚ ᱧᱟᱢᱟ᱾ ᱟᱪᱪᱷᱟ, ᱚᱱᱟ ᱴᱷᱮᱱ ᱪᱮᱫ ᱩᱛᱛᱚᱨ ᱫᱚᱭ ᱠᱷᱚᱡᱚᱜ ᱠᱟᱱᱟ? ᱢᱮᱱᱫᱟ, A ᱮᱵᱚᱝ B মিলে, A ᱮᱵᱚᱝ B মিলে কাজটির সাতের চার অংশ শেষ করে, ᱢᱟᱱᱮ 11 ᱵᱷᱟᱜᱽ ᱨᱮᱱᱟᱜ 7 ᱚᱝᱥᱚ ᱫᱚ ᱠᱟᱹᱢᱤ ᱠᱟᱛᱮ ᱠᱤᱱ ᱯᱩᱨᱟᱹᱣ ᱠᱟᱫᱟ᱾ ᱚᱠᱚᱭ? A R B ᱛᱮ᱾ ᱛᱟᱦᱞᱮ ᱵᱟᱹᱠᱤ ᱫᱚ ᱛᱤᱱᱟᱹᱜ ᱥᱟᱨᱮᱡ ᱮᱱᱟ? ᱛᱟᱦᱞᱮ ᱵᱟᱹᱠᱤ ᱫᱚ 4᱾ ᱛᱟᱦᱞᱮ ᱱᱚᱜᱼᱚ ᱱᱟ 4 ᱚᱝᱥᱚ ᱫᱚ ᱚᱠᱚᱭ ᱠᱟᱹᱢᱤᱭᱟᱭ? ᱱᱚᱣᱟ 4 ᱚᱝᱥᱚ ᱫᱚ ᱠᱤᱱᱛᱩ C ᱮ ᱠᱟᱹᱢᱤᱭᱮᱫᱟ᱾ ᱛᱟᱦᱞᱮ ᱢᱮᱱᱫᱟ অংশ শেষ করে, তাহলে C এর মজুরি কত? ᱛᱟᱦᱞᱮ C ᱫᱚ ᱡᱟᱦᱟᱸᱭ ᱠᱟᱹᱢᱤᱭᱟ ᱚᱱᱟ ᱫᱚ ᱛᱤᱱᱟᱹᱜ ᱦᱩᱭᱩᱜ ᱠᱟᱱᱟ? 4 ᱚᱝᱥᱚ ᱨᱮᱱᱟᱜ ᱠᱟᱹᱢᱤᱭᱟᱭ᱾ ᱛᱟᱦᱞᱮ 4 ᱚᱝᱥᱚ ᱠᱟᱹᱢᱤ ᱛᱮ ᱛᱤᱱᱟᱹᱜ ᱴᱟᱠᱟ ᱟᱡ ᱮ ᱧᱟᱢᱟ? ᱚᱱᱟ ᱜᱮ ᱧᱟᱢᱟᱭ᱾ ᱛᱟᱦᱞᱮ 4 ᱤᱭᱩᱱᱤᱴ ᱨᱮᱱᱟᱜ ᱢᱟᱱ ᱫᱚ ᱦᱩᱭᱩᱜ ᱠᱟᱱᱟ ᱱᱚᱣᱟ ᱥᱚᱸᱜᱮ 4 ᱮ ᱜᱩᱱᱚᱜᱼᱟ᱾ ᱛᱟᱦᱞᱮ ᱱᱩᱭ ᱥᱚᱸᱜᱮ 4 ᱡᱩᱫᱤ ᱵᱚᱱ ᱜᱩᱱ ᱠᱟᱭᱟ, ᱛᱟᱦᱞᱮ 6 4 ᱦᱩᱭᱩᱜ ᱠᱟᱱᱟ 24, ᱛᱟᱦᱞᱮ 240 ᱴᱟᱠᱟ ᱠᱤᱱᱛᱩ ᱩᱱᱤ ᱫᱚᱭ ᱧᱟᱢᱟ᱾ ᱛᱟᱦᱞᱮ ᱚᱯᱥᱮᱱ ᱱᱚᱢᱵᱚᱨ B ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱱᱚᱰᱮ ᱫᱚ ᱢᱮᱱᱫᱟ A B এর চেয়ে 3 গুণ দক্ষ। ᱟᱪᱪᱷᱟ, ᱛᱟᱦᱞᱮ A R B ᱫᱚᱠᱷᱚᱛᱟ ᱥᱮ ᱥᱚᱠᱷᱚᱢᱚᱛᱟ ᱫᱚ ᱚᱠᱟ ᱥᱮᱫ ᱵᱚᱱ ᱚᱞᱮᱫ ᱠᱚ ᱛᱟᱦᱮᱱᱟ? ᱟᱵᱚ ᱫᱚ ᱚᱱᱟ ᱢᱩᱪᱟᱹᱫ ᱥᱮᱫ ᱵᱚᱱ ᱚᱞᱮᱫ ᱠᱚ ᱛᱟᱦᱮᱱᱟ᱾ ᱛᱟᱦᱞᱮ ᱢᱮᱱᱫᱟ A B এর চেয়ে 3 গুণ দক্ষ, ᱛᱟᱦᱞᱮ B ᱫᱚ ᱦᱩᱭᱩᱜᱼᱟ ᱡᱩᱫᱤ 1 ᱟᱨ ᱱᱩᱭ ᱫᱚ 3 ᱜᱩᱱ ᱫᱚᱠᱷᱚ, ᱢᱟᱱᱮ 3 ᱱᱚᱣᱟ ᱥᱚᱸᱜᱮ ᱜᱩᱱ ᱱᱤᱱᱟᱹᱜ ᱫᱚᱠᱷᱚ, ᱱᱤᱭᱟᱹ ᱵᱚᱱ ᱧᱟᱢ ᱫᱟᱲᱮᱭᱟᱜᱼᱟ᱾ A একটি কাজ সম্পূর্ণ করতে B থেকে 24 দিন কম সময় নেয়। ᱛᱟᱦᱞᱮ ᱤᱯᱷᱤᱥᱤᱭᱮᱱᱥᱤ ᱯᱟᱣᱟᱨ ᱥᱚᱸᱜᱮ ᱫᱤᱱ ᱥᱚᱝᱠᱷᱟ ᱨᱮᱱᱟᱜ ᱫᱚ ᱠᱤᱱᱛᱩ ᱵᱮᱥᱛᱚ ᱥᱚᱢᱯᱚᱨᱠᱚ ᱠᱟᱱᱟ ᱠᱚ᱾ ᱢᱟᱱᱮ ᱱᱩᱭᱟᱜ ᱤᱯᱷᱤᱥᱤᱭᱮᱱᱥᱤ ᱡᱩᱫᱤ 3 ᱦᱩᱭᱩᱜᱼᱟ, ᱛᱟᱦᱞᱮ ᱱᱩᱭᱟᱜ ᱫᱤᱱ ᱫᱚ ᱞᱟᱜᱟᱜᱼᱟ 1, ᱢᱟᱱᱮ ᱩᱱᱠᱤᱱ ᱠᱤᱱ ᱯᱟᱞᱴᱤ ᱟᱹᱪᱩᱨᱚᱜᱼᱟ ᱟᱥᱚᱞ ᱫᱚ᱾ ᱢᱟᱱᱮ ᱤᱯᱷᱤᱥᱤᱭᱮᱱᱥᱤ ᱯᱟᱣᱟᱨ ᱡᱟᱦᱟᱸ ᱛᱟᱦᱮᱱᱟ, ᱫᱤᱱ ᱥᱚᱝᱠᱷᱟ ᱫᱚ ᱚᱱᱟ ᱠᱚ ᱟᱹᱪᱩᱨᱚᱜᱼᱟ᱾ ᱢᱟᱱᱮ ᱱᱩᱭᱴᱟᱜ ᱨᱮᱱ ᱫᱚ ᱦᱟᱹᱱᱤᱴᱟᱜ ᱨᱮᱱ ᱦᱩᱭᱩᱜᱼᱟ, ᱦᱟᱹᱱᱤᱴᱟᱜ ᱨᱮᱱ ᱫᱚ ᱱᱩᱭᱴᱟᱜ ᱨᱮᱱ ᱦᱩᱭᱩᱜᱼᱟ᱾ ᱛᱟᱦᱞᱮ A ᱴᱷᱮᱱ ᱫᱚ ᱦᱩᱭᱩᱜᱼᱟ 1 ᱫᱤᱱ ᱟᱨ B ᱫᱚ ᱦᱩᱭᱩᱜᱼᱟ 3 ᱫᱤᱱ᱾ ᱱᱚᱰᱮ ᱠᱷᱚᱱ ᱚᱱᱟ ᱵᱚᱱ ᱧᱟᱢ ᱫᱟᱲᱮᱭᱟᱜ ᱠᱟᱱᱟ᱾ ᱤᱱᱟᱹ ᱛᱟᱭᱚᱢ ᱪᱮᱫ ᱢᱮᱱᱫᱟᱭ? A একটি কাজ সম্পূর্ণ করতে, ᱛᱟᱦᱞᱮ A ᱭᱟᱜ ᱫᱚ ᱛᱤᱱᱟᱹᱜ ᱫᱤᱱ ᱥᱚᱢᱚᱭ ᱞᱟᱜᱟᱜ ᱠᱟᱱ ᱛᱟᱭᱟ? A ᱭᱟᱜ ᱫᱚ ᱠᱤᱱᱛᱩ 1 ᱫᱤᱱ ᱥᱚᱢᱚᱭ ᱞᱟᱜᱟᱜ ᱠᱟᱱᱟ᱾ ᱟᱵᱚ ᱱᱚᱰᱮᱱᱟᱜ ᱚᱝᱠᱚ ᱚᱱᱩᱡᱟᱭᱤ ᱟᱵᱚ ᱵᱚᱱ ᱧᱟᱢ ᱮᱫᱟ᱾ ᱟᱨ B ᱟᱜ ᱫᱚ ᱛᱤᱱᱟᱹᱜ ᱞᱟᱜᱟᱜ ᱠᱟᱱᱟ? B ᱟᱜ ᱫᱚ 3 ᱫᱤᱱ ᱞᱟᱜᱟᱜ ᱠᱟᱱᱟ᱾ ᱟᱨ ᱱᱚᱰᱮ ᱢᱮᱱᱫᱟᱭ, A একটি কাজ সম্পূর্ণ করতে B থেকে, ᱢᱟᱱᱮ B ᱟᱜ ᱡᱟᱦᱟᱸ ᱛᱤᱱᱟᱹᱜ ᱞᱟᱜᱟᱜᱼᱟ, ᱚᱱᱟ ᱠᱷᱚᱱ 24 ᱫᱤᱱ ᱠᱚᱢ ᱥᱚᱢᱚᱭ ᱱᱮᱭ, 24 ᱫᱤᱱ ᱠᱚᱢ ᱥᱚᱢᱚᱭ ᱱᱮᱭ᱾ ᱢᱮᱱᱠᱷᱟᱱ ᱛᱤᱱᱟᱹᱜ ᱫᱤᱱ ᱥᱚᱢᱚᱭ ᱱᱚᱰᱮ ᱫᱚ ᱱᱚᱣᱟ ᱤᱭᱩᱱᱤᱴ ᱚᱱᱩᱡᱟᱭᱤ ᱛᱤᱱᱟᱹᱜ ᱫᱤᱱ ᱥᱚᱢᱚᱭ ᱠᱚᱢᱮ ᱧᱟᱢ ᱮᱫᱟ? 2 ᱤᱭᱩᱱᱤᱴ᱾ ᱛᱟᱦᱞᱮ 2 ᱤᱭᱩᱱᱤᱴ ᱨᱮᱱᱟᱜ ᱢᱟᱱ ᱜᱮ ᱦᱩᱭᱩᱜ ᱠᱟᱱᱟ 24᱾ ᱛᱟᱦᱞᱮ 2 ᱥᱚᱢᱟᱱ ᱜᱮ ᱟᱵᱚ ᱵᱚᱱ ᱚᱞ ᱫᱟᱲᱮᱭᱟᱜᱼᱟ 24᱾ ᱛᱟᱦᱞᱮ 1 ᱥᱚᱢᱟᱱ ᱫᱚ ᱟᱵᱚ ᱵᱚᱱ ᱚᱞ ᱫᱟᱲᱮᱭᱟᱜᱼᱟ 12᱾ ᱛᱟᱦᱞᱮ 1 ᱤᱭᱩᱱᱤᱴ ᱨᱮᱱᱟᱜ ᱢᱟᱱ ᱫᱚ ᱦᱩᱭᱩᱜ ᱠᱟᱱᱟ 12᱾ ᱛᱟᱦᱞᱮ ᱱᱚᱣᱟ ᱫᱚ ᱪᱮᱫ ᱵᱚᱱ ᱚᱰᱚᱠ ᱠᱮᱫᱟ? ᱱᱚᱣᱟ ᱫᱚ ᱠᱤᱱᱛᱩ ᱫᱤᱱ ᱵᱚᱱ ᱚᱰᱚᱠ ᱠᱮᱫᱟ, ᱫᱤᱱ ᱨᱮᱱᱟᱜ ᱢᱟᱱ ᱵᱚᱱ ᱚᱰᱚᱠ ᱠᱮᱫᱟ, 1 ᱤᱭᱩᱱᱤᱴ ᱨᱮᱱᱟᱜ ᱢᱟᱱ᱾ ᱛᱟᱦᱞᱮ 1 ᱤᱭᱩᱱᱤᱴ ᱨᱮᱱᱟᱜ ᱢᱟᱱ ᱠᱤᱱᱛᱩ ᱱᱚᱰᱮ ᱫᱤᱱ ᱵᱚᱱ ᱚᱰᱚᱠ ᱠᱮᱫᱟ, 1 ᱥᱚᱢᱟᱱ ᱫᱚ ᱦᱩᱭᱩᱜ ᱠᱟᱱᱟ 12᱾ ᱛᱟᱦᱞᱮ ᱟᱵᱚ ᱱᱚᱰᱮ ᱵᱚᱱ ᱚᱞ ᱫᱟᱲᱮᱭᱟᱜᱼᱟ A ᱡᱟᱭᱜᱟ ᱨᱮ 12, 1 ᱨᱮᱱᱟᱜ ᱢᱟᱱ ᱫᱚ ᱦᱩᱭᱩᱜ ᱠᱟᱱᱟ 12᱾ ᱛᱟᱦᱞᱮ 3 ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱟᱦᱞᱮ 3 ᱵᱟᱨᱟᱝ ᱛᱟᱦᱞᱮ ᱛᱤᱱᱟᱹᱜ ᱦᱩᱭᱩᱜᱼᱟ? 36᱾ ᱛᱟᱦᱞᱮ ᱱᱚᱜᱼᱚ ᱱᱟ ᱰᱟᱴᱟ ᱫᱚ ᱠᱤᱱᱛᱩ ᱱᱤᱛᱚᱜ ᱫᱚᱠᱤᱱ ᱟᱫ ᱱᱟ ᱱᱩᱠᱤᱱ ᱫᱚ᱾ ᱱᱤᱛᱚᱜ ᱫᱚ ᱱᱚᱜᱼᱚ ᱱᱚᱴᱟ ᱚᱱᱩᱡᱟᱭᱤ ᱵᱚᱱ ᱦᱤᱥᱟᱹᱵᱟ᱾ ᱛᱟᱦᱞᱮ ᱱᱩᱠᱤᱱ ᱞᱚᱥᱟᱜᱩ ᱞᱮᱠᱷᱟᱱ ᱛᱤᱱᱟᱹᱜ ᱦᱩᱭᱩᱜ ᱠᱟᱱᱟ? 36 ᱦᱩᱭᱩᱜᱼᱟ᱾ ᱱᱤᱛᱚᱜ ᱧᱮᱞ ᱛᱟᱵᱚᱱ ᱯᱮ, ᱱᱚᱛᱮ ᱦᱩᱭᱱᱟ 3 ᱵᱟᱨᱟᱝ 36 ᱟᱨ 36 ᱠᱮ 36 ᱢᱤᱞᱟᱹᱜ ᱠᱟᱱᱟ ᱠᱚ᱾ ᱟᱪᱪᱷᱟ, ᱤᱱᱟᱹ ᱛᱟᱭᱚᱢ ᱢᱮᱱᱫᱟ, যদি তারা একসাথে কাজ করে, তাহলে কাজটি কত দিনে শেষ হবে? ᱛᱟᱦᱞᱮ ᱱᱩᱠᱤᱱ ᱠᱤᱱ ᱡᱩᱜᱚᱜᱼᱟ ᱵᱟᱱᱟ ᱦᱚᱲ ᱢᱤᱫ ᱥᱟᱶᱛᱮ, ᱛᱟᱦᱞᱮ 3 ᱟᱨ 1 ᱫᱚ ᱠᱤᱱ ᱦᱩᱭᱩᱜ ᱠᱟᱱᱟ 4᱾ ᱛᱟᱦᱞᱮ 36 ᱫᱚ 4 ᱛᱮ ᱵᱷᱟᱜᱚᱜᱼᱟᱭ, ᱛᱟᱦᱞᱮ 4 ᱱᱚᱝ ᱦᱩᱭᱩᱜ ᱠᱟᱱᱟ 36, ᱛᱟᱦᱞᱮ ᱦᱩᱭᱩᱜ ᱠᱟᱱᱟ 9 ᱫᱤᱱ᱾ ᱛᱟᱦᱞᱮ ᱚᱯᱥᱮᱱ ᱱᱚᱢᱵᱚᱨ ᱦᱩᱭᱩᱜ ᱠᱟᱱ ᱛᱟᱵᱚᱱᱟ A ᱨᱮᱱᱟᱜ ᱥᱚᱴᱷᱤᱠ ᱮᱱᱥᱟᱨ᱾ ᱦᱟᱱᱟᱴᱟᱜ ᱟᱨ ᱱᱚᱣᱟᱴᱟᱜ ᱥᱚᱸᱜᱮ ᱮᱠᱴᱩ ᱱᱟᱥᱮᱱᱟᱜ ᱠᱟᱹᱴᱤᱡ ᱜᱟᱱ ᱰᱤᱯᱷᱟᱨᱮᱱᱥ ᱢᱮᱱᱟᱜᱼᱟ, ᱚᱱᱮ ᱚᱱᱟ ᱞᱚᱠᱠᱷᱚ ᱜᱮ ᱠᱟᱹᱴᱤᱡ ᱵᱚᱱ ᱥᱮᱬᱟᱭ ᱞᱟᱹᱜᱤᱫ ᱦᱚᱛᱮᱡ ᱛᱮᱜᱮ ᱱᱚᱣᱟ ᱫᱚ ᱮᱢ ᱦᱩᱭ ᱠᱟᱱᱟ᱾ ᱧᱮᱞ ᱢᱟᱵᱚᱱ ᱦᱟᱸᱜ, সুবীর পলকের থেকে তিন গুণ বেশি সময় নেয়, তিন গুণ বেশি সময় নেয় একটি কাজ শেষ করতে। ᱟᱪᱪᱷᱟ, ᱥᱩᱵᱤᱨ S ᱟᱨ ᱚᱞᱚᱠ ᱱᱚᱝᱠᱟ ᱠᱟᱛᱮ ᱵᱚᱱ ᱚᱞᱟ, ᱚᱱᱠᱟ ᱠᱟᱛᱮ ᱜᱤᱧ ᱚᱞ ᱮᱫᱟ᱾ ᱟᱨ ᱵᱟᱹᱠᱤ ᱠᱚ ᱚᱱᱠᱟ ᱜᱮ ᱦᱩᱭᱩᱜᱼᱟ᱾ ᱦᱮᱸ ᱜᱚᱝᱠᱮ, ᱚᱱᱠᱟ ᱜᱮ᱾ ᱦᱮᱸ ᱜᱚᱝᱠᱮ, ᱚᱱᱠᱟ ᱜᱮ᱾ ᱟᱪᱪᱷᱟ, ᱚᱱᱮ ᱚᱱᱟ ᱛᱮᱜᱮ ᱦᱟᱸᱜ ᱱᱚᱣᱟ ᱫᱚ ᱮᱢ ᱦᱩᱭ ᱠᱟᱱᱟ᱾ ᱮᱠᱴᱩ ᱱᱟᱥᱮᱱᱟᱜ ᱠᱟᱹᱴᱤᱡ ᱵᱚᱱ ᱟᱭᱰᱤᱭᱟᱭ ᱢᱟ, ᱚᱱᱠᱟᱜᱮ ᱦᱚᱴᱟᱛ ᱧᱮᱞᱛᱮ ᱵᱷᱩᱞᱩᱜᱼᱟ ᱟᱨᱠᱤ᱾ ᱢᱮᱱᱫᱟ, সুবীর পলকের থেকে ᱯᱚᱞᱚᱠᱮᱨ ᱛᱷᱮᱠᱮ ᱛᱤᱱ ᱜᱩᱱ ᱵᱮᱥᱤ ᱥᱚᱢᱚᱭ ᱱᱮᱭ᱾ ᱚᱱᱟ ᱠᱟᱛᱷᱟ ᱡᱟᱦᱟᱸᱭ ᱵᱮᱥᱤ ᱞᱟᱹᱭ ᱠᱟᱫᱟᱭ, ᱚᱸᱰᱮ ᱜᱮ ᱠᱟᱛᱷᱟ ᱫᱚ ᱠᱤᱱᱛᱩ ᱢᱟᱱᱮ ᱫᱚᱭ ᱵᱚᱫᱚᱞ ᱜᱚᱫ ᱠᱟᱜ ᱠᱟᱱᱟ᱾ ᱵᱮᱥᱤ ᱥᱚᱢᱚᱭ ᱱᱮᱭ, ᱛᱟᱦᱞᱮ ᱚᱞᱚᱠᱟᱜ ᱡᱩᱫᱤ ᱦᱩᱭᱩᱜᱼᱟ 1, ᱛᱟᱦᱞᱮ ᱛᱤᱱ ᱜᱩᱱ ᱵᱮᱥᱤ ᱥᱚᱢᱚᱭ ᱱᱮᱭ, ᱛᱟᱦᱞᱮ ᱱᱩᱭ ᱫᱚ ᱥᱩᱵᱤᱨ ᱫᱚ ᱠᱤᱱᱛᱩ 3 ᱫᱚ ᱵᱟᱭ ᱦᱩᱭᱩᱜᱼᱟ, ᱛᱤᱱ ᱜᱩᱱ ᱵᱮᱥᱤ ᱥᱚᱢᱚᱭ ᱱᱮᱭ᱾ ᱛᱟᱦᱞᱮ ᱢᱚᱱᱮ ᱠᱟᱜ ᱛᱟᱵᱚᱱ ᱯᱮ, ᱥᱩᱵᱤᱨ ᱟᱨ ᱱᱚᱰᱮ ᱫᱚ ᱦᱩᱭᱩᱜ ᱠᱟᱱᱟ ᱚᱞᱚᱠ᱾ ᱛᱟᱦᱞᱮ ᱚᱞᱚᱠᱟᱜ ᱡᱟᱦᱟᱸ ᱥᱚᱢᱚᱭ ᱞᱟᱜᱟᱜ ᱠᱟᱱᱟ, ᱢᱚᱱᱮ ᱠᱟᱜ ᱛᱟᱵᱚᱱ ᱯᱮ ᱱᱚᱰᱮ ᱛᱤᱱ ᱜᱩᱱ ᱞᱟᱹᱭ ᱠᱮᱫᱟ, ᱵᱮᱥᱤ᱾ ᱛᱟᱦᱞᱮ ᱟᱵᱚ ᱱᱩᱭ ᱫᱚ ᱚᱞᱚᱠ ᱫᱚᱵᱚᱱ ᱥᱟᱵ ᱠᱮᱫᱮ 1 ᱫᱤᱱ ᱞᱟᱜᱟᱜ ᱠᱟᱱᱟ᱾ ᱛᱟᱦᱞᱮ ᱥᱩᱵᱤᱨᱟᱜ ᱛᱤᱱᱟᱹᱜ ᱥᱚᱢᱚᱭ ᱞᱟᱜᱟᱜᱼᱟ? ᱞᱟᱹᱭ ᱠᱮᱫᱟᱭ ᱛᱤᱱ ᱜᱩᱱ ᱵᱮᱥᱤ ᱥᱚᱢᱚᱭ ᱞᱟᱜᱟᱜᱼᱟ᱾ ᱛᱟᱦᱞᱮ ᱱᱩᱭᱟᱜ ᱦᱚᱸ ᱡᱩᱫᱤ ᱟᱭᱟᱜ ᱞᱟᱜᱟᱜ ᱠᱟᱱ ᱛᱟᱦᱮᱱᱟ 1, ᱛᱟᱦᱞᱮ ᱱᱩᱭᱟᱜ ᱛᱤᱱ ᱜᱩᱱ ᱵᱮᱥᱤ ᱥᱚᱢᱚᱭ ᱞᱟᱜᱟᱜᱼᱟ᱾ ᱛᱟᱦᱞᱮ ᱟᱨᱚ ᱱᱚᱣᱟ ᱥᱚᱸᱜᱮ 3 ᱡᱩᱜᱚᱜᱼᱟ᱾ ᱱᱚᱰᱮᱱᱟᱜ ᱫᱚ ᱠᱤᱱᱛᱩ ᱥᱚᱢᱚᱭ ᱫᱚ ᱱᱚᱜᱼᱚ ᱱᱚᱝᱠᱟ ᱠᱟᱛᱮ ᱠᱚ ᱦᱤᱥᱟᱹᱵᱚᱜᱼᱟ᱾ ᱪᱤᱠᱟᱹ ᱦᱚᱛᱮᱡ ᱛᱮ ᱠᱚ ᱦᱤᱥᱟᱹᱵᱚᱜ ᱠᱟᱱᱟ? ᱵᱮᱥᱤ ᱞᱟᱹᱭ ᱠᱟᱫᱟᱭ, ᱱᱚᱜᱼᱚ ᱱᱟ ᱴᱷᱮᱱ ᱵᱮᱥᱤ᱾ 4 ᱦᱩᱭᱩᱜᱼᱟ ᱜᱚᱝᱠᱮ᱾ ᱦᱮᱸ, ᱱᱟᱜᱼᱟᱱᱴᱟᱜ ᱵᱚᱱ ᱧᱮᱞ ᱢᱟ, ᱯᱨᱚᱛᱷᱚᱢᱟᱜ ᱚᱝᱠᱚ ᱡᱟᱦᱟᱸ ᱵᱚᱱ ᱠᱚᱨᱟᱣ ᱞᱮᱫᱟ, ᱚᱱᱟ ᱦᱚᱛᱮᱡ ᱛᱮᱜᱮ ᱚᱱᱟ ᱫᱚ ᱮᱢ ᱦᱩᱭ ᱠᱟᱱᱟ᱾ ᱱᱚᱰᱮ ᱫᱚ ᱢᱮᱱᱫᱟ ᱪᱮᱫ? ᱮ ᱵᱤ ᱮᱨ ᱪᱮ ᱛᱤᱱ ᱜᱩᱱ ᱫᱚᱠᱠᱷᱚ, ᱛᱤᱱ ᱜᱩᱱ ᱵᱮᱥᱤ ᱫᱚᱠᱠᱷᱚ ᱫᱚ ᱵᱟᱭ ᱞᱟᱹᱭ ᱞᱮᱫᱟ, ᱚᱱᱟ ᱦᱚᱛᱮᱡ ᱛᱮ ᱵᱟᱭ ᱵᱮᱥᱤ ᱞᱮᱱᱟ᱾ ᱛᱤᱱ ᱜᱩᱱ ᱜᱮ ᱫᱚᱠᱠᱷᱚ, ᱚᱱᱟ ᱦᱚᱛᱮᱡ ᱛᱮ ᱛᱤᱱ ᱜᱩᱱ ᱜᱮ ᱫᱚᱠᱠᱷᱚᱭᱮᱱᱟ, ᱚᱱᱟ ᱦᱚᱛᱮᱡ ᱛᱮ ᱱᱚᱰᱮ ᱫᱚ 3 ᱜᱮ ᱦᱩᱭᱱᱟ᱾ ᱢᱮᱱᱠᱷᱟᱱ ᱱᱚᱰᱮ ᱫᱚ ᱩᱠᱩ ᱢᱮᱱᱟᱜᱼᱟ, ᱠᱟᱱ ᱛᱟᱵᱚᱱᱟ ᱛᱤᱱ ᱜᱩᱱ ᱵᱮᱥᱤ ᱥᱚᱢᱚᱭ ᱱᱮᱭ, ᱛᱤᱱ ᱜᱩᱱ ᱠᱤᱱᱛᱩ ᱵᱮᱥᱤ ᱥᱚᱢᱚᱭ ᱦᱟᱛᱟᱣ ᱮᱫᱟ᱾ ᱢᱚᱱᱮ ᱠᱟᱜ ᱛᱟᱵᱚᱱ ᱯᱮ, ᱥᱩᱵᱤᱨ ᱦᱚᱸ ᱠᱤᱱᱛᱩ 1 ᱫᱤᱱ ᱜᱮ ᱥᱚᱢᱚᱭ ᱦᱟᱛᱟᱣ ᱛᱟᱦᱮᱱᱟ, ᱟᱨ ᱚᱞᱚᱠ ᱦᱚᱸ 1 ᱫᱤᱱ ᱜᱮ ᱥᱚᱢᱚᱭ ᱵᱮᱥᱤ ᱦᱟᱛᱟᱣ, ᱢᱟᱱᱮ 1 ᱫᱤᱱ ᱜᱮ ᱦᱟᱛᱟᱣ ᱛᱟᱦᱮᱱᱟᱭ᱾ ᱛᱟᱨᱯᱚᱨᱮ ᱪᱮᱫ ᱮ ᱞᱟᱹᱭ ᱠᱮᱫᱟ? ᱢᱮᱱᱫᱟ ᱚᱞᱚᱠᱮᱨ ᱛᱷᱮᱠᱮ ᱛᱤᱱ ᱜᱩᱱ ᱵᱮᱥᱤ ᱥᱚᱢᱚᱭ ᱱᱮᱭ᱾ ᱛᱟᱦᱞᱮ ᱚᱞᱚᱠᱟᱜ ᱠᱷᱚᱱ ᱛᱤᱱ ᱜᱩᱱ, ᱢᱟᱱᱮ 1 ᱥᱚᱸᱜᱮ 3 ᱜᱩᱱ, ᱱᱚᱜᱼᱚ ᱱᱟ ᱥᱚᱢᱚᱭ ᱠᱤᱱᱛᱩ ᱵᱮᱥᱤ ᱦᱟᱛᱟᱣ ᱫᱟᱭ᱾ ᱛᱟᱦᱞᱮ ᱛᱤᱱᱟᱹᱜ ᱵᱮᱥᱤ ᱥᱚᱢᱚᱭ ᱦᱟᱛᱟᱣ ᱫᱟᱭ? 3᱾ ᱛᱟᱦᱞᱮ ᱴᱳᱴᱟᱞ ᱡᱳᱜ ᱫᱚ ᱦᱩᱭᱩᱜ ᱠᱟᱱ ᱛᱟᱭᱟ, ᱛᱤᱱᱟᱹᱜ ᱞᱟᱜᱟᱜ ᱠᱟᱱ ᱛᱟᱭᱟ? ᱥᱩᱵᱤᱨᱟᱜ ᱫᱚ 4 ᱞᱟᱜᱟᱜ ᱠᱟᱱᱟ, ᱟᱨ ᱱᱩᱭᱟᱜ ᱫᱚ ᱚᱞᱚᱠᱟᱜ ᱠᱤᱱᱛᱩ, ᱚᱞᱚᱠᱟᱜ ᱫᱚ 1 ᱜᱮ ᱞᱟᱜᱟᱜ ᱠᱟᱱᱟ᱾ ᱛᱟᱦᱞᱮ ᱱᱚᱜᱼᱚ ᱱᱚᱴᱟᱜ ᱥᱚᱢᱚᱭ ᱚᱞ ᱦᱩᱭᱩᱜᱼᱟ᱾ ᱟᱨ ᱱᱚᱜᱼᱚ ᱱᱟ ᱜᱮ ᱮᱠᱴᱩ ᱠᱚ ᱵᱷᱩᱞᱩᱜᱼᱟ ᱟᱨᱠᱤ᱾ ᱟᱫᱚ ᱱᱚᱜᱼᱚ ᱱᱚᱝᱠᱟᱱᱟᱜ ᱚᱝᱠᱚ ᱨᱮᱵᱚᱱ ᱫᱤᱥᱟᱹ ᱫᱚᱦᱚ ᱠᱟᱜ ᱢᱟ, ᱵᱮᱥᱤ ᱠᱚᱢᱮ ᱞᱟᱹᱭ ᱞᱮᱠᱷᱟᱱ ᱠᱤᱱᱛᱩ ᱱᱚᱜᱼᱚ ᱱᱚᱝᱠᱟ ᱠᱚ ᱦᱩᱭᱩᱜᱼᱟ᱾ ᱛᱟᱦᱞᱮ ᱱᱩᱭ ᱫᱚ ᱦᱩᱭᱩᱜ ᱠᱟᱱᱟᱭ ᱱᱤᱱᱟᱹᱜ, ᱫᱤᱱ ᱥᱚᱝᱠᱷᱟ ᱱᱤᱱᱟᱹᱜ ᱵᱚᱱ ᱧᱟᱢ ᱠᱮᱫᱟ᱾ ᱟᱨ ᱪᱮᱫ ᱠᱚᱭ ᱞᱟᱹᱭ ᱮᱫᱟ? তারা একত্রে কাজটি 15 দিনে শেষ করলে অলোক একা কাজটি কত দিনে শেষ করবে? ᱛᱟᱦᱞᱮ ᱟᱵᱚ ᱮᱯᱷᱤᱥᱤᱭᱮᱱᱥᱤ ᱯᱟᱣᱟᱨ ᱵᱚᱱ ᱚᱰᱚᱠᱟ, ᱴᱷᱤᱠ ᱜᱮᱭᱟ᱾ ᱟᱨ ᱵᱟᱝᱠᱷᱟᱱ ᱱᱚᱰᱮ ᱠᱷᱚᱱ ᱵᱚᱱ ᱟᱭᱰᱤᱭᱟ ᱨᱮᱦᱚᱸ, ᱡᱮᱦᱮᱛᱩ ᱱᱚᱣᱟ ᱠᱷᱚᱱ ᱵᱚᱫᱚᱞᱚᱜ ᱛᱟᱹᱠᱤᱱᱟ ᱱᱩᱠᱤᱱ, ᱮᱯᱷᱤᱥᱤᱭᱮᱱᱥᱤ ᱯᱟᱣᱟᱨ ᱫᱚ ᱪᱤᱠᱟᱹᱜᱼᱟ? ᱵᱚᱫᱚᱞᱚᱜ ᱛᱟᱹᱠᱤᱱᱟ᱾ ᱱᱩᱭᱟᱜ ᱫᱚ ᱦᱩᱭᱩᱜᱼᱟ 1 ᱟᱨ ᱱᱩᱭ ᱫᱚ ᱦᱩᱭᱩᱜᱼᱟ 4᱾ ᱛᱟᱦᱞᱮ ᱵᱟᱱᱟ ᱦᱚᱲ ᱛᱮ ᱢᱤᱫ ᱫᱤᱱ ᱛᱮ ᱛᱤᱱᱟᱹᱜ ᱠᱤᱱ ᱠᱟᱹᱢᱤᱭᱟ? ᱛᱟᱦᱞᱮ ᱱᱩᱠᱤᱱ ᱡᱳᱜᱽ ᱢᱟᱱᱮ ᱦᱩᱭᱩᱜ ᱠᱟᱱᱟ 5᱾ আর ᱛᱤᱱᱟᱹᱜ ᱫᱤᱱ ᱠᱤᱱ ᱠᱟᱹᱢᱤ ᱠᱟᱱᱟ? তারা একত্রে কাজটি 15 দিনে শেষ করলে। ᱛᱟᱦᱞᱮ ᱮᱠᱚᱛᱨᱮ ᱛᱟᱨᱟ ᱠᱟᱡᱽᱴᱤ 15 ᱫᱤᱱᱮ ᱥᱮᱥ ᱠᱚᱨᱞᱮ, ᱢᱟᱱᱮ 5 ᱫᱤᱱ ᱛᱮ ᱠᱟᱹᱢᱤ ᱥᱚᱢᱯᱩᱨᱱᱚ ᱴᱳᱴᱟᱞ ᱡᱟᱦᱟᱸ ᱠᱟᱹᱢᱤ ᱠᱟᱱᱟ ᱚᱱᱟ ᱫᱚᱠᱤᱱ ᱯᱩᱨᱟᱹᱣ ᱫᱟ᱾ ᱛᱟᱦᱞᱮ ᱢᱤᱫ ᱫᱤᱱ ᱨᱮᱠᱤᱱ ᱠᱟᱹᱢᱤᱭᱮᱫᱟ 5 ᱤᱭᱩᱱᱤᱴ ᱥᱮ 5 ᱚᱝᱥᱚ᱾ ᱛᱟᱦᱞᱮ 15 ᱫᱤᱱ ᱛᱮ ᱛᱤᱱᱟᱹᱜ ᱠᱤᱱ ᱠᱟᱹᱢᱤᱭᱟ? ᱛᱟᱦᱞᱮ ᱚᱱᱟ ᱜᱮ ᱠᱟᱱ ᱛᱟᱹᱠᱤᱱᱟ ᱴᱳᱴᱟᱞ ᱠᱟᱡᱽ ᱫᱚ᱾ ᱛᱟᱦᱞᱮ 5 15 ᱫᱚ ᱦᱩᱭᱩᱜ ᱠᱟᱱᱟ 75᱾ ᱛᱟᱦᱞᱮ ᱴᱳᱴᱟᱞ ᱠᱟᱡᱽ ᱫᱚ ᱠᱤᱱᱛᱩ ᱩᱱᱠᱤᱱᱟᱜ ᱫᱚ ᱛᱤᱱᱟᱹᱜ ᱠᱟᱱᱟ? ᱴᱳᱴᱟᱞ ᱠᱟᱡᱽ ᱫᱚ ᱠᱤᱱᱛᱩ 75 ᱤᱭᱩᱱᱤᱴ ᱠᱟᱱᱟ᱾ ᱛᱟᱦᱞᱮ ᱚᱞᱚᱠ ᱮᱠᱟ ᱠᱟᱡᱽᱴᱤ ᱠᱚᱛᱚ ᱫᱤᱱᱮ ᱥᱮᱥ ᱠᱚᱨᱵᱮ? ᱛᱟᱦᱞᱮ 75 ᱠᱤᱱᱛᱩ ᱵᱷᱟᱜᱚᱜᱼᱟ᱾ ᱚᱠᱚᱭ ᱛᱮ ᱵᱷᱟᱜᱚᱜᱼᱟᱭ? ᱚᱞᱚᱠ ᱛᱮ᱾ ᱛᱟᱦᱞᱮ ᱚᱞᱚᱠᱟᱜ ᱮᱯᱷᱤᱥᱤᱭᱮᱱᱥᱤ ᱫᱚᱠᱷᱚᱛᱟ ᱫᱚ ᱛᱤᱱᱟᱹᱜ ᱠᱟᱱ ᱛᱟᱭᱟ? 4᱾ ᱛᱟᱦᱞᱮ 4 ᱛᱮ ᱱᱩᱭ ᱵᱚᱱ ᱵᱷᱟᱜᱮᱭᱟ᱾ ᱛᱟᱦᱞᱮ ᱡᱟᱦᱟᱸ ᱞᱮᱠᱟ ᱵᱚᱱ ᱵᱷᱟᱜᱟ ᱚᱱᱠᱟ ᱜᱮ᱾ 4 ᱮᱠᱮ ᱦᱩᱭᱩᱜ ᱠᱟᱱᱟ 4, ᱧᱟᱢᱮ ᱠᱟᱱᱟ ᱵᱚᱱ 3, 35, 4 ᱟᱴᱴᱮ ᱦᱩᱭᱩᱜ ᱠᱟᱱᱟ 32, ᱟᱨ ᱦᱩᱭᱩᱜ ᱠᱟᱱᱟ 3᱾ ᱛᱟᱦᱞᱮ 18.3/4 ᱫᱤᱱ ᱥᱚᱢᱚᱭ ᱞᱟᱜᱟᱜ ᱠᱟᱱᱟ, ᱱᱤᱱᱟᱹᱜ ᱫᱤᱱ ᱥᱚᱢᱚᱭ ᱞᱟᱜᱟᱜ ᱛᱟᱭᱟ᱾ ᱛᱟᱦᱞᱮ ᱚᱯᱥᱮᱱ ᱱᱚᱢᱵᱚᱨ ᱰᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱱᱚᱜᱼᱚ ᱱᱚᱰᱮ ᱵᱚᱱ ᱧᱮᱞ ᱢᱟ, এ একজন বি এর চেয়ে দ্বিগুণ ভালো কর্মী। ᱟᱪᱪᱷᱟ, ᱮ ᱟᱨ ᱵᱤ ᱫᱤᱜᱩᱱ ᱵᱷᱟᱞᱚ ᱠᱚᱨᱢᱤ, ᱢᱟᱱᱮ ᱫᱚᱠᱷᱚᱛᱟ ᱨᱮᱱᱟᱜ ᱠᱟᱛᱷᱟᱭ ᱞᱟᱹᱭᱫᱟ᱾ ᱟᱪᱪᱷᱟ, ᱱᱚᱰᱮ ᱞᱟᱹᱭ ᱛᱟᱵᱚᱱ ᱯᱮᱥᱮ, ᱚᱠᱚᱭᱴᱟᱜ ᱛᱤᱱᱟᱹᱜ ᱵᱚᱱ ᱚᱞᱟ? ᱚᱠᱚᱭᱴᱟᱜ ᱨᱮᱱᱟᱜ ᱫᱚᱠᱷᱚᱛᱟ ᱛᱤᱱᱟᱹᱜ ᱵᱚᱱ ᱚᱞᱟ? ᱢᱮᱱᱫᱟ এ একজন বি এর চেয়ে দ্বিগুণ ভালো কর্মী। ᱱᱚᱰᱮ ᱠᱤᱱᱛᱩ ᱵᱮᱥᱤ ᱟᱨ ᱠᱚᱢ ᱠᱟᱛᱷᱟ ᱫᱚ ᱵᱟᱭ ᱞᱟᱹᱭᱫᱟ, ᱫᱤᱜᱩᱱ ᱵᱷᱟᱞᱚ ᱠᱚᱨᱢᱤ ᱱᱚᱣᱟᱭ ᱞᱟᱹᱭᱫᱟ᱾ ᱛᱟᱦᱞᱮ ᱫᱤᱜᱩᱱ ᱜᱮ ᱦᱩᱭᱩᱜᱼᱟ ᱥᱩᱫᱷᱩ, ᱢᱟᱱᱮ ᱡᱳᱜ ᱫᱚ ᱵᱮᱥᱤ ᱟᱨ ᱠᱚᱢ ᱵᱟᱭ ᱞᱟᱹᱭᱫᱟ, ᱚᱱᱟ ᱛᱮᱫᱚ ᱵᱟᱝ ᱠᱚ ᱡᱳᱜ ᱵᱤᱭᱳᱜ᱾ ᱛᱟᱦᱞᱮ এ একজন বি এর চেয়ে, ᱛᱟᱦᱞᱮ ᱵᱤ ᱫᱚ ᱦᱩᱭᱩᱜᱼᱟ ᱡᱩᱫᱤ 1, বি এর চেয়ে দ্বিগুণ ভালো কর্মী, ᱛᱟᱦᱞᱮ ᱱᱩᱭᱟᱜ ᱫᱤᱜᱩᱱ ᱵᱷᱟᱞᱚ ᱠᱚᱨᱢᱤ, ᱢᱟᱱᱮ ᱱᱚᱣᱟ ᱠᱟᱛᱷᱟ ᱛᱮ ᱪᱮᱫ ᱢᱮᱱᱟᱜᱼᱟ? ᱫᱚᱠᱷᱚᱛᱟᱭ ᱞᱟᱹᱭᱫᱟ ᱟᱥᱚᱞ ᱫᱚ᱾ ᱟᱪᱪᱷᱟ, এবং তারা একসাথে 22 দিনের মধ্যে একটি কাজ শেষ করে, ᱛᱟᱦᱞᱮ ᱵᱟᱱᱟ ᱦᱚᱲ ᱛᱮ 22 ᱫᱤᱱ ᱛᱮ ᱢᱤᱫᱴᱟᱝ ᱠᱟᱹᱢᱤ ᱠᱤᱱ ᱠᱟᱹᱢᱤ ᱯᱩᱨᱟᱹᱣ ᱫᱟ᱾ ᱛᱟᱦᱞᱮ ᱴᱳᱴᱟᱞ ᱠᱟᱹᱢᱤ ᱫᱚ ᱱᱚᱰᱮ ᱠᱷᱚᱱ ᱵᱚᱱ ᱧᱟᱢ ᱫᱟᱲᱮᱭᱟᱜ ᱠᱤᱱᱟ᱾ ᱟᱹᱠᱤᱱ ᱢᱤᱫ ᱫᱤᱱ ᱨᱮ ᱛᱤᱱᱟᱹᱜ ᱠᱤᱱ ᱠᱟᱹᱢᱤᱭᱟ? ᱛᱟᱦᱞᱮ ᱱᱩᱠᱤᱱ ᱡᱳᱜᱽ, ᱛᱟᱦᱞᱮ ᱢᱤᱫ ᱫᱤᱱ ᱨᱮᱠᱤᱱ ᱠᱟᱹᱢᱤᱭᱟ 3 ᱤᱭᱩᱱᱤᱴ ᱥᱮ 3 ᱚᱝᱥᱚ᱾ ᱛᱟᱦᱞᱮ ᱛᱤᱱᱟᱹᱜ ᱫᱤᱱ ᱠᱤᱱ ᱠᱟᱹᱢᱤᱭᱮᱫᱟ ᱠᱤᱱ? 22 ᱫᱤᱱ᱾ ᱛᱟᱦᱞᱮ 22 ᱫᱤᱱ ᱛᱮ ᱛᱤᱱᱟᱹᱜ ᱠᱤᱱ ᱠᱟᱹᱢᱤᱭᱮᱫᱟ? ᱚᱱᱟᱜᱮ ᱟᱹᱠᱤᱱᱟᱜ ᱴᱳᱴᱟᱞ ᱠᱟᱹᱢᱤ ᱫᱚ᱾ ᱛᱟᱦᱞᱮ 66᱾ ᱛᱟᱦᱞᱮ ᱱᱚᱜᱼᱚ ᱱᱟ ᱜᱮ ᱦᱩᱭᱩᱜ ᱠᱟᱱ ᱛᱟᱹᱠᱤᱱᱟ ᱟᱹᱠᱤᱱᱟᱜ ᱴᱳᱴᱟᱞ ᱠᱟᱹᱢᱤ ᱫᱚ᱾ ᱛᱟᱦᱞᱮ ᱛᱟᱞᱟ ᱟᱹᱠᱤᱱᱟᱜ ᱴᱳᱴᱟᱞ ᱠᱟᱹᱢᱤ ᱫᱚ ᱦᱩᱭᱩᱜ ᱠᱟᱱᱟ 66᱾ ᱛᱟᱦᱞᱮ A একা একই কাজ কত দিনে শেষ করবে? ᱛᱟᱦᱞᱮ A ᱭᱟᱜ ᱢᱟᱱ ᱫᱚ ᱛᱤᱱᱟᱹᱜ ᱦᱩᱭᱩᱜ ᱠᱟᱱᱟ? A ᱫᱚ ᱦᱩᱭᱩᱜ ᱠᱟᱱᱟ 2, 2 ᱦᱩᱭᱩᱜ ᱠᱟᱱ ᱛᱟᱭᱟ ᱠᱷᱚᱢᱚᱛᱟ᱾ ᱛᱟᱦᱞᱮ 2 ᱛᱮ ᱵᱷᱟᱜᱚᱜᱼᱟᱭ᱾ ᱛᱟᱦᱞᱮ 2 ᱛᱮ ᱱᱩᱭ ᱵᱷᱟᱜᱽ ᱞᱮᱱᱠᱷᱟᱱ ᱦᱩᱭᱩᱜ ᱠᱟᱱᱟ 33 ᱫᱩᱜᱩᱱᱮ 66᱾ ᱛᱟᱦᱞᱮ 33 ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ ᱦᱩᱭᱩᱜ ᱠᱟᱱᱟ ᱚᱯᱥᱮᱱ ᱱᱚᱢᱵᱚᱨ D᱾ ᱴᱷᱤᱠ ᱜᱮᱭᱟ᱾ A এবং B একসাথে কাজ করে 30% কাজ 6 দিনে করতে পারে। B একা একই কাজ 25 দিনে করে। তাহলে A একা একই কাজ সম্পূর্ণ করতে কতক্ষণ সময় লাগবে? ᱟᱪᱪᱷᱟ, A R B, A plus B ᱫᱚ ᱯᱨᱚᱛᱷᱚᱢ ᱫᱚ ᱢᱤᱫ ᱥᱟᱶᱛᱮ ᱢᱮᱱᱟᱜᱼᱟ, ᱟᱨ ᱯᱚᱨᱮ ᱛᱮᱫᱚ ᱛᱤᱱᱟᱹᱜ ᱢᱮᱱᱟᱜᱼᱟ? B ᱫᱚ ᱠᱤᱱᱛᱩ ᱮᱠᱞᱟ ᱜᱮ ᱠᱚᱨᱟᱣ ᱫᱟᱭ᱾ B ᱫᱚ ᱛᱤᱱᱟᱹᱜ ᱛᱮ? 25 ᱫᱤᱱ ᱛᱮ, ᱱᱚᱣᱟ ᱵᱚᱱ ᱧᱟᱢ ᱫᱟᱲᱮᱭᱟᱜ ᱠᱟᱱᱟ᱾ ᱚᱱᱟ ᱴᱷᱮᱱ ᱪᱮᱫ ᱞᱟᱹᱭ ᱠᱮᱫᱟ ᱯᱨᱚᱛᱷᱚᱢ ᱞᱟᱭᱤᱱ ᱨᱮ? A এবং B একসাথে কাজ করে 30% কাজ, ᱛᱟᱦᱞᱮ 30% ᱱᱚᱰᱮ ᱵᱚᱱ ᱚᱞᱟ, ᱢᱟᱱᱮ 30 ᱵᱟᱭ 100᱾ ᱡᱟᱭᱦᱳᱠ, ᱤᱧ ᱫᱚ ᱱᱚᱝᱠᱟ ᱵᱤᱥᱛᱟᱨ ᱛᱮᱜᱮᱧ ᱚᱞ ᱠᱟᱜ ᱠᱟᱱᱟ, ᱥᱚᱨᱴᱠᱟᱴ ᱫᱚ ᱚᱱᱟ ᱫᱚ ᱱᱤᱡᱮᱨᱟᱜ ᱫᱤᱢᱟᱜᱽ ᱛᱮᱵᱚᱱ ᱚᱱᱟ ᱫᱚᱵᱚᱱ ᱠᱚᱨᱟᱣᱟ᱾ ᱛᱟᱦᱞᱮ 30% ᱢᱟᱱᱮ ᱦᱩᱭᱩᱜ ᱠᱟᱱᱟ 30 ᱵᱟᱭ 100᱾ ᱱᱚᱜᱼᱚ ᱱᱟ ᱚᱝᱥᱚ ᱠᱤᱱᱛᱩ ᱛᱤᱱᱟᱹᱜ ᱛᱮ ᱠᱚᱨᱟᱣ ᱫᱟᱭ? ᱢᱟᱱᱮ 100 ᱨᱮᱱᱟᱜ 30, ᱱᱚᱜᱼᱚ ᱱᱟ ᱵᱷᱟᱜᱽ ᱫᱚ ᱛᱤᱱᱟᱹᱜ ᱫᱤᱱ ᱛᱮᱠᱤᱱ ᱠᱚᱨᱟᱣ ᱫᱟ? 6 ᱫᱤᱱ ᱛᱮᱠᱤᱱ ᱠᱚᱨᱟᱣ ᱫᱟ᱾ ᱱᱚᱣᱟ ᱫᱚ ᱠᱤᱱᱛᱩ 6 ᱫᱤᱱ ᱛᱮᱠᱤᱱ ᱠᱚᱨᱟᱣ ᱫᱟ᱾ ᱱᱚᱰᱮ ᱟᱵᱚ ᱵᱚᱱ ᱦᱩᱰᱤᱧ ᱫᱟᱲᱮᱭᱟᱜᱼᱟ, 0 0 ᱫᱚᱠᱤᱱ ᱜᱮᱫᱚᱜ ᱠᱟᱱᱟ᱾ ᱛᱟᱦᱞᱮ 3 ᱥᱚᱸᱜᱮ ᱛᱤᱱᱟᱹᱜ ᱮ ᱜᱩᱱ ᱟᱠᱟᱱ ᱛᱮ 6 ᱦᱩᱭ ᱠᱟᱱᱟ? ᱛᱟᱦᱞᱮ 2 ᱮ ᱜᱩᱱ ᱟᱠᱟᱱᱟ᱾ ᱛᱟᱦᱞᱮ ᱱᱚᱰᱮ ᱦᱚᱸ 2 ᱮ ᱜᱩᱱᱚᱜᱼᱟ᱾ ᱛᱟᱦᱞᱮ ᱚᱱᱟᱛᱮ ᱦᱩᱭᱩᱜ ᱠᱟᱱᱟ 10᱾ ᱛᱟᱦᱞᱮ A plus B ᱟᱹᱠᱤᱱ ᱫᱚ ᱥᱚᱢᱯᱩᱨᱱᱚ ᱠᱟᱡᱽ ᱛᱮᱫᱚ ᱥᱚᱢᱚᱭ ᱞᱟᱜᱟᱣ ᱟᱹᱠᱤᱱ ᱠᱟᱱᱟ 10 ᱫᱤᱱ ᱞᱟᱜᱟᱣ ᱟᱹᱠᱤᱱ ᱠᱟᱱᱟ, ᱢᱟᱱᱮ 20 ᱫᱤᱱ ᱞᱟᱜᱟᱣ ᱟᱹᱠᱤᱱ ᱠᱟᱱᱟ᱾ 10 ᱫᱩᱜᱩᱱᱮ 20᱾ ᱜᱚᱝᱠᱮ, ᱚᱸᱰᱮ ᱫᱚ 20 ᱫᱤᱱ ᱦᱩᱭᱩᱜᱼᱟ᱾ 20 ᱦᱩᱭᱩᱜᱼᱟ, ᱦᱮᱸ᱾ 10 ᱫᱩᱜᱩᱱᱮ 20 ᱫᱤᱱ, 20 ᱫᱤᱱ ᱥᱚᱢᱚᱭ ᱞᱟᱜᱟᱜ ᱠᱟᱱᱟ᱾ ᱛᱟᱨᱯᱚᱨ ᱱᱤᱛᱚᱜ ᱡᱟᱦᱟᱸ ᱞᱮᱠᱟ ᱵᱚᱱ ᱠᱚᱨᱟᱣᱮᱫ ᱛᱟᱦᱮᱱᱟ, ᱚᱱᱠᱟ ᱜᱮᱵᱚᱱ ᱠᱚᱨᱟᱣᱟ᱾ ᱱᱩᱠᱤᱱᱟᱜ ᱞᱚᱥᱟᱜᱩ ᱠᱤᱱᱛᱩ ᱵᱟᱱᱟ ᱦᱚᱲ ᱛᱮ ᱵᱷᱟᱜᱽ ᱪᱟᱞᱟᱜ ᱥᱚᱝᱠᱷᱟ ᱫᱚ 100 ᱜᱮᱵᱚᱱ ᱧᱟᱢᱮ ᱠᱟᱱᱟ᱾ 5 ᱠᱩᱲᱤᱭᱟᱝ 100, 4 ᱯᱚᱸᱪᱤᱥᱟᱝ 100᱾ ᱢᱮᱱᱫᱟᱭ, এ একা একই কাজ সম্পূর্ণ করতে কতক্ষণ সময় লাগবে? ᱛᱟᱦᱞᱮ ᱛᱤᱱᱟᱹᱜ ᱦᱩᱭᱩᱜᱼᱟ A ᱨᱮᱱᱟᱜ ᱥᱚᱢᱚᱭ, ᱞᱟᱹᱭ ᱛᱟᱵᱚᱱ ᱯᱮᱥᱮ ᱮᱠᱴᱩ᱾ B ᱟᱜ ᱟᱵᱚ ᱵᱚᱱ ᱧᱮᱞ ᱫᱟᱲᱮᱭᱟᱜ ᱠᱟᱱᱟ, B ᱫᱚ ᱦᱩᱭᱩᱜ ᱠᱟᱱᱟ 4, ᱟᱨ ᱵᱟᱱᱟ ᱦᱚᱲ ᱛᱮ ᱦᱩᱭᱩᱜ ᱠᱟᱱᱟ ᱠᱤᱱ 5᱾ ᱛᱟᱦᱞᱮ A ᱟᱜ ᱫᱚ 1, 1 ᱜᱮ ᱦᱩᱭᱩᱜᱼᱟ᱾ ᱛᱟᱦᱞᱮ 1 ᱥᱚᱸᱜᱮ 100 ᱵᱷᱟᱜᱚᱜ ᱠᱟᱱᱟᱭ, ᱛᱟᱦᱞᱮ 100 ᱜᱮ ᱮᱱᱥᱟᱨ ᱫᱚ ᱦᱩᱭᱩᱜᱼᱟ᱾ ᱛᱟᱦᱞᱮ ᱚᱯᱥᱮᱱ ᱱᱚᱢᱵᱚᱨ D᱾ ᱛᱟᱦᱞᱮ ᱱᱚᱣᱟᱴᱟᱜ ᱮᱱᱥᱟᱨ ᱦᱩᱭᱩᱜ ᱠᱟᱱ ᱛᱟᱵᱚᱱᱟ᱾ ᱴᱷᱤᱠ ᱜᱮᱭᱟ? ᱟᱪᱪᱷᱟ, ᱪᱚᱞᱚ ᱤᱱᱟᱹ ᱛᱟᱭᱚᱢ 9 ᱱᱚᱢᱵᱚᱨ ᱨᱮᱱᱟᱜ ᱵᱚᱱ ᱧᱮᱞ ᱞᱮᱜᱮ᱾ ᱢᱮᱱᱫᱟ P একটি কাজ 10 দিনে করতে পারে᱾ ᱛᱟᱨ ᱱᱚᱰᱮ ᱫᱚ ᱠᱤᱱᱛᱩ ᱥᱚᱢᱯᱩᱨᱱᱚ ᱴᱟᱭᱤᱢ ᱜᱮ ᱚᱞ ᱢᱮᱱᱟᱜᱼᱟ᱾ ᱡᱟᱭᱦᱳᱠ, P ᱫᱚ ᱦᱩᱭᱩᱜ ᱠᱟᱱᱟ 10 দিনে, P একটি কাজ 10 দিনে করতে পারে এবং Q একই কাজ 15 দিনে করতে পারে। ᱛᱟᱦᱞᱮ Q ᱫᱚ ᱦᱩᱭᱩᱜ ᱠᱟᱱᱟᱭ 15 ᱫᱤᱱ ᱛᱮ ᱠᱟᱹᱢᱤ ᱯᱩᱨᱟᱹᱣ ᱫᱟᱭ, দিনে করতে পারে। যদি তারা একসাথে 3 দিন ধরে এটিতে কাজ করে, ᱛᱟᱦᱞᱮ 3 ᱫᱤᱱ ᱫᱷᱚᱨᱮ ᱫᱚ ᱢᱤᱫ ᱥᱟᱶᱛᱮ ᱠᱤᱱ ᱠᱟᱹᱢᱤᱭᱮᱫᱟ ᱠᱤᱱ᱾ ᱟᱪᱪᱷᱟ, তবে যে কাজটি অবশিষ্ট থাকে তার ভগ্নাংশ হলো, ᱛᱟᱦᱞᱮ ᱡᱟᱦᱟᱸ ᱥᱟᱨᱮᱡ ᱛᱟᱦᱮᱱ ᱠᱟᱱᱟ ᱚᱱᱟ ᱨᱮᱱᱟᱜ ᱵᱷᱚᱜᱽᱱᱟᱝᱥᱚ ᱛᱤᱱᱟᱹᱜ, ᱱᱚᱣᱟᱭ ᱞᱟᱹᱭᱫᱟ᱾ ᱛᱟᱦᱞᱮ ᱡᱟᱦᱟᱸ ᱞᱮᱠᱟ ᱵᱚᱱ ᱠᱚᱨᱟᱣᱟ ᱚᱱᱠᱟ ᱜᱮᱵᱚᱱ ᱠᱚᱨᱟᱣᱟ, ᱴᱳᱴᱟᱞ ᱠᱟᱹᱢᱤ ᱫᱚᱵᱚᱱ ᱧᱟᱢᱟ ᱴᱷᱤᱠ ᱜᱮ᱾ ᱛᱟᱦᱞᱮ ᱦᱩᱭᱩᱜ ᱠᱟᱱᱟ 30 ᱞᱚᱥᱟᱜᱩ, ᱛᱟᱦᱞᱮ 3 ᱫᱚᱥᱮ 30 ᱟᱨ 15 ᱫᱩᱜᱩᱱᱮ ᱦᱩᱭᱩᱜ ᱠᱟᱱᱟ 30᱾ ᱛᱟᱦᱞᱮ ᱵᱟᱱᱟ ᱦᱚᱲ ᱛᱮ ᱢᱤᱫ ᱫᱤᱱ ᱛᱮ ᱛᱤᱱᱟᱹᱜ ᱠᱤᱱ ᱠᱚᱨᱟᱣ ᱮᱫᱟ? ᱱᱩᱠᱤᱱᱟᱜ ᱡᱳᱜᱽᱯᱷᱚᱞ ᱛᱟᱦᱞᱮ ᱦᱩᱭᱩᱜ ᱠᱟᱱᱟ 5 ᱤᱭᱩᱱᱤᱴ ᱠᱤᱱ ᱠᱟᱹᱢᱤᱭᱮᱫᱟ᱾ ᱢᱮᱱᱫᱟ তারা একসাথে 3 দিন ধরে এটিতে কাজ করে, ᱛᱟᱦᱞᱮ 3 ᱫᱤᱱ ᱫᱚᱠᱤᱱ ᱠᱟᱹᱢᱤ ᱠᱮᱫᱟ, ᱛᱟᱦᱞᱮ 3 ᱫᱤᱱ ᱛᱮ ᱛᱤᱱᱟᱹᱜ ᱠᱤᱱ ᱠᱟᱹᱢᱤ ᱠᱮᱫᱟ? ᱛᱟᱦᱞᱮ 3 ᱫᱚᱭ ᱜᱩᱱᱚᱜᱼᱟ, 3 ᱯᱟᱸᱪᱮ ᱦᱩᱭᱩᱜ ᱠᱟᱱᱟ 15, ᱛᱟᱦᱞᱮ 15 ᱚᱝᱥᱚ ᱫᱚᱠᱤᱱ ᱟᱹᱠᱤᱱ ᱠᱤᱱ ᱠᱟᱹᱢᱤ ᱯᱩᱨᱟᱹᱣ ᱠᱟᱫᱟ᱾ ᱛᱟᱦᱞᱮ ᱛᱤᱱᱟᱹᱜ ᱥᱟᱨᱮᱡ ᱢᱮᱱᱟᱜᱼᱟ? ᱛᱟᱦᱞᱮ 15 ᱚᱝᱥᱚ ᱥᱟᱨᱮᱡ ᱢᱮᱱᱟᱜᱼᱟ᱾ ᱛᱤᱱᱟᱹᱜ ᱨᱮ? 30 ᱨᱮ᱾ ᱛᱟᱦᱞᱮ ᱱᱚᱜᱼᱚ ᱱᱚᱝᱠᱟ ᱜᱮ ᱦᱩᱭᱩᱜ ᱠᱟᱱ ᱛᱟᱵᱚᱱᱟ ᱮᱱᱥᱟᱨ᱾ ᱟᱫᱚ ᱱᱚᱣᱟ ᱠᱟᱴᱟᱠᱟᱴᱤ ᱠᱟᱜ ᱞᱮᱠᱷᱟᱱ ᱜᱮ, ᱡᱮᱦᱮᱛᱩ ᱟᱹᱠᱤᱱ ᱠᱤᱱ ᱠᱟᱹᱢᱤ ᱯᱩᱨᱟᱹᱣ ᱠᱟᱫᱟ ᱛᱤᱱᱟᱹᱜ? 15 ᱚᱝᱥᱚ ᱠᱤᱱ ᱠᱟᱹᱢᱤ ᱯᱩᱨᱟᱹᱣ ᱠᱟᱫᱟ᱾ ᱛᱟᱦᱞᱮ ᱛᱤᱱᱟᱹᱜ ᱵᱟᱹᱠᱤ ᱢᱮᱱᱟᱜᱼᱟ? 15 ᱵᱟᱹᱠᱤ ᱢᱮᱱᱟᱜᱼᱟ᱾ ᱛᱤᱱᱟᱹᱜ ᱨᱮ ᱛᱤᱱᱟᱹᱜ ᱵᱟᱹᱠᱤ ᱢᱮᱱᱟᱜᱼᱟ, ᱚᱱᱟ ᱜᱮ ᱢᱮᱱᱫᱟ ᱵᱷᱚᱜᱽᱱᱟᱝᱥᱚ ᱟᱠᱟᱨ ᱛᱮ ᱚᱞ ᱢᱮ᱾ ᱛᱟᱦᱞᱮ 30 ᱚᱝᱥᱚ ᱨᱮ ᱟᱨᱚ 15 ᱚᱝᱥᱚ ᱵᱟᱹᱠᱤ ᱢᱮᱱᱟᱜᱼᱟ᱾ ᱛᱟᱦᱞᱮ 1/2 ᱦᱩᱭᱩᱜᱼᱟ᱾ 15 ᱫᱩᱜᱩᱱ 30 ᱠᱤᱱ ᱜᱮᱫᱚᱜ ᱠᱟᱱᱟ᱾ ᱛᱟᱦᱞᱮ 1/2 ᱚᱝᱥᱚ᱾ ᱛᱟᱦᱞᱮ ᱱᱚᱣᱟ ᱵᱷᱚᱜᱽᱱᱟᱝᱥᱚ ᱟᱠᱟᱨ ᱨᱮ ᱚᱞ ᱞᱮᱠᱷᱟᱱ ᱫᱚ ᱱᱚᱣᱟ ᱫᱚ ᱚᱯᱥᱮᱱ ᱱᱚᱢᱵᱚᱨ C ᱦᱩᱭᱩᱜ ᱠᱟᱱᱟ, 1/2 ᱦᱩᱭᱩᱜᱼᱟ᱾ ᱴᱷᱤᱠ ᱜᱮᱭᱟ? ᱟᱪᱪᱷᱟ, ᱤᱱᱟᱹ ᱛᱟᱭᱚᱢ ᱨᱮᱱᱟᱜ ᱵᱚᱱ ᱧᱮᱞᱟ 10 ᱱᱚᱢᱵᱚᱨ᱾ রামু সুমুর চেয়ে চার গুণ দ্রুত কাজ করে। ᱱᱚᱰᱮ ᱠᱤᱱᱛᱩ ᱵᱮᱥᱤ ᱠᱚᱢ ᱵᱟᱹᱱᱩᱜᱼᱟ, ᱚᱱᱟ ᱦᱚᱛᱮᱡ ᱛᱮ ᱪᱟᱹᱨ ᱜᱮ ᱜᱩᱱ ᱠᱟᱭ ᱦᱩᱭᱩᱜᱼᱟ᱾ ᱛᱟᱦᱞᱮ R, R ᱥᱩᱢᱩᱝ ᱫᱚ S ᱛᱮᱵᱚᱱ ᱚᱞᱮᱭᱟ᱾ গুণ দ্রুত কাজ করতে পারে, ᱛᱟᱦᱞᱮ ᱫᱚᱠᱷᱚᱛᱟ ᱠᱟᱱ ᱛᱟᱹᱠᱤᱱᱟ, ᱫᱚᱠᱷᱚᱛᱟ ᱫᱚ ᱱᱚᱛᱮ ᱠᱚ ᱚᱞᱚᱜᱼᱟ᱾ ᱛᱟᱦᱞᱮ ᱨᱟᱢᱩ ᱥᱚᱢᱩ ᱪᱮ ᱥᱚᱢᱩ ᱫᱚ ᱡᱩᱫᱤ ᱦᱩᱭᱩᱜᱼᱟ ᱮᱠ, ᱪᱟᱹᱨ ᱜᱩᱱ দ্রুত কাজ করতে পারে, উনি ᱫᱚ ᱦᱩᱭᱩᱜᱼᱟ ᱪᱟᱹᱨ᱾ ᱥᱚᱢᱩ যদি স্বাধীনভাবে 20 দিনের মধ্যে একটি কাজ শেষ করতে পারে, ᱛᱟᱦᱞᱮ ᱥᱚᱢᱩ ᱫᱚ ᱦᱩᱭᱩᱜ ᱠᱟᱱᱟ 20 ᱫᱤᱱ ᱛᱮ ᱢᱤᱫᱴᱮᱱ ᱠᱟᱹᱢᱤ ᱠᱚᱨᱟᱣ ᱯᱩᱨᱟᱹᱣ ᱫᱟᱲᱮᱭᱟᱜ ᱠᱟᱱᱟ᱾ তাহলে রামু এবং সুমু একসাথে কাজটি শেষ করতে পারে এমন সংখ্যা হলো। ᱛᱟᱦᱞᱮ ᱛᱤᱱᱟᱹᱜ ᱫᱤᱱ ᱛᱮ ᱩᱱᱠᱤᱱ ᱟᱹᱠᱤᱱ ᱠᱟᱹᱢᱤ ᱠᱤᱱ ᱯᱩᱨᱟᱹᱣ ᱫᱟᱲᱮᱭᱟᱜᱼᱟ ᱵᱟᱱᱟ ᱦᱚᱲ ᱢᱤᱫ ᱥᱟᱶᱛᱮ? ᱛᱟᱦᱞᱮ ᱴᱳᱴᱟᱞ ᱣᱟᱨᱠ ᱫᱚ ᱪᱮᱫ ᱦᱩᱭᱩᱜᱼᱟ? ᱱᱩᱭᱴᱟᱜ ᱚᱝᱥᱚ ᱨᱮᱱ ᱢᱮᱱᱟᱭᱟ ᱟᱨ ᱱᱚᱛᱮ ᱵᱟᱱᱟᱨ ᱵᱟᱲᱟᱭ ᱢᱮᱱᱟᱜ ᱠᱤᱱ ᱛᱟᱵᱚᱱᱟ ᱟᱵᱚᱨᱮᱱ ᱫᱤᱱ ᱥᱚᱝᱠᱷᱟ ᱟᱨ ᱮᱯᱷᱤᱥᱤᱭᱮᱱᱥᱤ, ᱛᱟᱦᱞᱮ ᱱᱩᱠᱤᱱ ᱜᱩᱱ ᱠᱟᱛᱮ ᱜᱮ ᱴᱳᱴᱟᱞ ᱣᱟᱨᱠ ᱫᱚᱵᱚᱱ ᱧᱟᱢᱟ᱾ ᱛᱟᱦᱞᱮ ᱴᱳᱴᱟᱞ ᱣᱟᱨᱠ ᱫᱚ ᱦᱩᱭᱩᱜ ᱠᱟᱱᱟ 20᱾ ᱛᱟᱦᱞᱮ ᱩᱱᱤ 20 ᱜᱮ ᱠᱤᱱᱛᱩ ᱵᱷᱟᱜᱚᱜᱼᱟᱭ ᱵᱟᱱᱟ ᱦᱚᱲ ᱮᱠ ᱥᱟᱛᱷᱮ᱾ ᱛᱟᱦᱞᱮ ᱱᱩᱠᱤᱱᱟᱜ ᱡᱳᱜᱽᱯᱷᱚᱞ ᱛᱮ ᱩᱱᱤ ᱵᱚᱱ ᱵᱷᱟᱜᱮᱭᱟ᱾ ᱛᱟᱦᱞᱮ 4 ᱟᱨ 1 ᱡᱳᱜᱽ ᱞᱮᱠᱷᱟᱱ 5᱾ ᱛᱟᱦᱞᱮ 5 4 ᱦᱩᱭᱩᱜ ᱠᱟᱱᱟ 20᱾ ᱛᱟᱦᱞᱮ ᱦᱩᱭᱩᱜ ᱠᱟᱱᱟ 4 ᱮᱱᱥᱟᱨ᱾ ᱛᱟᱦᱞᱮ ᱚᱯᱥᱮᱱ ᱱᱚᱢᱵᱚᱨ B ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱴᱷᱤᱠ ᱜᱮᱭᱟ? ᱟᱪᱪᱷᱟ, ᱪᱚᱞᱚ 11 ᱱᱚᱢᱵᱚᱨ ᱵᱚᱱ ᱧᱮᱞ ᱞᱮᱜᱮ᱾ ᱱᱚᱰᱮ ᱪᱮᱫ ᱞᱟᱹᱭ ᱫᱟᱭ? A, B এবং C এর কার্যক্ষমতা 2:5:3। আচ্ছা, একসাথে কাজ করলে তারা 12 দিনে একটি কাজ সম্পূর্ণ করতে পারে। ᱛᱟᱦᱞᱮ ᱢᱤᱫ ᱥᱟᱶ ᱛᱮᱠᱚ ᱠᱟᱹᱢᱤ ᱞᱮᱠᱷᱟᱱ ᱫᱚ 12 ᱫᱤᱱ ᱛᱮ ᱚᱱᱟ ᱠᱟᱹᱢᱤ ᱠᱚ ᱯᱩᱨᱟᱹᱣ ᱫᱟᱲᱮᱭᱟᱜ ᱠᱟᱱᱟ᱾ A একা সেই কাজের 30% কত দিনে সম্পূর্ণ করতে পারবে? ᱛᱟᱦᱞᱮ A ᱤᱠᱟᱹᱭ ᱚᱱᱟ ᱨᱮᱱᱟᱜ ᱥᱚᱢᱯᱩᱨᱱᱚ ᱠᱟᱡᱽ ᱨᱮᱱᱟᱜ 30% ᱚᱝᱥᱚ ᱛᱤᱱᱟᱹᱜ ᱫᱤᱱ ᱛᱮ ᱠᱟᱹᱢᱤ ᱯᱩᱨᱟᱹᱣᱟᱭ, ᱚᱱᱟ ᱱᱚᱰᱮ ᱫᱚ ᱮᱱᱥᱟᱨ ᱮ ᱠᱷᱚᱭ ᱠᱟᱱᱟ᱾ ᱛᱟᱦᱞᱮ A, B R C, efficiency power ᱠᱤᱱᱛᱩ ᱱᱚᱰᱮ ᱚᱱᱩᱯᱟᱛ ᱨᱮ ᱢᱮᱱᱟᱜ ᱠᱚᱣᱟ, ᱩᱱᱠᱩ ᱢᱟᱱ ᱜᱮ ᱦᱟᱛᱟᱣ ᱠᱚ ᱦᱩᱭᱩᱜᱼᱟ᱾ ᱛᱟᱦᱞᱮ ᱱᱩᱭ ᱨᱮᱱ ᱫᱚ ᱦᱩᱭᱩᱜ ᱠᱟᱱᱟ 2, ᱟᱨ ᱱᱩᱭ ᱫᱚ ᱦᱩᱭᱩᱜ ᱠᱟᱱᱟ 5, ᱟᱨ ᱱᱩᱭ ᱫᱚ ᱦᱩᱭᱩᱜ ᱠᱟᱱᱟ 3᱾ ᱛᱟᱦᱞᱮ ᱢᱤᱫ ᱫᱤᱱ ᱛᱮ ᱟᱠᱚ ᱛᱤᱱᱟᱹᱜ ᱠᱚ ᱠᱟᱹᱢᱤᱭᱟ? ᱛᱟᱦᱞᱮ ᱱᱩᱠᱩ ᱡᱳᱜᱽᱯᱷᱚᱞ, ᱛᱟᱦᱞᱮ ᱱᱚᱰᱮ ᱡᱳᱜᱽ ᱠᱚ ᱞᱮᱠᱷᱟᱱ ᱦᱩᱭᱩᱜ ᱠᱟᱱᱟ 8 ᱟᱨ ᱦᱩᱭᱩᱜ ᱠᱟᱱᱟ 10᱾ ᱛᱟᱦᱞᱮ ᱱᱩᱠᱩ ᱴᱳᱴᱟᱞ ᱡᱳᱜᱽ ᱠᱚ ᱞᱮᱠᱷᱟᱱ ᱦᱩᱭᱩᱜ ᱠᱟᱱᱟ 10᱾ ᱛᱟᱦᱞᱮ ᱢᱤᱫ ᱫᱤᱱ ᱛᱮ ᱟᱠᱚ ᱠᱚ ᱠᱟᱹᱢᱤᱭᱮᱫᱟ 10 ᱤᱭᱩᱱᱤᱴ ᱥᱮ 10 ᱚᱝᱥᱚ᱾ ᱛᱟᱦᱞᱮ ᱚᱱᱟ ᱠᱟᱹᱢᱤ ᱯᱩᱨᱟᱹᱣ ᱛᱮ ᱡᱚᱛᱚᱠᱷᱚᱱ ᱱᱚᱰᱮ ᱞᱟᱹᱭ ᱠᱮᱫᱟ 12 ᱫᱤᱱ ᱥᱚᱢᱚᱭ ᱠᱚ ᱦᱟᱛᱟᱣ ᱟᱠᱟᱫᱟ, ᱛᱟᱦᱞᱮ ᱱᱚᱣᱟ 12 ᱱᱚᱣᱟ ᱥᱚᱸᱜᱮ ᱜᱩᱱ ᱠᱟᱜ ᱞᱮᱠᱷᱟᱱ ᱜᱮ ᱴᱳᱴᱟᱞ ᱣᱟᱨᱠ ᱫᱚ ᱧᱟᱢᱚᱜᱼᱟ᱾ ᱛᱟᱦᱞᱮ ᱦᱩᱭᱩᱜ ᱠᱟᱱᱟ 120᱾ ᱛᱟᱦᱞᱮ ᱴᱳᱴᱟᱞ ᱣᱟᱨᱠ ᱫᱚ ᱠᱤᱱᱛᱩ ᱦᱩᱭᱩᱜ ᱠᱟᱱ ᱛᱟᱠᱚᱣᱟ 120᱾ ᱟᱪᱪᱷᱟ, ᱛᱟᱨᱯᱚᱨᱮ ᱪᱮᱫ ᱢᱮᱱᱫᱟᱭ? ᱢᱮᱱᱫᱟᱭ এ একা সেই কাজের 30%, ᱛᱟᱦᱞᱮ ᱱᱚᱣᱟ ᱨᱮᱱᱟᱜ 30% ᱠᱟᱡᱽ ᱫᱚ ᱮ ᱛᱤᱱᱟᱹᱜ ᱫᱤᱱ ᱛᱮ ᱠᱚᱨᱟᱣᱟᱭ? ᱛᱟᱦᱞᱮ ᱱᱚᱣᱟ ᱨᱮᱱᱟᱜ 30% ᱢᱟᱱᱮ 30/100, ᱱᱚᱝᱠᱟ ᱵᱚᱱ ᱚᱞ ᱫᱟᱲᱮᱭᱟᱜᱼᱟ᱾ ᱛᱟᱦᱞᱮ ᱱᱩᱭᱴᱟᱜ ᱪᱮᱛᱟᱱ ᱨᱮ ᱵᱟᱨᱭᱟ ᱡᱤᱨᱳ ᱠᱤᱱ ᱜᱮᱫ ᱮᱱᱟ, ᱞᱟᱛᱟᱨ ᱨᱮ ᱵᱟᱨᱭᱟ ᱡᱤᱨᱳ ᱠᱤᱱ ᱜᱮᱫ ᱮᱱᱟ, ᱛᱟᱦᱞᱮ ᱛᱤᱱᱟᱹᱜ ᱦᱩᱭᱱᱟ? 3 ᱵᱟᱨᱟᱝ 36᱾ ᱛᱟᱦᱞᱮ ᱱᱚᱜᱼᱚ ᱱᱟ 36 ᱚᱝᱥᱚ ᱠᱟᱡᱽ ᱜᱮ ᱚᱠᱚᱭ ᱠᱚᱨᱟᱣᱟᱭ? ᱢᱮᱱᱫᱟᱭ ᱮ᱾ ᱛᱟᱦᱞᱮ ᱛᱤᱱᱟᱹᱜ ᱫᱤᱱ ᱛᱮ ᱠᱚᱨᱟᱣᱟᱭ? ᱮ ᱫᱚ ᱛᱟᱦᱞᱮ ᱦᱩᱭᱩᱜ ᱠᱟᱱᱟ 2, ᱛᱟᱦᱞᱮ 2 ᱛᱮ ᱵᱷᱟᱜᱚᱜᱼᱟ᱾ ᱛᱟᱦᱞᱮ 2 ᱛᱮ ᱵᱷᱟᱜᱽ ᱞᱮᱠᱷᱟᱱ 18 ᱫᱩᱜᱩᱱ ᱦᱩᱭᱩᱜ ᱠᱟᱱᱟ 36, ᱛᱟᱦᱞᱮ ᱦᱩᱭᱩᱜ ᱠᱟᱱᱟ 18 ᱫᱤᱱ᱾ ᱛᱟᱦᱞᱮ ᱚᱯᱥᱮᱱ ᱱᱚᱢᱵᱚᱨ ᱰᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ 18 ᱱᱚᱢᱵᱚᱨ ᱨᱮᱱᱟᱜ ᱪᱮᱫ ᱢᱮᱱᱫᱟᱭ? এ বি এর থেকে 40% বেশি দক্ষ এবং সি বি এর থেকে 20% কম দক্ষ। একসাথে কাজ করলে তারা 15 দিনের মধ্যে একটি কাজ শেষ করতে পারে। ᱛᱟᱦᱞᱮ ᱢᱤᱫ ᱥᱟᱶᱛᱮ ᱠᱚ ᱠᱟᱹᱢᱤ ᱞᱮᱠᱷᱟᱱ 15 ᱫᱤᱱ ᱛᱮᱜᱮ ᱠᱤᱱᱛᱩ ᱠᱟᱹᱢᱤ ᱯᱩᱨᱟᱹᱣ ᱠᱚ ᱫᱟᱲᱮᱭᱟᱜ ᱠᱟᱱᱟ᱾ বি একা কত দিনে কাজটির 75% সম্পূর্ণ করবে? ᱛᱟᱦᱞᱮ ᱥᱚᱢᱯᱩᱨᱱᱚ ᱠᱟᱡᱽ ᱨᱮᱱᱟᱜ 75% ᱚᱝᱥᱚ ᱫᱚ ᱵᱤ ᱛᱤᱱᱟᱹᱜ ᱫᱤᱱ ᱛᱮ ᱠᱟᱹᱢᱤ ᱯᱩᱨᱟᱹᱣᱟᱭ, ᱚᱱᱟᱜᱮ ᱠᱤᱱᱛᱩ ᱱᱚᱰᱮ ᱫᱚ ᱮᱱᱥᱟᱨ ᱮ ᱠᱷᱚᱡᱚᱜ ᱠᱟᱱᱟ᱾ ᱛᱟᱦᱞᱮ ᱮ ᱟᱨ ᱵᱤ ᱟᱨ ᱥᱤ ᱯᱮ ᱦᱚᱲ ᱢᱮᱱᱟᱜ ᱠᱚᱣᱟ᱾ ᱟᱪᱪᱷᱟ, ᱱᱚᱰᱮ ᱫᱚᱠᱷᱚᱛᱟ ᱢᱮᱱᱟᱜ ᱛᱟᱠᱚᱣᱟ, ᱛᱟᱦᱞᱮ ᱫᱚᱠᱷᱚᱛᱟ ᱫᱚ ᱠᱤᱱᱛᱩ ᱱᱚᱛᱮ ᱵᱚᱱ ᱚᱞ ᱠᱚᱣᱟ᱾ ᱛᱟᱦᱞᱮ ᱱᱚᱰᱮ ᱪᱮᱫ ᱢᱮᱱᱟᱜᱼᱟ? এ বি এর থেকে 40% বেশি দক্ষ᱾ ᱛᱟᱦᱞᱮ ᱡᱩᱫᱤ ᱦᱩᱭᱩᱜᱼᱟᱭ, ᱵᱤ ᱫᱚ ᱦᱩᱭᱩᱜᱼᱟ 100, ᱛᱟᱦᱞᱮ ᱩᱱᱤ ᱫᱚ 40% ᱵᱮᱥᱤ ᱫᱚᱠᱷᱚ, ᱢᱟᱱᱮ ᱦᱩᱭᱩᱜ ᱠᱟᱱᱟ 140᱾ ᱮ ᱫᱚ ᱦᱩᱭᱩᱜ ᱠᱟᱱᱟ 140᱾ ᱟᱪᱪᱷᱟ, ᱤᱱᱟᱹ ᱛᱟᱭᱚᱢ ᱥᱤ ᱵᱤ এর থেকে 20% ᱠᱚᱢ ᱫᱚᱠᱷᱚ, ᱢᱟᱱᱮ 100 ᱨᱮᱱᱟᱜ 20% ᱢᱟᱱᱮ ᱦᱩᱭᱩᱜ ᱠᱟᱱᱟ 80᱾ ᱢᱟᱱᱮ ᱢᱩᱞ ᱠᱟᱛᱷᱟ ᱫᱚ 20% ᱠᱚᱢ ᱢᱟᱱᱮ 20 ᱠᱚᱢ, 100 ᱠᱷᱚᱱ 20 ᱠᱚᱢ ᱢᱟᱱᱮ ᱦᱩᱭᱩᱜ ᱠᱟᱱᱟ 80᱾ ᱛᱟᱦᱞᱮ ᱱᱤᱭᱟᱹ ᱫᱚᱠᱷᱚᱛᱟ ᱫᱚ ᱦᱩᱭᱩᱜᱼᱟ 80᱾ ᱱᱤᱱᱟᱹᱜ ᱵᱚᱱ ᱧᱟᱢ ᱠᱮᱫᱟ᱾ ᱟᱫᱚ ᱱᱩᱠᱩ ᱠᱤᱱᱛᱩ ᱠᱟᱴᱟᱠᱟᱴᱤ ᱠᱟᱛᱮ ᱟᱵᱚ ᱵᱚᱱ ᱦᱩᱰᱤᱧ ᱨᱩᱯ ᱵᱚᱱ ᱦᱟᱛᱟᱣ ᱠᱚᱣᱟ, ᱦᱩᱰᱤᱧ ᱠᱟᱠᱚᱣᱟ ᱵᱚᱱ᱾ ᱛᱟᱦᱞᱮ ᱢᱩᱪᱟᱹᱫ ᱨᱮ 0 0 ᱫᱚᱠᱚ ᱜᱮᱫᱚᱜᱼᱟ᱾ ᱟᱨᱚ ᱱᱚᱰᱮ ᱠᱚ ᱜᱮᱫᱚᱜ ᱠᱟᱱᱟ, 7 ᱫᱩᱜᱩᱱᱮ 14 ᱭ ᱜᱮᱫᱚᱜᱼᱟ, 5 ᱫᱩᱜᱩᱱᱮ 10 ᱮ ᱜᱮᱫᱚᱜᱼᱟ, 4 ᱫᱩᱜᱩᱱᱮ 8 ᱮ ᱜᱮᱫᱚᱜ ᱠᱟᱱᱟ᱾ ᱛᱟᱦᱞᱮ ᱦᱩᱰᱤᱧ ᱨᱩᱯ ᱫᱚ ᱱᱩᱠᱩ ᱵᱚᱱ ᱧᱟᱢ ᱠᱮᱫ ᱠᱚᱣᱟ ᱱᱚᱰᱮ ᱠᱷᱚᱱ᱾ ᱛᱟᱦᱞᱮ ᱱᱚᱜᱼᱚ ᱱᱟ ᱦᱩᱭᱮᱱ ᱛᱟᱠᱚᱣᱟ ᱟᱠᱚᱣᱟᱜ ᱥᱚᱠᱷᱚᱢᱚᱛᱟ ᱥᱮ ᱫᱚᱠᱷᱚᱛᱟ᱾ ᱟᱪᱪᱷᱟ, ᱴᱳᱴᱟᱞ ᱢᱤᱫ ᱫᱤᱱ ᱛᱮ ᱛᱤᱱᱟᱹᱜ ᱠᱚ ᱠᱟᱹᱢᱤᱭᱮᱫᱟ? ᱛᱟᱦᱞᱮ ᱱᱩᱠᱩ ᱡᱚᱛᱚ ᱡᱳᱜᱽ, ᱱᱚᱰᱮ ᱵᱚᱱ ᱡᱳᱜᱽ ᱞᱮᱠᱷᱟᱱ ᱦᱩᱭᱩᱜ ᱠᱟᱱᱟ 16᱾ ᱱᱩᱠᱩ ᱡᱚᱛᱚ ᱡᱳᱜᱽ ᱠᱚ ᱞᱮᱠᱷᱟᱱ 5 ᱥᱟᱛᱮ 12 ᱟᱨ 6 ᱦᱩᱭᱩᱜ ᱠᱟᱱᱟ 16᱾ ᱛᱟᱦᱞᱮ ᱢᱤᱫ ᱫᱤᱱ ᱛᱮᱠᱚ ᱠᱟᱹᱢᱤᱭᱮᱫᱟ 16 ᱚᱝᱥᱚ᱾ ᱛᱟᱦᱞᱮ ᱟᱠᱚ ᱪᱮᱫ ᱢᱮᱱᱫᱟᱭ? 15 দিনের মধ্যে একটি কাজ শেষ করতে পারে। ᱛᱟᱦᱞᱮ ᱱᱚᱣᱟ ᱥᱚᱸᱜᱮ 15 ᱜᱩᱱᱚᱜᱼᱟ, ᱱᱚᱣᱟ ᱜᱮ ᱦᱩᱭᱩᱜ ᱠᱟᱱᱟ ᱟᱠᱚᱣᱟᱜ ᱴᱳᱴᱟᱞ ᱠᱟᱡᱽ᱾ ᱛᱟᱦᱞᱮ ᱱᱚᱜᱼᱚ ᱱᱟ ᱜᱮ ᱦᱩᱭᱩᱜ ᱠᱟᱱ ᱛᱟᱠᱚᱣᱟ ᱟᱠᱚᱣᱟᱜ ᱴᱳᱴᱟᱞ ᱠᱟᱡᱽ᱾ ᱟᱨ ᱱᱚᱣᱟ ᱴᱳᱴᱟᱞ ᱠᱟᱡᱽ ᱨᱮᱱᱟᱜ ᱛᱤᱱᱟᱹᱜ? B একা কত দিনে কাজটির 75% সম্পূর্ণ করবে? ᱛᱟᱦᱞᱮ ᱱᱚᱣᱟ ᱨᱮᱱᱟᱜ 75% ᱢᱟᱱᱮ ᱦᱩᱭᱩᱜ ᱠᱟᱱᱟ 75/100᱾ ᱱᱚᱜᱼᱚ ᱱᱟ ᱚᱝᱥᱚ ᱫᱚ ᱠᱟᱹᱢᱤ ᱫᱚ ᱚᱠᱚᱭ ᱠᱚᱨᱟᱣᱟᱭ? B ᱠᱚᱨᱟᱣᱟᱭ᱾ ᱛᱤᱱᱟᱹᱜ ᱫᱤᱱ ᱛᱮ ᱠᱚᱨᱟᱣᱟᱭ? ᱛᱟᱦᱞᱮ ᱱᱚᱰᱮ ᱵᱚᱱ ᱠᱟᱴᱟᱠᱟᱴᱤ ᱠᱟᱜᱼᱟ ᱟᱵᱚ᱾ ᱛᱟᱦᱞᱮ ᱱᱚᱰᱮ ᱠᱷᱚᱱ ᱦᱩᱭᱩᱜ ᱠᱟᱱᱟ 3 25 ᱥᱟᱝ ᱦᱩᱭᱩᱜ ᱠᱟᱱᱟ 75, ᱟᱨ 4 25 ᱥᱟᱝ ᱫᱚ ᱠᱤᱱᱛᱩ ᱟᱵᱚ 100 ᱵᱚᱱ ᱧᱟᱢ ᱫᱟᱲᱮᱭᱟᱜ ᱠᱟᱱᱟ᱾ ᱟᱨ 4 4 16, ᱟᱨ ᱱᱩᱠᱩ ᱠᱚ ᱜᱩᱱᱚᱜ ᱠᱟᱱᱟ᱾ ᱛᱟᱦᱞᱮ ᱦᱩᱭᱩᱜ ᱠᱟᱱᱟ 4 15 ᱦᱩᱭᱩᱜ ᱠᱟᱱᱟ 60, ᱟᱨ 3 ᱥᱚᱸᱜᱮ ᱜᱩᱱᱚᱜ ᱠᱟᱱᱟ, ᱢᱟᱱᱮ 3 ᱪᱚᱠ 18, ᱢᱟᱱᱮ ᱦᱩᱭᱩᱜ ᱠᱟᱱᱟ 180᱾ ᱛᱟᱦᱞᱮ ᱱᱚᱜᱼᱚ ᱱᱟ 180 ᱤᱭᱩᱱᱤᱴ ᱠᱟᱹᱢᱤ ᱚᱠᱚᱭ ᱠᱟᱹᱢᱤᱭᱟ? B᱾ ᱛᱟᱦᱞᱮ ᱛᱤᱱᱟᱹᱜ ᱫᱤᱱ ᱛᱮ ᱠᱟᱹᱢᱤ ᱯᱩᱨᱟᱹᱣᱟᱭ? ᱛᱟᱦᱞᱮ ᱱᱚᱣᱟ ᱛᱮᱵᱚᱱ ᱵᱷᱟᱜᱟ 5 ᱛᱮ᱾ ᱛᱟᱦᱞᱮ ᱛᱤᱱᱟᱹᱜ ᱦᱩᱭᱩᱜ ᱠᱟᱱᱟ? 5 ᱛᱮ ᱵᱷᱟᱜᱽ ᱞᱮᱠᱷᱟᱱ ᱞᱟᱹᱭ ᱛᱟᱵᱚᱱ ᱯᱮᱥᱮ, ᱮᱱᱥᱟᱨ ᱚᱠᱟᱴᱟᱜ ᱦᱩᱭᱩᱜ ᱠᱟᱱᱟ ᱛᱟᱦᱞᱮ? B একা কত দিনে কাজটির 75% সম্পন্ন করবে? ᱛᱟᱦᱞᱮ 5 ᱛᱮ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? 36᱾ 36 ᱦᱩᱭᱩᱜ ᱠᱟᱱᱟ᱾ ᱦᱮᱸ, ᱛᱟᱦᱞᱮ ᱚᱯᱥᱮᱱ ᱱᱚᱢᱵᱚᱨ A ᱦᱩᱭᱩᱜ ᱠᱟᱱ ᱛᱟᱵᱚᱱᱟ ᱟᱵᱚᱣᱟᱜ ᱥᱚᱴᱷᱤᱠ ᱮᱱᱥᱟᱨ, 36᱾ ᱟᱪᱪᱷᱟ, ᱪᱚᱞᱚ, ᱤᱱᱟᱹ ᱛᱟᱭᱚᱢ 13 ᱱᱚᱢᱵᱚᱨ ᱨᱮᱱᱟᱜ ᱱᱚᱣᱟᱴᱟᱜ ᱵᱚᱱ ᱧᱮᱞᱟ᱾ ᱢᱮᱱᱫᱟ A একের 4 অংশ কাজ 10 দিনে, B একের 3 অংশ কাজ 20 দিনে করতে পারে, একত্রে সম্পূর্ণ কাজটি তারা কত দিনে করবে? ᱪᱚᱞᱚ ᱛᱟᱦᱞᱮ A R B, ᱱᱚᱰᱮ ᱫᱚ ᱥᱚᱢᱯᱩᱨᱱᱚ ᱟᱵᱚ ᱫᱤᱱ ᱵᱚᱱ ᱚᱞᱮᱫ ᱛᱟᱦᱮᱱᱟ, ᱢᱟᱱᱮ ᱥᱚᱢᱯᱩᱨᱱᱚ ᱫᱤᱱ, ᱛᱤᱱᱟᱹᱜ ᱫᱤᱱ ᱛᱮ ᱠᱟᱹᱢᱤ ᱯᱩᱨᱟᱹᱣ ᱫᱟᱭ᱾ ᱛᱟᱦᱞᱮ A ᱫᱚ ᱦᱩᱭᱩᱜ ᱠᱟᱱᱟ 4 ᱵᱷᱟᱜᱽ ᱨᱮᱱᱟᱜ 1 ᱵᱷᱟᱜᱽ ᱫᱚ 10 ᱫᱤᱱ ᱛᱮ ᱠᱟᱹᱢᱤᱭᱮᱫᱟᱭ, ᱢᱟᱱᱮ 1 ᱨᱮᱱᱟᱜ ᱢᱟᱱ ᱜᱮ ᱦᱩᱭᱩᱜ ᱠᱟᱱᱟ 10᱾ ᱛᱟᱦᱞᱮ 4 ᱨᱮᱱᱟᱜ ᱢᱟᱱ ᱫᱚ ᱛᱤᱱᱟᱹᱜ ᱦᱩᱭᱩᱜᱼᱟ? 40, 4 10 40᱾ ᱛᱟᱦᱞᱮ A ᱫᱚ ᱦᱩᱭᱩᱜ ᱠᱟᱱᱟ, ᱚᱱᱟᱛᱮ ᱴᱳᱴᱟᱞ ᱫᱤᱱ ᱫᱚ ᱦᱩᱭᱩᱜ ᱠᱟᱱᱟ 40᱾ ᱛᱟᱦᱞᱮ ᱚᱱᱟ ᱞᱮᱠᱟ ᱛᱮᱜᱮ B ᱫᱚ ᱦᱩᱭᱩᱜ ᱠᱟᱱᱟ 1/3, ᱱᱚᱣᱟ ᱚᱝᱥᱚ ᱛᱤᱱᱟᱹᱜ ᱫᱤᱱ ᱛᱮ ᱠᱚᱨᱟᱣ ᱫᱟᱭ? ᱢᱟᱱᱮ ᱮᱠ ᱚᱝᱥᱚ ᱛᱤᱱᱟᱹᱜ ᱫᱤᱱ ᱛᱮ ᱠᱚᱨᱟᱣ ᱫᱟᱭ? 20 ᱫᱤᱱ ᱛᱮ᱾ ᱛᱟᱦᱞᱮ 3 ᱨᱮᱱᱟᱜ ᱢᱟᱱ ᱛᱤᱱᱟᱹᱜ ᱦᱩᱭᱩᱜ ᱠᱟᱱᱟ? 3 ᱨᱮᱱᱟᱜ ᱢᱟᱱ ᱫᱚ ᱦᱩᱭᱩᱜ ᱠᱟᱱᱟ ᱠᱤᱱᱛᱩ 3 ᱠᱩᱲᱤᱭᱟᱹᱝ 60᱾ ᱚᱱᱟ ᱦᱚᱛᱮᱡ ᱛᱮ ᱱᱚᱣᱟ ᱫᱚ ᱱᱚᱜᱼᱚ ᱱᱚᱝᱠᱟ ᱵᱚᱱ ᱧᱟᱢ ᱫᱟᱲᱮᱭᱟᱜ ᱠᱟᱱᱟ᱾ ᱟᱨ ᱱᱚᱰᱮ ᱠᱷᱚᱱ ᱫᱚ ᱥᱚᱦᱚᱡ ᱛᱮᱜᱮ ᱵᱚᱱ ᱧᱟᱢ ᱮᱫᱟ᱾ ᱱᱚᱝᱠᱟᱱᱟᱜ ᱞᱚᱥᱟᱜᱩ ᱦᱩᱭᱩᱜ ᱠᱟᱱᱟ 120, 3 40 ᱛᱮ ᱦᱩᱭᱩᱜ ᱠᱟᱱᱟ 120, ᱟᱨ 60 ᱫᱩᱜᱩᱱᱮ ᱦᱩᱭᱩᱜ ᱠᱟᱱᱟ 120᱾ ᱛᱟᱦᱞᱮ ᱢᱮᱱᱫᱟ ᱮᱠᱚᱛᱨᱮ ᱱᱩᱠᱤᱱ ᱡᱳᱜᱚᱜ ᱠᱟᱱᱟ ᱠᱤᱱ ᱱᱚᱣᱟ ᱦᱚᱛᱮᱡ ᱛᱮ, ᱛᱟᱦᱞᱮ ᱦᱩᱭᱩᱜ ᱠᱟᱱᱟ 5᱾ ᱛᱟᱦᱞᱮ 120 ᱠᱤᱱᱛᱩ 5 ᱛᱮ ᱵᱷᱟᱜᱚᱜ ᱠᱟᱱᱟᱭ, ᱛᱟᱦᱞᱮ ᱮᱱᱥᱟᱨ ᱦᱩᱭᱩᱜ ᱠᱟᱱᱟ 24᱾ ᱛᱟᱦᱞᱮ ᱚᱱᱟ ᱦᱚᱛᱮᱡ ᱛᱮ ᱱᱚᱣᱟ ᱨᱮᱱᱟᱜ ᱮᱱᱥᱟᱨ ᱫᱚ ᱛᱤᱱᱟᱹᱜ ᱦᱩᱭᱩᱜ ᱠᱟᱱᱟ? ᱚᱯᱥᱮᱱ ᱱᱚᱢᱵᱚᱨ ᱛᱤᱱᱟᱹᱜ ᱢᱮᱱᱟᱜᱼᱟ? ᱥᱤ᱾ ᱟᱪᱪᱷᱟ, ᱮ, ᱵᱤ, ᱱᱚᱰᱮ ᱦᱚᱸ ᱵᱟᱨᱭᱟ ᱦᱚᱲ ᱜᱮ ᱢᱮᱱᱟᱜ ᱠᱤᱱᱟ, ᱮ ᱟᱨ ᱵᱤ ᱜᱮ᱾ ᱢᱮᱱᱫᱚ 2/5, ᱢᱟᱱᱮ ᱮ ᱫᱚ ᱦᱩᱭᱩᱜ ᱠᱟᱱᱟ 2/5 ᱚᱝᱥᱚ ᱡᱚᱢᱤ 6 ᱫᱤᱱᱮ ᱠᱚᱨᱛᱮ ᱯᱟᱨᱮ᱾ ᱛᱟᱦᱞᱮ 2, ᱱᱚᱜᱼᱚ ᱱᱟ ᱚᱝᱥᱚ ᱜᱮ ᱛᱤᱱᱟᱹᱜ ᱫᱤᱱ ᱛᱮ ᱠᱚᱨᱟᱣ ᱫᱟᱭ? 6᱾ ᱛᱟᱦᱞᱮ ᱛᱤᱱᱟᱹᱜ ᱛᱮ ᱜᱩᱱᱩᱜ ᱠᱟᱱᱟᱭ? 3 ᱫᱩᱜᱩᱱᱮ 6᱾ ᱛᱟᱦᱞᱮ ᱱᱚᱰᱮ ᱦᱚᱸ ᱠᱤᱱᱛᱩ 3 ᱛᱮ ᱜᱩᱱᱩᱜᱼᱟ᱾ ᱛᱟᱦᱞᱮ 3 ᱯᱟᱸᱪᱮ ᱦᱩᱭᱩᱜ ᱠᱟᱱᱟ 15᱾ ᱛᱟᱦᱞᱮ ᱱᱚᱰᱮ ᱵᱚᱱ ᱚᱞ ᱫᱟᱲᱮᱭᱟᱜᱼᱟ ᱵᱚ 15᱾ ᱛᱟᱨᱯᱚᱨ ᱦᱩᱭᱩᱜ ᱠᱟᱱᱟ ᱵᱤ ᱫᱚ ᱛᱤᱱᱟᱹᱜ ᱦᱩᱭᱩᱜ ᱠᱟᱱᱟ? ᱵᱤ ᱦᱩᱭᱩᱜ ᱠᱟᱱᱟ 3 ᱵᱷᱟᱜᱽ ᱨᱮᱱᱟᱜ 1 ᱚᱝᱥᱚ ᱛᱤᱱᱟᱹᱜ ᱛᱮ ᱠᱚᱨᱟᱣ ᱫᱟᱭ? 10 ᱫᱤᱱ ᱛᱮ᱾ ᱛᱟᱦᱞᱮ 3 ᱤᱭᱩᱱᱤᱴ ᱨᱮᱱᱟᱜ ᱢᱟᱱ ᱫᱚ 3 ᱫᱚᱥᱮ 30 ᱦᱩᱭᱩᱜᱼᱟ᱾ ᱛᱟᱦᱞᱮ ᱱᱩᱠᱤᱱ ᱠᱤᱱ ᱞᱚᱥᱟᱜᱩᱜᱼᱟ, ᱢᱟᱱᱮ 30᱾ ᱛᱟᱦᱞᱮ 15 ᱫᱩᱜᱩᱱᱮ 30 ᱟᱨ 30 ᱮᱠᱮ 30᱾ ᱢᱮᱱᱫᱟ তারা একত্রে 4/5 অংশ জমি কত দিনে চাষ করতে পারবে? 4/5 ᱚᱝᱥᱚ᱾ ᱛᱟᱦᱞᱮ 30 ᱨᱮᱱᱟᱜ 4/5 ᱚᱝᱥᱚ ᱢᱟᱱᱮ ᱛᱤᱱᱟᱹᱜ? ᱢᱟᱱᱮ 4/5 ᱱᱚᱝᱠᱟ᱾ ᱛᱟᱦᱞᱮ ᱦᱩᱭᱩᱜ ᱠᱟᱱᱟ 5 ᱪᱷᱚᱠ ᱦᱩᱭᱩᱜ ᱠᱟᱱᱟ 30, 6 ᱪᱟᱹᱨᱤ ᱦᱩᱭᱩᱜ ᱠᱟᱱᱟ 24᱾ ᱢᱟᱱᱮ 24 ᱚᱝᱥᱚ ᱡᱚᱢᱤ ᱛᱤᱱᱟᱹᱜ ᱫᱤᱱ ᱛᱮᱠᱤᱱ ᱪᱟᱥᱟ? ᱛᱟᱨᱟ ᱮᱠᱚᱛᱨᱮ, ᱛᱟᱦᱞᱮ ᱵᱟᱨ ᱦᱚᱲ ᱛᱮ᱾ ᱛᱟᱦᱞᱮ ᱱᱩᱠᱤᱱᱟᱜ ᱮᱯᱷᱤᱥᱤᱭᱮᱱᱥᱤ ᱯᱟᱣᱟᱨ ᱡᱳᱜᱚᱜᱼᱟ ᱟᱨ ᱚᱱᱟᱛᱮ ᱵᱷᱟᱜᱚᱜᱼᱟ, ᱛᱟᱦᱞᱮ 3᱾ ᱛᱟᱦᱞᱮ 3 ᱛᱮ ᱟᱵᱚ ᱱᱩᱭ ᱵᱚᱱ ᱵᱷᱟᱜᱮᱭᱟ, ᱛᱟᱦᱞᱮ 3 ᱟᱴᱮ 24, ᱛᱟᱦᱞᱮ ᱦᱩᱭᱩᱜ ᱠᱟᱱᱟ 8᱾ ᱛᱟᱦᱞᱮ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ 8 ᱫᱤᱱ᱾ এ এবং বি একটি কাজ 12 দিনে করতে পারে, ᱛᱟᱦᱞᱮ ᱵᱟᱱᱟ ᱦᱚᱲ ᱢᱤᱫ ᱥᱟᱶᱛᱮ ᱮ ᱯᱞᱟᱥ ᱵᱤ ᱠᱤᱱᱛᱩ ᱠᱤᱱ ᱦᱩᱭᱩᱜ ᱠᱟᱱᱟ 12 ᱫᱤᱱ ᱛᱮ, ᱮᱵᱚᱝ ᱵᱤ ᱮᱵᱚᱝ ᱥᱤ 15 ᱫᱤᱱᱮ, ᱛᱟᱦᱞᱮ ᱵᱤ ᱯᱞᱟᱥ ᱥᱤ ᱫᱚ ᱦᱩᱭᱩᱜ ᱠᱟᱱᱟ 15 ᱫᱤᱱ ᱛᱮ, ᱮᱵᱚᱝ ᱥᱤ ᱟᱨ ᱮ, ᱛᱟᱦᱞᱮ ᱢᱤᱫ ᱥᱟᱶᱛᱮ ᱥᱤ ᱯᱞᱟᱥ ᱮ ᱫᱚ ᱠᱤᱱ ᱦᱩᱭᱩᱜ ᱠᱟᱱᱟ 20 ᱫᱤᱱ ᱛᱮ ᱠᱚᱨᱛᱮ ᱯᱟᱨᱮ᱾ এ একা ওই কাজটি কত দিনে করবে? ᱛᱟᱦᱞᱮ ᱮ ᱛᱤᱱᱟᱹᱜ ᱫᱤᱱ ᱛᱮ ᱠᱟᱹᱢᱤ ᱯᱩᱨᱟᱹᱣᱟᱭ, ᱱᱚᱜᱼᱚ ᱱᱟ ᱠᱟᱛᱷᱟ ᱢᱮᱱᱟᱜᱼᱟ᱾ ᱟᱪᱪᱷᱟ, ᱡᱟᱭᱦᱳᱠ, ᱞᱚᱥᱟᱜᱩ ᱫᱚ ᱠᱤᱱᱛᱩ 60 ᱦᱩᱭᱩᱜ ᱠᱟᱱᱟ᱾ ᱛᱟᱦᱞᱮ 5 ᱵᱟᱨᱟᱝ ᱦᱩᱭᱩᱜ ᱠᱟᱱᱟ 60, 4 ᱵᱟᱨᱟᱝ ᱦᱩᱭᱩᱜ ᱠᱟᱱᱟ 60, 3 ᱠᱩᱲᱤᱭᱟᱝ ᱦᱩᱭᱩᱜ ᱠᱟᱱᱟ 60᱾ ᱦᱟᱱᱟᱴᱟᱜ ᱚᱝᱠᱚ ᱞᱮᱠᱟ, ᱛᱟᱦᱞᱮ ᱱᱚᱰᱮᱱᱟᱜ ᱮᱯᱷᱤᱥᱤᱭᱮᱱᱥᱤ ᱯᱟᱣᱟᱨ ᱠᱷᱚᱢᱚᱛᱟ ᱛᱤᱱᱟᱹᱜ ᱦᱩᱭᱩᱜ ᱠᱟᱱ ᱛᱟᱠᱚᱣᱟ ᱱᱩᱠᱩᱣᱟᱜ ᱡᱚᱛᱚ ᱡᱳᱜᱽ? ᱱᱩᱠᱩ ᱡᱳᱜᱽ ᱞᱮᱱᱠᱷᱟᱱ ᱫᱚ ᱦᱩᱭᱩᱜ ᱠᱟᱱᱟ ᱠᱚ ᱠᱤᱱᱛᱩ 12᱾ ᱛᱟᱦᱞᱮ 12 ᱱᱚᱰᱮ ᱰᱚᱵᱚᱞ ᱰᱚᱵᱚᱞ ᱢᱮᱱᱟᱜ ᱠᱚᱣᱟ, ᱛᱟᱦᱞᱮ ᱚᱱᱟ ᱦᱚᱛᱮᱡ ᱛᱮ 12 ᱫᱚ 2 ᱛᱮ ᱵᱷᱟᱜᱚᱜᱼᱟᱭ᱾ ᱛᱟᱦᱞᱮ ᱥᱤᱝᱜᱮᱞ ᱥᱤᱝᱜᱮᱞ ᱠᱷᱟᱱ ᱫᱚ ᱛᱤᱱᱟᱹᱜ ᱠᱚ ᱦᱩᱭᱩᱜᱼᱟ? ᱛᱟᱦᱞᱮ ᱪᱷᱚᱭ᱾ ᱛᱟᱦᱞᱮ A plus B plus C, ᱱᱩᱠᱩᱣᱟᱜ ᱤᱯᱷᱤᱥᱤᱭᱮᱱᱥᱤ ᱫᱚ ᱦᱩᱭᱩᱜ ᱠᱟᱱ ᱛᱟᱠᱚᱣᱟ ᱪᱷᱚᱭ ᱴᱳᱴᱟᱞ᱾ ᱛᱟᱦᱞᱮ ᱚᱠᱚᱭᱟᱜ ᱚᱰᱚᱠ ᱢᱮᱱᱟᱜᱼᱟ? A একা ওই কাজটি করতে সময় নেবে। ᱛᱟᱦᱞᱮ A ᱟᱜ ᱥᱚᱠᱠᱷᱚᱢᱚᱛᱟ ᱥᱮ ᱠᱷᱚᱢᱚᱛᱟ ᱟᱵᱚ ᱵᱚᱱ ᱚᱰᱚᱠᱟ᱾ ᱛᱟᱦᱞᱮ ᱱᱚᱰᱮ ᱠᱷᱚᱱ A ᱵᱚᱱ ᱚᱰᱚᱠᱮᱭᱟ᱾ ᱛᱟᱦᱞᱮ ᱱᱩᱜᱼᱩ A ᱛᱮᱫ ᱥᱟᱨᱮᱡ ᱛᱟᱦᱮᱱᱟᱭ ᱟᱨ B ᱟᱨ C ᱫᱚᱠᱤᱱ ᱜᱮᱫᱚᱜᱼᱟ᱾ ᱛᱟᱦᱞᱮ B ᱟᱨ C ᱫᱚ ᱚᱠᱟᱨᱮ ᱢᱮᱱᱟᱜ ᱠᱤᱱᱟ? ᱱᱚᱜᱼᱚ ᱱᱟ ᱴᱷᱮᱱ 2 ᱱᱚᱢᱵᱚᱨ ᱨᱮ ᱧᱮᱞ ᱛᱟᱵᱚᱱ ᱯᱮ, B plus C ᱨᱮᱱᱟᱜ ᱠᱷᱚᱢᱚᱛᱟ ᱫᱚ ᱛᱤᱱᱟᱹᱜ ᱢᱮᱱᱟᱜᱼᱟ? ᱪᱟᱹᱨ ᱢᱮᱱᱟᱜᱼᱟ᱾ ᱛᱟᱦᱞᱮ ᱱᱚᱣᱟ ᱪᱟᱹᱨ ᱚᱝᱥᱚ ᱵᱚᱱ ᱵᱟᱫ ᱠᱟᱜᱼᱟ, ᱛᱚᱵᱮ ᱠᱷᱟᱱ ᱜᱮ A ᱥᱟᱨᱮᱡᱚᱜᱼᱟ᱾ ᱛᱟᱦᱞᱮ B ᱟᱨ C ᱠᱤᱱ ᱵᱟᱫ ᱮᱱᱟ, ᱛᱟᱦᱞᱮ B ᱟᱨ C ᱨᱮᱱᱟᱜ ᱢᱟᱱ ᱫᱚ ᱛᱤᱱᱟᱹᱜ ᱜᱮ? ᱪᱟᱹᱨ᱾ ᱛᱟᱦᱞᱮ ᱱᱚᱣᱟ ᱠᱷᱚᱱ ᱟᱵᱚ ᱱᱚᱣᱟ ᱵᱚᱱ ᱵᱟᱫ ᱠᱟᱜ ᱞᱮᱠᱷᱟᱱ ᱚᱠᱚᱭ ᱥᱟᱨᱮᱡᱚᱜᱼᱟ? A᱾ ᱛᱟᱦᱞᱮ A ᱨᱮᱱᱟᱜ ᱥᱚᱠᱠᱷᱚᱢᱚᱛᱟ, ᱠᱷᱚᱢᱚᱛᱟ ᱫᱚ ᱦᱩᱭᱩᱜ ᱠᱟᱱ ᱛᱟᱭᱟ 2᱾ ᱛᱟᱦᱞᱮ 2 ᱛᱮ ᱟᱵᱚ 60 ᱵᱚᱱ ᱵᱷᱟᱜᱟ, ᱛᱟᱦᱞᱮ 30 ᱫᱩᱜᱩᱱᱤ 60᱾ ᱛᱟᱦᱞᱮ ᱚᱯᱥᱮᱱ ᱱᱟᱢᱵᱟᱨ C ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ A এবং B পৃথকভাবে একটি কাজ যথাক্রমে 20 ও 30 দিনে করতে পারে। ᱛᱟᱦᱞᱮ A ᱫᱚ ᱛᱤᱱᱟᱹᱜ ᱫᱤᱱ ᱛᱮ ᱠᱚᱨᱟᱣ ᱫᱟᱭ? 20 ᱫᱤᱱ ᱛᱮ᱾ ᱟᱨ B ᱫᱚ ᱛᱤᱱᱟᱹᱜ ᱫᱤᱱ ᱛᱮ? B ᱫᱚ ᱦᱩᱭᱩᱜ ᱠᱟᱱᱟ 30 ᱫᱤᱱ ᱛᱮ᱾ ᱟᱪᱪᱷᱟ, ᱱᱚᱰᱮ ᱠᱷᱚᱱ ᱜᱮ ᱱᱤᱠᱤᱱ ᱜᱮ ᱢᱮᱱᱟᱜ ᱠᱤᱱᱟ, ᱱᱩᱠᱤᱱ ᱜᱮ ᱞᱚᱥᱟᱜᱩ ᱠᱤᱱ ᱦᱩᱭᱩᱜᱼᱟ᱾ ᱛᱟᱦᱞᱮ 30 ᱫᱩᱜᱩᱱ ᱦᱩᱭᱩᱜᱼᱟ 60, ᱞᱚᱥᱟᱜᱩ ᱫᱚ 60᱾ ᱛᱟᱦᱞᱮ 3 20 ᱦᱩᱭᱩᱜ ᱠᱟᱱᱟ 60 ᱟᱨ 30 ᱫᱩᱜᱩᱱ ᱦᱩᱭᱩᱜ ᱠᱟᱱᱟ 60᱾ ᱱᱤᱱᱟᱹᱜ ᱵᱚᱱ ᱧᱟᱢ ᱮᱫᱟ᱾ তারা একত্রে কাজ শুরু করার কিছুদিন পর B কাজ ছেড়ে দিল। ᱛᱟ ᱱᱚᱣᱟ ᱫᱚ ᱦᱟᱱᱟ ᱱᱚᱞ ᱪᱳᱣᱵᱟᱪᱟ ᱨᱮᱱᱟᱜ ᱚᱝᱠᱚ ᱡᱟᱦᱟᱸ ᱵᱚᱱ ᱠᱚᱨᱟᱣ ᱛᱟᱦᱮᱱᱟ, ᱚᱱᱟ ᱴᱟᱭᱤᱯ ᱚᱝᱠᱚ ᱠᱟᱱᱟ᱾ ᱚᱸᱰᱮᱱᱟᱜ ᱡᱟᱦᱟᱸᱭ ᱠᱚ ᱵᱷᱟᱹᱜᱤ ᱧᱚᱜ ᱵᱚᱱ ᱠᱞᱟᱥ ᱟᱠᱟᱫᱟ, ᱩᱱᱠᱩ ᱫᱚ ᱩᱥᱟᱹᱨᱟ ᱛᱮᱜᱮ ᱵᱚᱱ ᱵᱩᱡᱽ ᱧᱟᱢ ᱫᱟᱲᱮᱭᱟᱜᱼᱟ᱾ ᱛᱟᱦᱞᱮ একত্রে কাজ শুরু করার কিছুদিন পর B কাজ ছেড়ে দিল। ᱛᱟᱦᱞᱮ ᱠᱤᱪᱷᱩ ᱫᱤᱱ ᱯᱚᱨ ᱥᱟᱶᱛᱮ ᱠᱟᱹᱢᱤ ᱠᱟᱛᱮ B ᱫᱚ ᱠᱤᱱᱛᱩ ᱠᱟᱹᱢᱤ ᱠᱷᱚᱱᱮ ᱫᱟᱹᱲ ᱠᱮᱫᱟ᱾ ᱛᱟᱦᱞᱮ A বাকি কাজ 10 দিনে শেষ করল। ᱛᱟᱦᱞᱮ A ᱫᱚ ᱠᱤᱱᱛᱩ 10 ᱫᱤᱱᱮ ᱠᱟᱹᱢᱤ ᱠᱮᱫᱟ᱾ ᱛᱟᱦᱞᱮ A ᱟᱜ ᱥᱚᱠᱠᱷᱚᱢᱚᱛᱟ ᱛᱤᱱᱟᱹᱜ ᱦᱩᱭᱩᱜ ᱠᱟᱱᱟ? 3᱾ ᱛᱟᱦᱞᱮ 3 ᱤᱭᱩᱱᱤᱴ ᱫᱚ ᱢᱤᱫ ᱫᱤᱱ ᱨᱮ ᱠᱟᱹᱢᱤᱭᱮᱫᱟᱭ᱾ ᱛᱟᱦᱞᱮ 10 ᱫᱤᱱ ᱨᱮ ᱛᱤᱱᱟᱹᱜ ᱠᱟᱹᱢᱤᱭᱟᱭ? ᱛᱟᱦᱞᱮ 3 10ᱮ 30, ᱢᱟᱱᱮ ᱩᱱᱤ ᱥᱚᱸᱜᱮ ᱜᱩᱱᱚᱜ ᱟᱭ᱾ ᱢᱤᱫ ᱫᱤᱱ ᱨᱮ 3 ᱤᱭᱩᱱᱤᱴ, ᱛᱟᱦᱞᱮ 10 ᱫᱤᱱ ᱨᱮ ᱛᱤᱱᱟᱹᱜ ᱤᱭᱩᱱᱤᱴ? ᱛᱟᱦᱞᱮ 30 ᱤᱭᱩᱱᱤᱴ ᱮ ᱠᱟᱹᱢᱤᱭᱮᱫᱟ᱾ ᱛᱟᱦᱞᱮ 30 ᱮ ᱠᱟᱹᱢᱤᱭᱮᱫᱟ, ᱛᱟᱦᱞᱮ ᱵᱟᱹᱠᱤ ᱥᱟᱨᱮᱡ ᱛᱟᱦᱮᱱ ᱠᱟᱱᱟ ᱛᱤᱱᱟᱹᱜ? 30᱾ ᱛᱟᱦᱞᱮ ᱱᱚᱜᱼᱚ ᱱᱟ 30 ᱚᱝᱥᱚ ᱠᱟᱹᱢᱤ ᱫᱚ ᱟᱹᱠᱤᱱ ᱵᱟᱱᱟ ᱦᱚᱲ ᱛᱮᱠᱤᱱ ᱠᱟᱹᱢᱤ ᱠᱟᱫᱟ᱾ ᱛᱟᱦᱞᱮ ᱵᱟᱱᱟ ᱦᱚᱲᱟᱜ ᱮᱯᱷᱤᱥᱤᱭᱮᱱᱥᱤ ᱯᱟᱣᱟᱨ ᱠᱷᱚᱢᱚᱛᱟ ᱫᱚ ᱛᱤᱱᱟᱹᱜ ᱠᱟᱱᱟ? 5᱾ ᱛᱟᱦᱞᱮ 5 ᱛᱮ ᱱᱚᱣᱟ ᱵᱚᱱ ᱵᱷᱟᱜᱽ ᱞᱮᱠᱷᱟᱱ ᱦᱩᱭᱩᱜ ᱠᱟᱱᱟ 5 ᱪᱚᱠ 30᱾ ᱛᱟᱦᱞᱮ 6 ᱫᱤᱱ ᱠᱤᱱᱛᱩ ᱥᱟᱶ ᱛᱮᱠᱤᱱ ᱠᱟᱹᱢᱤ ᱠᱟᱫᱟ᱾ ᱛᱟᱦᱞᱮ ᱚᱱᱟ ᱦᱚᱛᱮᱡ ᱛᱮᱜᱮ ᱱᱚᱰᱮ ᱢᱮᱱᱫᱟ B ᱠᱚᱛᱚ ᱫᱤᱱ ᱠᱟᱡᱮ ᱱᱤᱡᱩᱠᱛᱚ ᱪᱷᱤᱞᱚ? ᱛᱟᱦᱞᱮ 6 ᱫᱤᱱ ᱱᱤᱡᱩᱠᱛᱚ ᱛᱟᱦᱮᱸ ᱠᱟᱱᱟ, ᱢᱟᱱᱮ ᱵᱟᱱᱟ ᱦᱚᱲ ᱢᱤᱫ ᱥᱟᱶ ᱛᱮᱠᱤᱱ ᱠᱟᱹᱢᱤ ᱞᱮᱫᱟ, ᱛᱚᱠᱷᱚᱱᱮ ᱱᱤᱡᱩᱠᱛᱚ ᱛᱟᱦᱮᱸ ᱠᱟᱱᱟ, ᱢᱟᱱᱮ 6 ᱫᱤᱱᱮ ᱛᱟᱦᱮᱸ ᱠᱟᱱᱟ᱾ ᱛᱟᱦᱞᱮ ᱱᱚᱣᱟ ᱦᱚᱸ ᱚᱱᱠᱟᱱ ᱴᱟᱭᱤᱯ ᱜᱮ᱾ A এবং B পৃথকভাবে একটি কাজ যথাক্রমে 20 দিনে ও 12 দিনে করতে পারে। ᱛᱟᱦᱞᱮ A R B, A ᱫᱚ ᱦᱩᱭᱩᱜ ᱠᱟᱱᱟᱭ 20 ᱫᱤᱱ ᱨᱮ, ᱟᱨ B ᱫᱚ ᱦᱩᱭᱩᱜ ᱠᱟᱱᱟᱭ ᱛᱤᱱᱟᱹᱜ ᱫᱤᱱ ᱨᱮ? 12 ᱫᱤᱱ ᱨᱮ ᱠᱚᱨᱟᱣ ᱫᱟᱭ᱾ ᱛᱟᱦᱞᱮ ᱱᱩᱠᱤᱱᱟᱜ ᱞᱚᱥᱟᱜᱩ, ᱛᱟᱦᱞᱮ ᱞᱚᱥᱟᱜᱩ ᱫᱚ ᱦᱩᱭᱩᱜᱼᱟ 60᱾ ᱛᱟᱦᱞᱮ 3 ᱠᱩᱲᱤᱭᱟᱝ ᱦᱩᱭᱩᱜ ᱠᱟᱱᱟ 60, ᱟᱨ ᱦᱩᱭᱩᱜ ᱠᱟᱱᱟ 5 ᱵᱟᱨᱟᱝ ᱦᱩᱭᱩᱜ ᱠᱟᱱᱟ 60᱾ A ᱮᱠᱟ ᱢᱮᱱᱫᱟᱭ 4 ᱫᱤᱱ ᱠᱟᱡᱽ ᱠᱚᱨᱟᱨ ᱯᱚᱨ, ᱛᱟᱦᱞᱮ A ᱫᱚ ᱠᱤᱱᱛᱩ ᱮᱠᱞᱟ ᱜᱮ 4 ᱫᱤᱱᱮ ᱠᱟᱹᱢᱤ ᱠᱮᱫᱟ᱾ ᱛᱟᱦᱞᱮ A ᱡᱩᱫᱤ 4 ᱫᱤᱱᱮ ᱠᱟᱹᱢᱤᱭᱟ, ᱛᱟᱦᱞᱮ ᱛᱤᱱᱟᱹᱜ ᱚᱝᱥᱚᱭ ᱠᱟᱹᱢᱤᱭᱟ? ᱛᱟᱦᱞᱮ 12 ᱚᱝᱥᱚ, ᱢᱟᱱᱮ 3 ᱜᱩণᱤᱛᱚ 4, ᱢᱟᱱᱮ 3 ᱪᱟᱹᱨᱮ ᱛᱤᱱᱟᱹᱜ? 12 ᱚᱝᱥᱚ᱾ ᱛᱟᱦᱞᱮ A ᱠᱤᱱᱛᱩ 4 ᱫᱤᱱᱮ ᱠᱟᱹᱢᱤ ᱠᱮᱫᱟ, ᱚᱞᱨᱮᱰᱤ 4 ᱫᱤᱱ ᱥᱚᱢᱚᱭ ᱠᱟᱹᱢᱤ ᱠᱮᱫᱟ᱾ ᱛᱤᱱᱟᱹᱜ ᱠᱟᱹᱢᱤ ᱯᱩᱨᱟᱹᱣ ᱠᱮᱫᱟ ᱤᱱᱟᱹᱛᱮ? 12 ᱤᱭᱩᱱᱤᱴ ᱮ ᱠᱟᱹᱢᱤ ᱯᱩᱨᱟᱹᱣ ᱠᱟᱫᱟ᱾ ᱛᱟᱦᱞᱮ 60 ᱠᱷᱚᱱ ᱡᱩᱫᱤ 12 ᱵᱚᱱ ᱟᱫᱷᱤ ᱠᱮᱜᱼᱟ, ᱛᱟᱦᱞᱮ ᱛᱤᱱᱟᱹᱜ ᱥᱟᱨᱮᱡ ᱮᱱᱟ? 48᱾ ᱛᱟᱦᱞᱮ 48 ᱤᱭᱩᱱᱤᱴ ᱠᱤᱱᱛᱩ ᱠᱟᱹᱢᱤ ᱯᱩᱨᱟᱹᱣ ᱛᱮ ᱵᱟᱹᱠᱤ ᱢᱮᱱᱟᱜᱼᱟ᱾ ᱛᱟᱦᱞᱮ বাকি কাজ তারা একত্রে সম্পন্ন করে, তা কাজটি মোট কত দিনে শেষ হবে? ᱛᱟᱦᱞᱮ ᱱᱚᱣᱟ 48 ᱫᱚ ᱵᱟᱱᱟ ᱦᱚᱲ ᱛᱮᱠᱤᱱ ᱠᱟᱹᱢᱤᱭᱮᱫᱟ᱾ ᱛᱟᱦᱞᱮ ᱵᱟᱱᱟ ᱦᱚᱲᱟᱜ ᱤᱭᱩᱱᱤᱴ ᱫᱚ ᱛᱤᱱᱟᱹᱜ ᱦᱩᱭᱩᱜ ᱠᱟᱱ ᱛᱟᱹᱠᱤᱱᱟ? ᱥᱚᱠᱠᱷᱚᱢᱚᱛᱟ ᱫᱚ ᱡᱳᱜᱚᱜᱼᱟ ᱠᱤᱱ, 3 ᱟᱨ 5 ᱠᱤᱱ ᱡᱳᱜᱽ ᱞᱮᱠᱷᱟᱱ 8, ᱛᱟᱦᱞᱮ 8 ᱛᱮ ᱱᱚᱣᱟ ᱵᱚᱱ ᱵᱷᱟᱜᱽ᱾ ᱛᱟᱦᱞᱮ 6 ᱟᱴᱮ ᱦᱩᱭᱩᱜ ᱠᱟᱱᱟ 48, ᱢᱟᱱᱮ 6, ᱛᱤᱱᱟᱹᱜ ᱦᱩᱭᱩᱜ ᱠᱟᱱᱟ? 6 ᱫᱤᱱ᱾ ᱛᱟᱦᱞᱮ ᱴᱳᱴᱟᱞ ᱱᱚᱰᱮ ᱢᱮᱱᱫᱟ ᱛᱤᱱᱟᱹᱜ ᱫᱤᱱ ᱥᱚᱢᱚᱭ ᱞᱟᱜᱟᱜᱼᱟ? কাজটি মোট কত দিনে শেষ হবে? ᱛᱟᱦᱞᱮ ᱱᱚᱰᱮ ᱞᱟᱜᱟᱜ ᱠᱟᱱᱟ 6 ᱫᱤᱱ, ᱟᱨ A ᱠᱤᱱᱛᱩ ᱮᱠᱞᱟ ᱜᱮ 4 ᱫᱤᱱᱮ ᱠᱟᱹᱢᱤ ᱠᱮᱫᱟ᱾ ᱚᱱᱟ ᱴᱷᱮᱱ A ᱠᱤᱱᱛᱩ ᱮᱠᱞᱟ ᱜᱮ 4 ᱫᱤᱱᱮ ᱠᱟᱹᱢᱤ ᱠᱮᱫᱟ, ᱟᱨᱚ ᱯᱚᱨᱮ ᱵᱟᱱᱟ ᱦᱚᱲ ᱛᱮ ᱠᱟᱹᱢᱤ ᱡᱚᱠᱷᱟᱱ 6 ᱫᱤᱱ ᱞᱟᱜᱟᱜ ᱠᱟᱱᱟ, ᱛᱟᱦᱞᱮ ᱴᱳᱴᱟᱞ ᱫᱚ ᱠᱤᱱᱛᱩ 10 ᱫᱤᱱ ᱞᱟᱜᱟᱜ ᱠᱟᱱᱟ᱾ ᱛᱟᱦᱞᱮ ᱢᱳᱴ ᱫᱤᱱ ᱮ ᱞᱟᱹᱭ ᱠᱮᱫᱟ ᱟᱡ ᱛᱤᱱᱟᱹᱜ ᱫᱤᱱ ᱥᱚᱢᱚᱭ ᱞᱟᱜᱟᱜᱼᱟ, ᱚᱱᱟ ᱦᱚᱛᱮᱡ ᱛᱮ ᱚᱯᱥᱮᱱ ᱱᱚᱢᱵᱚᱨ A ᱦᱩᱭᱩᱜ ᱠᱟᱱᱟ 10 ᱫᱤᱱ᱾ ᱢᱮᱱᱫᱟ দৈনিক 7 ঘন্টা কাজ করে A এবং B একটি কাজ যথাক্রমে 6 দিনে ও 8 দিনে শেষ করতে পারে। ᱛᱟᱦᱞᱮ 6 ᱫᱤᱱ ᱟᱨ 8 ᱫᱤᱱ ᱛᱮ ᱟᱹᱠᱤᱱ ᱠᱟᱹᱢᱤ ᱯᱩᱨᱟᱹᱣ ᱠᱤᱱ ᱫᱟᱲᱮᱭᱟᱜ ᱠᱟᱱᱟ᱾ তারা একত্রে দৈনিক 8 ঘন্টা কাজ করলে কত দিনে কাজটি শেষ হবে? ᱚᱱᱴᱟᱜ ᱮ ᱞᱟᱹᱭ ᱠᱮᱫ ᱛᱟᱵᱚᱱᱟ᱾ ᱱᱚᱰᱮ ᱟᱵᱚ ᱵᱚᱱ ᱧᱮᱞ ᱢᱟ, ᱫᱤᱱ ᱠᱤᱱᱛᱩ 6 ᱫᱤᱱ ᱟᱨ 8 ᱫᱤᱱ, ᱱᱚᱣᱟ ᱦᱤᱥᱟᱹᱵ ᱞᱮᱠᱷᱟᱱ ᱫᱚ ᱵᱟᱝ ᱦᱩᱭᱩᱜᱼᱟ᱾ ᱱᱟᱰᱮ ᱯᱨᱚᱛᱤᱫᱤᱱ ᱢᱮᱱᱟᱜᱼᱟ, ᱠᱤᱱᱛᱩ ᱫᱚᱭᱱᱤᱠ ᱠᱟᱛᱷᱟ, ᱢᱟᱱᱮ ᱯᱨᱚᱛᱤᱫᱤᱱ ᱛᱤᱱᱟᱹᱜ 7 ᱜᱷᱚᱱᱴᱟ ᱠᱟᱛᱮ ᱠᱤᱱ ᱠᱟᱹᱢᱤᱭᱮᱫᱟ᱾ ᱛᱟᱦᱞᱮ ᱴᱳᱴᱟᱞ ᱴᱟᱭᱤᱢ ᱫᱚ ᱟᱵᱚ ᱠᱤᱱᱛᱩ ᱜᱷᱚᱱᱴᱟ ᱨᱮᱵᱚᱱ ᱚᱞᱟ᱾ ᱛᱟᱦᱞᱮ A ᱢᱤᱫᱴᱟᱝ ᱦᱩᱭᱩᱜ ᱠᱟᱱᱟ ᱟᱨ ᱢᱤᱫᱴᱟᱝ ᱫᱚ B ᱵᱚᱱ ᱥᱟᱵᱟ᱾ ᱛᱟᱦᱞᱮ ᱫᱚᱭᱱᱤᱠ 7 ᱜᱷᱚᱱᱴᱟ ᱠᱟᱛᱮ ᱠᱤᱱ ᱠᱟᱹᱢᱤ ᱞᱮᱠᱷᱟᱱ ᱛᱮ ᱢᱮᱱᱫᱟ A ᱮᱵᱚᱝ B ᱮᱠᱴᱤ ᱠᱟᱡᱽ ᱡᱚᱛᱷᱟᱠᱨᱚᱢᱮ 6 ᱫᱤᱱᱮ, ᱛᱟᱦᱞᱮ A ᱟᱜ ᱫᱚ 6 ᱫᱤᱱ ᱞᱟᱜᱟᱜ ᱠᱟᱱᱟ᱾ ᱛᱟᱦᱞᱮ 6 ᱫᱤᱱᱮ ᱠᱟᱹᱢᱤᱭᱮᱫᱟ 1 ᱜᱷᱚᱱᱴᱟ ᱠᱟᱛᱮ, ᱢᱟᱱᱮ 7 ᱜᱷᱚᱱᱴᱟ ᱠᱟᱛᱮ᱾ ᱛᱟᱦᱞᱮ 7 ᱜᱷᱚᱱᱴᱟ ᱠᱟᱛᱮ ᱮ ᱠᱟᱹᱢᱤᱭᱮᱫᱟ ᱛᱤᱱᱟᱹᱜ ᱫᱤᱱ? 6 ᱫᱤᱱ᱾ ᱛᱟᱦᱞᱮ ᱢᱳᱴ ᱛᱤᱱᱟᱹᱜ ᱜᱷᱚᱱᱴᱟ ᱞᱟᱜᱟᱣ ᱠᱟᱱᱟ? 6 ᱥᱟᱛᱮ 42 ᱜᱷᱚᱱᱴᱟ ᱠᱤᱱᱛᱩ ᱞᱟᱜᱟᱣ ᱠᱟᱱᱟ᱾ 6 ᱥᱟᱛᱮ 42 ᱜᱷᱚᱱᱴᱟ ᱞᱟᱜᱟᱣ ᱠᱟᱱᱟ᱾ ᱛᱟᱦᱞᱮ ᱴᱳᱴᱟᱞ ᱥᱚᱢᱚᱭ ᱫᱚ ᱠᱤᱱᱛᱩ ᱟᱵᱚ 42 ᱵᱚᱱ ᱚᱞᱟ ᱜᱷᱚᱱᱴᱟ ᱨᱮ᱾ ᱤᱱᱟᱹ ᱛᱟᱭᱚᱢ ᱛᱟᱦᱞᱮ B ᱟᱜ ᱫᱚ ᱛᱤᱱᱟᱹᱜ ᱞᱟᱜᱟᱜ ᱠᱟᱱᱟ? ᱛᱟᱦᱞᱮ 7 ᱟᱴᱮ 56᱾ ᱛᱟᱦᱞᱮ ᱱᱤᱱᱟᱹᱜ ᱞᱟᱜᱟᱜ ᱠᱟᱱᱟ ᱠᱤᱱᱛᱩ B ᱟᱜ ᱫᱚ᱾ ᱱᱤᱱᱟᱹᱜ ᱵᱚᱱ ᱧᱟᱢ ᱮᱫᱟ᱾ ᱤᱱᱟᱹ ᱛᱟᱭᱚᱢ ᱱᱩᱠᱤᱱ ᱠᱤᱱ ᱞᱚᱥᱟᱜᱩᱜᱼᱟ᱾ ᱛᱟᱦᱞᱮ 3 ᱵᱚᱱ ᱞᱟᱦᱟᱭᱮᱭᱟ᱾ ᱛᱟᱦᱞᱮ 3 56 ᱦᱩᱭᱩᱜ ᱠᱟᱱᱟ 168᱾ ᱛᱟᱦᱞᱮ ᱚᱱᱟ ᱦᱚᱛᱮᱡ ᱛᱮ 168 ᱦᱩᱭᱩᱜ ᱠᱟᱱᱟ ᱞᱚᱥᱟᱜᱩ᱾ ᱛᱟᱦᱞᱮ ᱱᱚᱰᱮ 42 ᱛᱮᱵᱚᱱ ᱵᱷᱟᱜᱮ ᱞᱮᱠᱷᱟᱱ ᱦᱩᱭᱩᱜ ᱠᱟᱱᱟ 4 ᱫᱩᱜᱩᱱᱟ 8, 4 4 16, ᱢᱟᱱᱮ 4᱾ ᱟᱨ ᱱᱚᱰᱮ ᱫᱚ ᱦᱩᱭᱩᱜᱼᱟ 3 56 ᱦᱩᱭᱩᱜ ᱠᱟᱱᱟ 168᱾ ᱱᱚᱣᱟ ᱵᱚᱱ ᱧᱟᱢ ᱠᱮᱫᱟ᱾ ᱛᱟᱦᱞᱮ ᱵᱟᱱᱟ ᱦᱚᱲ ᱛᱮ ᱢᱤᱫ ᱫᱤᱱ ᱨᱮ ᱛᱤᱱᱟᱹᱜ ᱤᱭᱩᱱᱤᱴ ᱠᱤᱱ ᱠᱟᱹᱢᱤᱭᱮᱫᱟ? ᱛᱟᱦᱞᱮ ᱱᱩᱠᱤᱱ ᱠᱤᱱ ᱡᱳᱜᱚᱜᱼᱟ᱾ ᱛᱟᱦᱞᱮ ᱱᱩᱠᱤᱱ ᱠᱤᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 7 ᱤᱭᱩᱱᱤᱴ ᱠᱤᱱ ᱠᱟᱹᱢᱤᱭᱮᱫᱟ, ᱢᱟᱱᱮ 1 ᱜᱷᱚᱱᱴᱟ ᱨᱮ᱾ ᱟᱵᱚ ᱠᱤᱱᱛᱩ ᱱᱚᱰᱮ ᱜᱷᱚᱱᱴᱟ ᱵᱚᱱ ᱥᱟᱵ ᱟᱠᱟᱫᱟ, ᱛᱟᱦᱞᱮ ᱱᱚᱣᱟ ᱦᱚᱸ ᱜᱷᱚᱱᱴᱟ ᱨᱮᱜᱮ ᱚᱰᱚᱠᱚᱜ ᱠᱟᱱᱟ᱾ ᱛᱟᱦᱞᱮ 1 ᱜᱷᱚᱱᱴᱟ ᱨᱮᱠᱤᱱ ᱠᱟᱹᱢᱤᱭᱮᱫᱟ 7 ᱤᱭᱩᱱᱤᱴ᱾ ᱟᱨ ᱱᱚᱰᱮ ᱢᱮᱱᱫᱟ ᱛᱟᱨᱟ ᱮᱠᱚᱛᱨᱮ ᱫᱚᱭᱱᱤᱠ 8 ᱜᱷᱚᱱᱴᱟ ᱠᱟᱡᱽ ᱠᱚᱨᱞᱮ, ᱛᱟᱦᱞᱮ ᱢᱤᱫ ᱫᱤᱱ ᱨᱮ ᱛᱤᱱᱟᱹᱜ ᱚᱝᱥᱚ ᱠᱤᱱ ᱠᱟᱹᱢᱤᱭᱟ? ᱛᱟᱦᱞᱮ 1 ᱜᱷᱚᱱᱴᱟ ᱨᱮᱠᱤᱱ ᱠᱟᱹᱢᱤᱭᱮᱫᱟ 7 ᱤᱭᱩᱱᱤᱴ, ᱛᱟᱦᱞᱮ ᱯᱨᱚᱛᱤᱫᱤᱱ ᱠᱤᱱ ᱠᱟᱹᱢᱤᱭᱮᱫᱟ ᱛᱤᱱᱟᱹᱜ? 8 ᱜᱷᱚᱱᱴᱟ ᱠᱟᱛᱮ᱾ ᱛᱟᱦᱞᱮ 8 ᱜᱷᱚᱱᱴᱟ ᱨᱮ ᱛᱤᱱᱟᱹᱜ ᱠᱤᱱ ᱠᱟᱹᱢᱤ ᱯᱩᱨᱟᱹᱣ ᱮᱫᱟ? ᱛᱟᱦᱞᱮ 8 ᱫᱚ ᱱᱩᱭ ᱥᱚᱸᱜᱮ ᱜᱩᱱᱚᱜᱼᱟᱭ, ᱛᱟᱦᱞᱮ 7 ᱟᱴᱮ ᱦᱩᱭᱩᱜ ᱠᱟᱱᱟ 56᱾ ᱛᱟᱦᱞᱮ ᱢᱤᱫ ᱫᱤᱱ ᱨᱮᱠᱤᱱ ᱠᱟᱹᱢᱤᱭᱮᱫᱟ ᱠᱤᱱᱛᱩ 56 ᱤᱭᱩᱱᱤᱴ᱾ ᱛᱟᱦᱞᱮ ᱠᱚᱛᱚ ᱫᱤᱱ ᱨᱮᱠᱤᱱ ᱥᱮᱥᱟ? ᱛᱟᱦᱞᱮ 56 ᱛᱮ ᱱᱚᱰᱮ 168 ᱵᱚᱱ ᱵᱷᱟᱜᱟ, ᱟᱨ ᱚᱞᱨᱮᱰᱤ ᱱᱚᱜᱼᱚᱭ 56 ᱛᱮ 168 ᱵᱚᱱ ᱵᱷᱟᱜᱽ ᱠᱟᱫᱟ, ᱛᱤᱱᱟᱹᱜ ᱧᱟᱢ ᱠᱟᱱᱟ? 3᱾ ᱛᱟᱦᱞᱮ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ 3᱾ ᱛᱟᱦᱞᱮ ᱚᱯᱥᱮᱱ ᱱᱟᱢᱵᱟᱨ A ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ একটি কাজ সম্পূর্ণ করে এবং B প্রত্যহ 6 ঘন্টা কাজ করে 10 দিনে ওই কাজটি সম্পূর্ণ করে, তারা একত্রে প্রত্যহ 8 ঘন্টা কাজ করলে কত দিনে কাজটি সম্পূর্ণ হবে। ᱱᱚᱣᱟ ᱦᱚᱸ ᱠᱤᱱᱛᱩ ᱚᱱᱠᱟᱱᱟᱜ ᱴᱟᱭᱤᱯ ᱚᱝᱠᱚ ᱠᱟᱱ ᱜᱮᱭᱟ᱾ ᱢᱮᱱᱫᱟ A ᱫᱚ ᱛᱤᱱᱟᱹᱜ, ᱢᱮᱱᱫᱟᱭ A ᱫᱚ ᱫᱚᱭᱱᱤᱠ ᱥᱮ ᱯᱨᱚত্যᱦᱚ ᱛᱤᱱᱟᱹᱜ ᱠᱟᱛᱮ? 5 ᱜᱷᱚᱱᱴᱟ᱾ ᱛᱟᱦᱞᱮ ᱯᱨᱚᱛᱤᱫᱤᱱ 5 ᱜᱷᱚᱱᱴᱟ ᱠᱟᱛᱮ ᱠᱟᱹᱢᱤᱭᱮᱫᱟᱭ, ᱠᱟᱡᱽ ᱠᱚᱨᱮ᱾ 8 ᱫᱤᱱᱮ ᱮᱠᱴᱤ ᱠᱟᱡᱽ ᱥᱚᱢᱯᱩᱨᱱᱚ ᱠᱚᱨᱮ᱾ ᱛᱟᱦᱞᱮ 5 ᱟᱴᱮ 40 ᱜᱷᱚᱱᱴᱟ ᱫᱚ ᱛᱤᱱᱟᱹᱜ ᱜᱷᱚᱱᱴᱟ ᱞᱟᱜᱟᱣ ᱮᱭᱟ? 40 ᱜᱷᱚᱱᱴᱟ᱾ ᱟᱨ B ᱦᱚᱸ ᱚᱱᱠᱟᱜᱮ ᱯᱨᱚᱛᱤᱫᱤᱱ ᱛᱤᱱᱟᱹᱜ ᱢᱮᱱᱫᱟ? ᱯᱨᱚত্যᱦᱚ 6 ᱜᱷᱚᱱᱴᱟ, 6 ᱜᱷᱚᱱᱴᱟ ᱠᱟᱡᱽ ᱠᱚᱨᱮ, 10 ᱫᱤᱱᱮ ᱳᱭ ᱠᱟᱡᱽᱴᱤ ᱥᱮᱥ ᱠᱚᱨᱮ᱾ ᱛᱟᱦᱞᱮ 6 ᱫᱚᱥᱮ ᱛᱤᱱᱟᱹᱜ ᱦᱩᱭᱩᱜᱼᱟ? 6 ᱫᱚᱥᱮ 60᱾ ᱛᱟᱦᱞᱮ ᱜᱷᱚᱱᱴᱟ ᱨᱮᱵᱚᱱ ᱦᱤᱥᱟᱹᱵ ᱠᱮᱫ ᱜᱮ, ᱫᱤᱱ ᱠᱚ ᱡᱚᱛᱚ ᱜᱷᱚᱱᱴᱟ ᱨᱮᱵᱚ ᱯᱚᱨᱤᱱᱚᱛᱚ ᱮᱱᱟ᱾ ᱛᱟᱦᱞᱮ ᱱᱩᱠᱤᱱᱟᱜ ᱞᱚᱥᱟᱜᱩ ᱫᱚ ᱦᱩᱭᱩᱜ ᱠᱟᱱᱟ ᱛᱟᱹᱠᱤᱱ 120᱾ ᱛᱟᱦᱞᱮ 3 40 ᱦᱩᱭᱩᱜ ᱠᱟᱱᱟ 120 ᱟᱨ 60 ᱫᱩᱜᱩᱱ ᱦᱩᱭᱩᱜ ᱠᱟᱱᱟ 120᱾ ᱱᱤᱭᱟᱹ ᱰᱷᱮᱨ ᱵᱚᱱ ᱧᱟᱢ ᱠᱮᱫᱟ᱾ ᱛᱟᱨᱟ ᱮᱠᱚᱛᱨᱮ, ᱛᱟᱦᱞᱮ ᱯᱨᱚᱛᱤᱫᱤᱱ ᱯᱨᱚত্যᱦᱚ ᱛᱤᱱᱟᱹᱜ ᱢᱮᱱᱫᱟ? 8 ᱜᱷᱚᱱᱴᱟ ᱠᱟᱡᱽ ᱠᱚᱨᱞᱮ᱾ ᱛᱟᱦᱞᱮ ᱯᱨᱚᱛᱤᱫᱤᱱ 8 ᱜᱷᱚᱱᱴᱟ ᱠᱟᱛᱮ ᱠᱤᱱ ᱠᱟᱹᱢᱤᱭᱟ᱾ ᱛᱟᱦᱞᱮ 1 ᱜᱷᱚᱱᱴᱟ ᱨᱮ ᱛᱤᱱᱟᱹᱜ ᱠᱤᱱ ᱠᱟᱹᱢᱤᱭᱮᱫᱟ? ᱱᱩᱠᱤᱱᱟᱜ ᱡᱳᱜᱽᱯᱷᱚᱞ ᱢᱟᱱᱮ ᱦᱩᱭᱩᱜ ᱠᱟᱱᱟ 5᱾ ᱛᱟᱦᱞᱮ 8 ᱜᱷᱚᱱᱴᱟ ᱨᱮ ᱛᱤᱱᱟᱹᱜ ᱠᱤᱱ ᱠᱟᱹᱢᱤᱭᱮᱫᱟ? 8 ᱯᱟᱸᱪᱮ ᱦᱩᱭᱩᱜ ᱠᱟᱱᱟ 40, 40 ᱤᱭᱩᱱᱤᱴ ᱠᱤᱱ ᱠᱟᱹᱢᱤᱭᱮᱫᱟ᱾ ᱛᱤᱱᱟᱹᱜ ᱨᱮ? ᱢᱤᱫ ᱫᱤᱱ ᱨᱮ᱾ ᱛᱟᱦᱞᱮ ᱢᱤᱫ ᱫᱤᱱ ᱨᱮ 40 ᱤᱭᱩᱱᱤᱴ ᱠᱤᱱ ᱠᱟᱹᱢᱤᱭᱮᱫᱟ᱾ ᱛᱟᱦᱞᱮ ᱟᱵᱚ 40 ᱛᱮ ᱱᱚᱣᱟ ᱵᱚᱱ ᱵᱷᱟᱜᱟ, 120᱾ ᱛᱟᱦᱞᱮ ᱚᱞᱨᱮᱰᱤ ᱱᱚᱰᱮ 40 ᱛᱮ ᱵᱷᱟᱜᱽ ᱢᱮᱱᱟᱜ ᱜᱮᱭᱟ, ᱢᱟᱱᱮ ᱚᱰᱚᱠᱚᱜ ᱠᱟᱱᱟ ᱛᱤᱱᱟᱹᱜ? 3᱾ ᱛᱟᱦᱞᱮ ᱱᱚᱣᱟ ᱨᱮᱱᱟᱜ ᱚᱯᱥᱮᱱ ᱱᱚᱢᱵᱚᱨ A ᱦᱩᱭᱩᱜ ᱠᱟᱱᱟ ᱥᱚᱴᱷᱤᱠ ᱮᱱᱥᱟᱨ, ᱢᱟᱱᱮ 3 ᱫᱤᱱ ᱛᱮ᱾ ᱵᱟᱱᱟ ᱦᱚᱲ ᱢᱤᱫ ᱥᱟᱶ ᱛᱮᱠᱤᱱ ᱠᱟᱹᱢᱤ ᱞᱮᱠᱷᱟᱱ 3 ᱫᱤᱱ ᱛᱮᱠᱤᱱ ᱠᱟᱹᱢᱤ ᱯᱩᱨᱟᱹᱣᱟ᱾ ᱵᱚᱱ ᱧᱮᱞ ᱞᱮᱜᱮ᱾ ᱚᱱᱠᱟᱱᱟᱜ ᱴᱟᱭᱤᱯ ᱫᱚ ᱦᱟᱸᱰᱮ ᱱᱟᱥᱮᱱᱟᱜ ᱵᱚᱱ ᱠᱚᱨᱟᱣ ᱞᱮᱫᱟ, ᱚᱱᱟ ᱠᱷᱚᱱ ᱟᱨᱚ ᱱᱚᱣᱟ ᱫᱚ ᱮᱠᱴᱩ ᱱᱟᱥᱮᱱᱟᱜ ᱵᱚᱫᱚᱞ ᱜᱮᱭᱟ ᱠᱟᱹᱴᱤᱡ ᱜᱟᱱ᱾ ᱚᱱᱟ ᱴᱷᱮᱱ ᱢᱮᱱᱫᱟᱭ, 16 জন লোক একটি কাজ করে ᱛᱤᱱᱟᱹᱜ ᱢᱮᱱᱫᱟ? 15 দিনে, এবং 24 জন শিশু ওই কাজ 20 দিনে করতে পারে। তাহলে আট জন লোক ও আট জন শিশু ওই কাজ কত দিনে করতে পারবে? ᱱᱚᱝᱠᱟᱱᱟᱜ ᱴᱟᱭᱤᱯ ᱚᱝᱠᱚ ᱚᱸᱰᱮ ᱵᱚᱱ ᱠᱚᱨᱟᱣᱮᱫ ᱛᱟᱦᱮᱱᱟ᱾ ᱪᱮᱫ ᱞᱮᱠᱟ ᱵᱚᱱ ᱢᱤᱫ ᱟᱲᱮ ᱨᱮᱜᱮ ᱵᱚᱱ ᱨᱩᱯᱟᱱᱛᱚᱨᱟᱭᱮᱫ ᱠᱚ ᱛᱟᱦᱮᱱᱟ, ᱩᱱᱠᱩ ᱠᱤᱱᱛᱩ ᱢᱤᱫ ᱟᱲᱮ ᱨᱮᱜᱮ ᱵᱚᱱ ᱨᱩᱯᱟᱱᱛᱚᱨᱮᱫ ᱠᱚ ᱛᱟᱦᱮᱱᱟ᱾ ᱟᱫᱚ ᱚᱱᱠᱟ ᱠᱟᱛᱮ ᱜᱮ ᱱᱚᱣᱟ ᱦᱚᱸᱵᱚᱱ ᱠᱚᱨᱟᱣᱟ᱾ ᱟᱫᱚ ᱚᱸᱰᱮ ᱫᱚ ᱵᱟ ᱵᱟ ᱠᱟᱛᱮ ᱠᱚ ᱛᱟᱦᱮᱸ ᱠᱟᱱᱟ, ᱚᱱᱟ ᱦᱚᱛᱮᱡ ᱛᱮ ᱚᱸᱰᱮ ᱵᱚᱱ ᱠᱚᱨᱟᱣ ᱫᱟᱲᱮᱭᱟᱜ ᱠᱟᱱ ᱛᱟᱦᱮᱱᱟ᱾ ᱟᱫᱚ ᱚᱱᱟ ᱵᱟᱫ ᱠᱟᱛᱮ ᱦᱚᱸ ᱡᱮ ᱱᱚᱝᱠᱟᱱ ᱴᱟᱭᱤᱯᱟᱜ ᱦᱚᱸ ᱚᱝᱠᱚ ᱦᱩᱭᱩᱜᱼᱟ, ᱚᱱᱟ ᱦᱚᱛᱮᱡ ᱛᱮ ᱱᱚᱝᱠᱟᱱᱟᱜ ᱴᱟᱭᱤᱯ ᱮᱢ ᱦᱩᱭ ᱠᱟᱱᱟ᱾ ᱛᱟᱦᱞᱮ ᱱᱚᱜᱼᱚ ᱱᱟ ᱠᱷᱟᱱ ᱫᱚ ᱪᱮᱫ ᱞᱮᱠᱟ ᱵᱚᱱ ᱠᱚᱨᱟᱣᱟ? ᱛᱟᱦᱞᱮ ᱱᱚᱜᱼᱚ ᱱᱚᱰᱮ ᱧᱮᱞ ᱛᱟᱵᱚᱱ ᱯᱮ, 16 জন লোক একটি কাজ করে 15 দিন ᱛᱮ, ᱛᱟᱦᱞᱮ 15 ᱫᱤᱱ ᱛᱮ ᱠᱤᱱᱛᱩ ᱩᱱᱠᱩ ᱢᱤᱫᱴᱟᱝ ᱠᱟᱹᱢᱤ ᱠᱚ ᱠᱚᱨᱟᱣ ᱫᱟᱲᱮᱭᱟᱜᱼᱟ, 16 ᱡᱚᱱ᱾ ᱛᱟᱦᱞᱮ ᱢᱤᱫ ᱫᱤᱱ ᱛᱮ ᱡᱚᱠᱷᱚᱱ ᱚᱱᱟ ᱠᱟᱹᱢᱤ ᱯᱩᱨᱟᱹᱜᱼᱟ, ᱢᱟᱱᱮ ᱮᱠ ᱫᱤᱱ ᱛᱮ ᱡᱚᱠᱷᱚᱱ ᱚᱱᱟ ᱠᱟᱹᱢᱤ ᱠᱚ ᱯᱩᱨᱟᱹᱣᱟ, ᱛᱟᱦᱞᱮ ᱛᱤᱱᱟᱹᱜ ᱡᱚᱱ ᱦᱚᱲ ᱠᱚ ᱞᱟᱜᱟᱜᱼᱟ? ᱛᱟᱦᱞᱮ 16 ᱜᱩণᱤᱛᱚ 15 ᱡᱚᱱ ᱠᱤᱱᱛᱩ ᱦᱚᱲ ᱠᱚ ᱞᱟᱜᱟᱜᱼᱟ᱾ ᱱᱤᱱᱟᱹᱜ ᱡᱚᱱ ᱠᱚ ᱞᱟᱜᱟᱜᱼᱟ᱾ ᱚᱸᱰᱮ ᱢᱮᱱ ᱞᱚᱜ ᱜᱤᱧ ᱚᱞ ᱠᱟᱜ ᱠᱟᱱᱟ, ᱱᱤᱱᱟᱹᱜ ᱦᱚᱲ ᱠᱚ ᱞᱟᱜᱟᱜᱼᱟ᱾ ᱤᱱᱟᱹ ᱛᱟᱭᱚᱢ ᱱᱚᱛᱮ ᱮᱠ ᱫᱤᱱ ᱛᱮ ᱚᱸᱰᱮ ᱵᱚᱱ ᱧᱮᱞᱟ, 24 জন শিশু ওই কাজ 20 দিনে করতে পারে। ᱢᱟᱱᱮ 24 ᱡᱚᱱ ᱥᱤᱥᱩ ᱡᱩᱫᱤ ᱚᱱᱟ ᱠᱚ ᱠᱟᱹᱢᱤᱭᱟ, ᱛᱟᱦᱞᱮ 20 ᱫᱤᱱ ᱛᱮᱠᱚ ᱯᱩᱨᱟᱹᱣᱟ᱾ ᱛᱟᱦᱞᱮ ᱢᱤᱫ ᱫᱤᱱ ᱛᱮ ᱡᱩᱫᱤ ᱠᱚ ᱯᱩᱨᱟᱹᱣᱟ, ᱛᱟᱦᱞᱮ ᱥᱤᱥᱩᱣᱟᱜ ᱥᱚᱝᱠᱷᱟ ᱞᱟᱜᱟᱜ ᱛᱤᱱᱟᱹᱜ? ᱚᱱᱟ ᱜᱩᱱᱚᱜᱼᱟ ᱠᱤᱱᱛᱩ 24 ᱜᱩণᱤᱛᱚ 20᱾ ᱱᱤᱱᱟᱹᱜ ᱡᱚᱱ ᱥᱤᱥᱩ ᱠᱚ ᱞᱟᱜᱟᱜᱼᱟ᱾ ᱱᱚᱰᱮ ᱠᱟᱹᱴᱤᱡ ᱵᱚᱱ ᱵᱩᱡᱽ ᱠᱮᱫᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱱᱚᱰᱮ ᱚᱱᱟ ᱴᱷᱮᱱ ᱛᱮ ᱞᱟᱹᱭ ᱛᱟᱵᱚᱱ ᱯᱮ᱾ ᱜᱚᱝᱠᱮ, ᱟᱨ ᱢᱤᱫ ᱫᱷᱟᱣ ᱞᱟᱹᱭ ᱢᱮ᱾ ᱟᱪᱪᱷᱟ, ᱴᱷᱤᱠ ᱜᱮᱭᱟ᱾ ᱛᱟᱦᱞᱮ ᱱᱟᱥᱮᱱᱟᱜ ᱮᱠᱴᱩ ᱵᱤᱥᱛᱟᱨ ᱧᱚᱜ ᱛᱮᱜᱮ ᱞᱟᱹᱭ ᱦᱩᱭᱩᱜᱼᱟ᱾ ᱚᱱᱛᱮᱧ ᱠᱚᱨᱟᱣ ᱫᱟ ᱛᱟᱦᱞᱮ᱾ ᱚᱸᱰᱮᱧ ᱚᱞ ᱠᱟᱜ ᱠᱟᱱᱟ᱾ 15 ᱫᱤᱱ, ᱛᱟᱦᱞᱮ, ᱟᱪᱪᱷᱟ, 15 ᱫᱤᱱ ᱛᱮ ᱚᱱᱟ ᱠᱟᱹᱢᱤ ᱯᱩᱨᱟᱹ ᱛᱮ ᱛᱤᱱᱟᱹᱜ ᱡᱚᱱ ᱠᱚ ᱞᱟᱜᱟᱜ ᱠᱟᱱᱟ? 16 ᱡᱚᱱ ᱦᱚᱲ ᱠᱚ ᱞᱟᱜᱟᱜ ᱠᱟᱱᱟ᱾ ᱢᱳᱣᱠᱷᱤᱠ ᱱᱤᱭᱚᱢ ᱚᱝᱠᱚ ᱫᱤᱥᱟᱹᱭ ᱛᱟᱵᱚᱱ ᱯᱮ᱾ 15 দিনে একটি কাজ শেষ করতে 16 জন লাগে। ᱛᱟᱦᱞᱮ ᱚᱱᱟ ᱠᱟᱹᱢᱤ ᱠᱤᱱᱛᱩ ᱮᱠ ᱫᱤᱱ ᱛᱮ ᱯᱩᱨᱟᱹ ᱦᱩᱭᱩᱜᱼᱟ, ᱮᱠ ᱫᱤᱱ ᱛᱮ ᱠᱤᱱᱛᱩ ᱯᱩᱨᱟᱹ ᱦᱩᱭᱩᱜᱼᱟ᱾ ᱛᱟᱦᱞᱮ ᱦᱚᱲ ᱥᱚᱝᱠᱷᱟ ᱫᱚ ᱱᱤᱥᱪᱚᱭ ᱵᱮᱥᱤ ᱠᱚ ᱞᱟᱜᱟᱜᱼᱟ᱾ ᱛᱟᱦᱞᱮ 15 ᱫᱤᱱ ᱛᱮ ᱡᱟᱦᱟᱸ ᱠᱟᱹᱢᱤ ᱠᱚᱨᱟᱜ ᱠᱟᱱᱟ, ᱚᱱᱟ 16 ᱡᱚᱱ ᱦᱚᱲ ᱠᱚ ᱞᱟᱜᱟᱜ ᱠᱟᱱᱟ, ᱛᱟᱦᱞᱮ ᱚᱱᱟ ᱠᱟᱹᱢᱤ ᱮᱠ ᱫᱤᱱ ᱛᱮ ᱯᱩᱨᱟᱹ ᱦᱩᱭᱩᱜᱼᱟ᱾ ᱛᱟᱦᱞᱮ ᱮᱠ ᱫᱤᱱ ᱛᱮ ᱯᱩᱨᱟᱹᱣ ᱞᱮᱠᱷᱟᱱ ᱫᱚ ᱠᱤᱱᱛᱩ ᱦᱚᱲ ᱥᱚᱝᱠᱷᱟ ᱵᱮᱥᱤ ᱞᱟᱜᱟᱜᱼᱟ᱾ ᱛᱟᱦᱞᱮ ᱵᱮᱥᱤ ᱢᱟᱱᱮ ᱪᱮᱫ? ᱜᱩᱱᱩᱜ ᱟᱠᱚ᱾ ᱚᱠᱚᱭ ᱠᱚ ᱠᱤᱱ ᱜᱩᱱᱩᱜᱼᱟ? ᱱᱩᱭ ᱟᱨ ᱱᱩᱭ ᱠᱤᱱ ᱜᱩᱱᱩᱜᱼᱟ᱾ ᱛᱟᱦᱞᱮ 15 ᱜᱩᱱᱤᱛᱚ ᱦᱩᱭᱩᱜ ᱠᱟᱱᱟ 16᱾ ᱚᱱᱟ ᱦᱚᱛᱮᱡ ᱛᱮ ᱱᱚᱰᱮ ᱱᱚᱜᱼᱚ ᱱᱚᱝᱠᱟ ᱠᱤᱱ ᱜᱩᱱᱩᱜ ᱠᱟᱱᱟ᱾ ᱢᱳᱣᱠᱷᱤᱠ ᱱᱤᱭᱚᱢ ᱨᱮ ᱵᱟᱝᱵᱚᱱ ᱠᱚᱨᱟᱣᱮᱫ ᱛᱟᱦᱮᱱᱟ ᱡᱮ 15 দিনে একটি, 15 দিনে, ᱟᱨᱚ ᱠᱟᱹᱞᱤ ᱵᱚᱫᱚᱞ ᱟᱠᱟᱱᱟ, একটি কাজ ᱡᱟᱭ ᱦᱳᱠ সম্পূর্ণ করতে 16 জন লাগে, 16 জন ᱦᱩᱭᱩᱜ ᱠᱟᱱᱟ ᱞᱟᱜᱮ᱾ ᱛᱟᱦᱞᱮ ᱢᱳᱣᱠᱷᱤᱠ ᱱᱤᱭᱚᱢ ᱚᱝᱠᱚ ᱵᱚᱱ ᱠᱚᱨᱟᱣᱮᱫ ᱛᱟᱦᱮᱱᱟ ᱱᱚᱰᱮ, ᱛᱟᱦᱞᱮ ᱮᱠ ᱫᱤᱱᱮ, ᱮᱠᱴᱤ ᱠᱟᱡᱽ ᱥᱚᱢᱯᱩᱨᱱᱚ ᱠᱚᱨᱛᱮ, ᱛᱟᱦᱞᱮ ᱛᱤᱱᱟᱹᱜ ᱦᱚᱲ ᱠᱚ ᱞᱟᱜᱟᱜᱼᱟ? ᱵᱮᱥᱤ ᱠᱚ ᱞᱟᱜᱟᱜᱼᱟ᱾ ᱵᱮᱥᱤ ᱢᱟᱱᱮ ᱱᱚᱰᱮ ᱵᱚᱱ ᱜᱩᱱᱤᱛ ᱛᱟᱦᱮᱱᱟ, ᱛᱟᱦᱞᱮ 15 ᱜᱩᱱᱤᱛᱚ 16 ᱠᱚ ᱜᱩᱱᱩᱜ ᱠᱟᱱ ᱛᱟᱦᱮᱱᱟ᱾ ᱛᱟᱦᱞᱮ ᱱᱤᱱᱟᱹᱜ ᱡᱚᱱ ᱞᱳᱠ ᱠᱚ ᱞᱟᱜᱟᱜ ᱠᱟᱱ ᱛᱟᱦᱮᱱᱟ᱾ ᱛᱟᱦᱞᱮ ᱚᱱᱟ ᱠᱟᱛᱷᱟ ᱜᱮ ᱠᱤᱱᱛᱩ ᱱᱚᱰᱮ ᱥᱚᱝᱠᱷᱤᱯᱛᱚ ᱛᱮ ᱚᱞ ᱟᱠᱟᱱᱟ᱾ ᱚᱱᱴᱟᱜ ᱠᱟᱛᱷᱟ ᱜᱮ ᱱᱚᱰᱮ ᱚᱞ ᱟᱠᱟᱱᱟ᱾ ᱛᱟᱦᱞᱮ ᱮᱠᱫᱤᱱ ᱛᱮ ᱠᱟᱹᱢᱤ ᱯᱩᱨᱟᱹᱣ ᱛᱮ ᱛᱤᱱᱟᱹᱜ ᱡᱚᱱ ᱠᱚ ᱞᱟᱜᱟᱜᱼᱟ? ᱱᱤᱱᱟᱹᱜ ᱦᱚᱲ ᱠᱚ ᱞᱟᱜᱟᱜᱼᱟ᱾ ᱟᱨ ᱛᱟᱦᱞᱮ ᱮᱠᱫᱤᱱ ᱛᱮ ᱩᱱᱠᱩ ᱥᱤᱥᱩ ᱦᱚᱸ ᱡᱩᱫᱤ ᱠᱚ ᱠᱟᱹᱢᱤ ᱯᱩᱨᱟᱹᱣᱟ ᱚᱱᱟ, ᱛᱟᱦᱞᱮ ᱱᱤᱱᱟᱹᱜ ᱡᱚᱱ ᱥᱤᱥᱩ ᱠᱚ ᱞᱟᱜᱟᱜᱼᱟ᱾ ᱱᱚᱜᱼᱚ ᱱᱟ ᱠᱟᱛᱷᱟ ᱜᱮ, ᱱᱩᱱᱟᱹᱜ ᱢᱟᱨᱟᱝ ᱵᱤᱥᱛᱟᱨᱤᱛᱚ ᱠᱟᱛᱷᱟ ᱜᱮ ᱱᱚᱰᱮ ᱫᱚ ᱥᱚᱨᱴ ᱛᱮ ᱚᱞ ᱟᱠᱟᱱᱟ᱾ ᱵᱩᱡᱷᱟᱹᱣ ᱧᱟᱢ ᱱᱟ? ᱦᱮᱸ ᱜᱚᱝᱠᱮ᱾ ᱦᱮᱸ, ᱱᱚᱜᱼᱚ ᱱᱚᱝᱠᱟ ᱠᱟᱛᱮ ᱱᱚᱰᱮ ᱠᱚ ᱧᱟᱢᱚᱜ ᱠᱟᱱᱟ᱾ ᱛᱟᱦᱞᱮ ᱤᱱᱟᱹ ᱛᱟᱭᱚᱢ ᱧᱮᱞ ᱛᱟᱵᱚᱱ ᱯᱮ, ᱚᱱᱟ ᱩᱯᱚᱯᱟᱫᱽᱫᱚ ᱠᱚ ᱡᱟᱦᱟᱸ ᱞᱮᱠᱟ ᱵᱚᱱ ᱠᱚᱨᱟᱣᱮᱫ ᱛᱟᱦᱮᱱᱟ 10 ᱠᱚᱨᱮᱱᱟᱜ ᱚᱝᱠᱚ, ᱮᱠᱫᱤᱱ ᱥᱚᱢᱟᱱ ᱱᱚᱣᱟ ᱥᱚᱢᱟᱱᱚᱜ ᱠᱟᱱᱟ ᱟᱨ ᱱᱩᱭ ᱦᱚᱸ ᱮᱠᱫᱤᱱ ᱥᱚᱢᱟᱱ ᱱᱚᱣᱟ ᱥᱚᱢᱟᱱᱚᱜ ᱠᱟᱱᱟ᱾ ᱛᱟᱦᱞᱮ ᱱᱩᱠᱤᱱ ᱡᱚᱠᱷᱚᱱ ᱠᱤᱱ ᱥᱚᱢᱟᱱᱚᱜ ᱠᱟᱱᱟ, ᱱᱚᱰᱮ ᱮᱠᱫᱤᱱ, ᱱᱚᱰᱮ ᱦᱚᱸ ᱮᱠᱫᱤᱱ, ᱛᱟᱦᱞᱮ ᱱᱩᱠᱤᱱ ᱛᱮ ᱚᱝᱥᱚ ᱠᱤᱱ ᱥᱚᱢᱟᱱᱚᱜᱼᱟ, ᱱᱚᱣᱟ ᱡᱚᱡᱚᱢ ᱯᱟᱦᱴᱟ ᱚᱝᱥᱚ ᱠᱚ ᱥᱚᱢᱟᱱᱚᱜᱼᱟ᱾ ᱛᱟᱦᱞᱮ 16 ᱜᱩᱱᱤᱛᱚ 15 M, ᱱᱚᱣᱟ ᱥᱚᱢᱟᱱ ᱟᱵᱚ ᱵᱚᱱ ᱚᱞ ᱫᱟᱲᱮᱭᱟᱜᱼᱟ 24 ᱜᱩᱱᱤᱛᱚ 20 C, C ᱢᱟᱱᱮ ᱪᱟᱭᱤᱞᱰ, ᱢᱟᱱᱮ ᱥᱤᱥᱩ, ᱱᱚᱜᱼᱚ ᱱᱚᱝᱠᱟ᱾ ᱱᱚᱣᱟ ᱥᱚᱢᱟᱱ ᱱᱚᱣᱟ ᱵᱚᱱ ᱚᱞ ᱫᱟᱲᱮᱭᱟᱜᱼᱟ ᱠᱤᱱᱛᱩ, ᱢᱟᱱᱮ ᱮᱠᱫᱤᱱ ᱥᱚᱸᱜᱮ ᱡᱚᱠᱷᱚᱱ ᱱᱚᱣᱟᱴᱟᱜ ᱥᱚᱝᱠᱷᱟ ᱥᱚᱢᱟᱱᱚᱜ ᱠᱟᱱᱟ, ᱱᱚᱣᱟᱴᱟᱜ ᱥᱚᱢᱟᱱᱚᱜ ᱠᱟᱱᱟ, ᱟᱨ ᱱᱚᱰᱮ ᱮᱠᱫᱤᱱ ᱥᱚᱢᱟᱱ ᱱᱚᱣᱟᱴᱟᱜ ᱥᱚᱢᱟᱱᱚᱜ ᱠᱟᱱᱟ, ᱛᱟᱦᱞᱮ ᱱᱩᱠᱤᱱ ᱦᱚᱸᱠᱤᱱ ᱥᱚᱢᱟᱱᱚᱜᱼᱟ᱾ ᱛᱟᱦᱞᱮ ᱚᱱᱟ ᱦᱚᱛᱮᱡ ᱛᱮ ᱱᱚᱣᱟ ᱥᱚᱢᱟᱱ ᱱᱚᱣᱟ ᱟᱵᱚ ᱵᱚᱱ ᱚᱞ ᱫᱟᱲᱮᱭᱟᱜᱼᱟ᱾ ᱱᱤᱭᱟᱹ ᱛᱟᱭᱚᱢ ᱱᱚᱰᱮ ᱵᱚᱱ ᱠᱟᱴᱟᱠᱟᱴᱤᱭᱟ, ᱛᱚᱵᱮ ᱠᱷᱟᱱ ᱜᱮ ᱟᱵᱚ ᱮᱯᱷᱤᱥᱤᱭᱮᱱᱥᱤ, ᱩᱱᱠᱩᱣᱟᱜ ᱫᱚᱠᱷᱚᱛᱟ ᱚᱱᱩᱡᱟᱭᱤ ᱛᱮᱵᱚᱱ ᱨᱩᱯᱟᱱᱛᱚᱨ ᱫᱟᱲᱮᱭᱟᱜ ᱠᱟᱱᱟ᱾ ᱮᱨᱯᱚᱨ ᱠᱟᱴᱟᱠᱟᱴᱤ ᱡᱟᱦᱟᱸᱭ ᱜᱮ ᱡᱟᱦᱟᱸ ᱞᱮᱠᱟ ᱵᱚᱱ ᱠᱟᱴᱟᱣ, ᱛᱟᱦᱞᱮ ᱦᱩᱭᱩᱜ ᱠᱟᱱᱟ ᱡᱟᱭᱦᱳᱠ 4 ᱯᱟᱸᱪᱮ ᱦᱩᱭᱩᱜ ᱠᱟᱱᱟ, ᱟᱨ ᱨᱩᱣᱟᱹᱲᱚᱜ ᱥᱮ ᱪᱮᱫ ᱵᱟ, 4 ᱯᱟᱸᱪᱮ ᱦᱩᱭᱩᱜ ᱠᱟᱱᱟ 20, ᱟᱨ 3 ᱯᱟᱸᱪᱮ ᱦᱩᱭᱩᱜ ᱠᱟᱱ ᱛᱟᱵᱚᱱᱟ 15᱾ ᱟᱨ ᱱᱚᱰᱮ ᱦᱩᱭᱩᱜ ᱠᱟᱱᱟ 4 ᱪᱟᱹᱨᱮ 16, ᱟᱨ 4 ᱪᱷᱚᱠ ᱦᱩᱭᱩᱜ ᱠᱟᱱᱟ 24, ᱟᱨ 3 ᱫᱩᱜᱩᱱᱮ ᱦᱩᱭᱩᱜ ᱠᱟᱱᱟ 6᱾ ᱛᱟᱦᱞᱮ ᱛᱤᱱᱟᱹᱜ ᱱᱚᱛᱮ ᱥᱟᱨᱮᱡ ᱮᱱᱟᱭ? M ᱮ ᱥᱟᱨᱮᱡ ᱮᱱᱟᱭ, ᱠᱤᱱᱛᱩ ᱥᱩᱫᱷᱩ 1 ᱮ ᱥᱟᱨᱮᱡ ᱮᱱᱟ, M ᱟᱨ 1 ᱜᱩᱱ ᱞᱮᱠᱷᱟᱱ M ᱜᱮ ᱦᱤᱡᱩᱜᱼᱟᱭ᱾ ᱟᱨ ᱱᱚᱰᱮ ᱫᱚ ᱦᱩᱭᱩᱜ ᱠᱟᱱᱟ ᱛᱤᱱᱟᱹᱜ? 2C, ᱢᱟᱱᱮ ᱫᱩᱡᱚᱱ ᱪᱟᱭᱤᱞᱰ ᱥᱮ ᱥᱤᱥᱩ᱾ ᱢᱟᱱᱮ ᱱᱚᱜᱼᱚ ᱱᱟ ᱮᱯᱷᱤᱥᱤᱭᱮᱱᱥᱤ ᱫᱚᱠᱷᱚᱛᱟ ᱚᱱᱩᱡᱟᱭᱤ ᱛᱮ ᱟᱵᱚ ᱵᱚᱱ ᱱᱚᱜᱼᱚ ᱱᱟ ᱨᱮᱵᱚᱱ ᱨᱩᱯᱟᱱᱛᱚᱨ ᱫᱟᱲᱮᱭᱟᱫᱟ᱾ ᱤᱱᱟᱹ ᱛᱟᱭᱚᱢ ᱦᱟᱸᱰᱮ ᱵᱚᱱ ᱠᱚᱨᱟᱣᱟ᱾ ᱛᱟᱦᱞᱮ 24 ᱡᱚᱱ ᱥᱤᱥᱩ ᱳᱭ ᱠᱟᱡᱽᱴᱤ ᱠᱚᱨᱛᱮ, ᱛᱟᱦᱞᱮ 24 ᱡᱚᱱ ᱥᱤᱥᱩᱣᱟᱜ ᱱᱚᱸᱰᱮᱧ ᱚᱞ ᱮᱫᱟ, ᱛᱟᱦᱞᱮ 24 ᱡᱚᱱ ᱥᱤᱥᱩᱣᱟᱜ ᱛᱤᱱᱟᱹᱜ ᱫᱤᱱ ᱥᱚᱢᱚᱭ ᱞᱟᱜᱟᱜ ᱠᱟᱱᱟ? ᱱᱚᱣᱟ ᱨᱮ ᱫᱤᱱ ᱥᱚᱝᱠᱷᱟ, ᱛᱟᱦᱞᱮ 24 ᱡᱚᱱ ᱥᱤᱥᱩᱣᱟᱜ ᱞᱟᱜᱟᱜ ᱠᱟᱱᱟ 20 ᱫᱤᱱ ᱞᱟᱜᱟᱜ ᱠᱟᱱᱟ᱾ ᱛᱟᱦᱞᱮ ᱱᱚᱸᱰᱮ ᱞᱟᱛᱟᱨ ᱨᱮ ᱡᱟᱦᱟᱸᱭ ᱢᱮᱱᱟᱜ ᱠᱚᱣᱟ ᱩᱱᱠᱩ ᱟᱴ ᱡᱚᱱ ᱞᱳᱠ, ᱱᱩᱠᱩ ᱦᱚᱸ ᱠᱤᱱᱛᱩ ᱥᱤᱥᱩ ᱨᱮᱵᱚᱱ ᱨᱩᱯᱟᱱᱛᱚᱨ ᱠᱚᱣᱟ᱾ ᱛᱟᱦᱞᱮ ᱱᱚᱸᱰᱮ M ᱢᱟᱱᱮ ᱪᱮᱫ? ᱢᱟᱱᱮ 1 M, ᱢᱟᱱᱮ ᱮᱠ ᱡᱚᱱ ᱞᱳᱠ ᱥᱚᱢᱟᱱ ᱦᱩᱭᱩᱜ ᱠᱟᱱᱟ ᱫᱩ ᱡᱚᱱ ᱥᱤᱥᱩ᱾ ᱛᱟᱦᱞᱮ ᱮᱠᱡᱚᱱ ᱥᱚᱢᱟᱱ ᱜᱮ ᱦᱩᱭᱩᱜ ᱠᱟᱱᱟ ᱫᱩᱡᱚᱱ ᱥᱤᱥᱩ, ᱢᱟᱱᱮ ᱮᱠᱡᱚᱱ ᱞᱳᱠ ᱢᱟᱱᱮ ᱫᱩᱡᱚᱱ ᱥᱤᱥᱩ᱾ ᱛᱟᱦᱞᱮ ᱱᱚᱰᱮ ᱚᱠᱚᱭ ᱵᱚᱱ ᱨᱩᱯᱟᱱᱛᱚᱨᱮᱫ ᱠᱚᱣᱟ? ᱟᱴ ᱡᱚᱱ ᱞᱳᱠ᱾ ᱛᱟᱦᱞᱮ ᱟᱴ ᱡᱚᱱ ᱞᱳᱠ ᱥᱚᱢᱟᱱ ᱛᱤᱱᱟᱹᱜ ᱡᱚᱱ ᱥᱤᱥᱩ ᱠᱚ ᱦᱩᱭᱩᱜᱼᱟ? ᱢᱟᱱᱮ 8 ᱫᱩᱜᱩᱱᱮ 16 ᱡᱚᱱ ᱥᱤᱥᱩ ᱠᱚ ᱦᱩᱭᱩᱜᱼᱟ᱾ ᱛᱟᱦᱞᱮ ᱱᱚᱣᱟ ᱥᱟᱛᱮ ᱟᱨᱚ ᱚᱠᱚᱭ ᱠᱚ ᱡᱳᱜᱚᱜᱼᱟ? ᱱᱚᱣᱟ 8 ᱥᱟᱶᱛᱮ ᱟᱨᱚ ᱚᱠᱚᱭ ᱠᱚ ᱡᱳᱜᱚᱜᱼᱟ? ᱱᱚᱣᱟ ᱟᱨᱚ ᱟᱴ ᱡᱚᱱ ᱥᱤᱥᱩ ᱢᱮᱱᱟᱜ ᱠᱚᱣᱟ, ᱱᱩᱠᱩ ᱟᱞᱟᱫᱟ ᱵᱷᱟᱵ ᱛᱮ ᱟᱠᱚ᱾ ᱛᱟᱦᱞᱮ ᱱᱚᱣᱟ ᱥᱚᱸᱜᱮ ᱟᱨᱚ ᱟᱴ ᱡᱚᱱ ᱥᱤᱥᱩ ᱠᱚ ᱡᱳᱜᱚᱜᱼᱟ᱾ ᱛᱟᱦᱞᱮ 24 ᱡᱚᱱ ᱥᱤᱥᱩ᱾ ᱛᱟᱦᱞᱮ ᱱᱚᱰᱮ ᱛᱟᱦᱞᱮ 24 ᱡᱚᱱ ᱦᱩᱭᱩᱜᱼᱟ᱾ ᱛᱟᱦᱞᱮ 24 ᱡᱚᱱ ᱥᱤᱥᱩ ᱛᱤᱱᱟᱹᱜ ᱛᱮᱠᱚ ᱠᱚᱨᱟᱣ ᱮᱫᱟ? ᱱᱚᱜᱼᱚᱭ 20 ᱫᱤᱱ ᱜᱮ᱾ ᱛᱟᱦᱞᱮ ᱚᱯᱥᱮᱱ ᱱᱚᱢᱵᱚᱨ ᱦᱩᱭᱩᱜ ᱠᱟᱱᱟ, ᱱᱚᱣᱟ ᱨᱮᱱᱟᱜ ᱚᱯᱥᱮᱱ ᱱᱚᱢᱵᱚᱨ ᱦᱩᱭᱩᱜ ᱠᱟᱱᱟ D, 20 ᱦᱩᱭᱩᱜ ᱠᱟᱱᱟ᱾ ᱛᱟᱦᱞᱮ ᱱᱚᱜᱼᱚ ᱱᱟᱴᱮ ᱟᱵᱚ 24 ᱢᱟᱱ ᱵᱟᱝ ᱦᱟᱛᱟᱣ ᱠᱟᱛᱮ ᱟᱵᱚ ᱡᱩᱫᱤ ᱱᱚᱣᱟ 15 ᱢᱟᱱ ᱵᱚᱱ ᱦᱟᱛᱟᱣᱟ, ᱛᱚᱵᱩ ᱚᱱᱟ ᱟᱲᱮ ᱛᱮᱦᱚᱸ ᱠᱚ ᱠᱚᱨᱟᱜᱼᱟ ᱟᱨᱠᱤ᱾ ᱯᱨᱚᱛᱷᱚᱢ ᱫᱤᱱ ᱞᱚᱢᱵᱟ ᱥᱩᱛᱨᱚ ᱡᱟᱦᱟᱸ ᱵᱚᱱ ᱚᱞ ᱞᱮᱫ, M1, T1, D1, W1, M2, T2, D2 ᱟᱨ W2, ᱱᱚᱜᱼᱚ ᱱᱟ ᱥᱩᱛᱨᱚ ᱚᱱᱩᱡᱟᱭᱤ ᱛᱮᱵᱚᱱ ᱠᱚᱨᱟᱣᱟ᱾ ᱟᱫᱚ ᱚᱱᱠᱟ ᱜᱮᱵᱚᱱ ᱵᱟᱹᱭᱥᱟᱹᱣ ᱠᱚᱣᱟ᱾ ᱛᱟᱦᱞᱮ ᱟᱴ ᱡᱚᱱ ᱥᱨᱚᱢᱤᱠ, ᱛᱟᱦᱞᱮ 8 ᱵᱚᱱ ᱚᱞᱟ, ᱜᱩণᱤᱛᱚ 18 ᱢᱤᱴᱟᱨ ᱫᱚᱭᱨᱜᱷᱚ, ᱛᱟᱦᱞᱮ ᱱᱚᱣᱟ ᱫᱚ ᱠᱤᱱᱛᱩ ᱳᱣᱟᱨᱠ ᱮ ᱥᱟᱵᱚᱜ ᱠᱟᱱᱟ, ᱢᱟᱱᱮ ᱞᱟᱛᱟᱨ ᱨᱮ᱾ ᱛᱟᱦᱞᱮ 18 ᱢᱤᱴᱟᱨ ᱜᱩণᱤᱛᱚ ᱱᱚᱝᱠᱟ ᱠᱚ ᱚᱞ ᱪᱟᱞᱟᱜᱼᱟ᱾ ᱛᱟᱨᱯᱚᱨ 2 ᱢᱤᱴᱟᱨ ᱪᱳᱣᱲᱟ, ᱛᱟᱦᱞᱮ 2 ᱚᱞᱚᱜᱼᱟ, ᱜᱩণᱤᱛᱚ 12 ᱢᱤᱴᱟᱨ ᱩᱸᱪᱩ, ᱛᱟᱦᱞᱮ 12 ᱫᱚ ᱱᱚᱰᱮ ᱚᱞᱚᱜᱼᱟ᱾ ᱮᱠᱴᱤ ᱫᱮᱣᱟᱞ ᱯᱨᱚᱛᱤᱫᱤᱱ, ᱛᱟᱦᱞᱮ ᱯᱨᱚᱛᱤᱫᱤᱱ 9 ᱜᱷᱚᱱᱴᱟ, ᱴᱟᱭᱤᱢ ᱠᱤᱱᱛᱩ 9 ᱢᱮᱱᱟᱜᱼᱟ, ᱛᱟᱦᱞᱮ 9 ᱵᱚᱱ ᱚᱞᱟ᱾ 9 ᱜᱷᱚᱱᱴᱟ ᱠᱟᱡᱽ ᱠᱚᱨᱮ 10 ᱫᱤᱱᱮ ᱜᱟᱸᱛᱛᱮ ᱯᱟᱨᱮ, ᱛᱟᱦᱞᱮ 10 ᱦᱩᱭᱩᱜᱼᱟ, ᱰᱮ ᱫᱚ ᱦᱩᱭᱩᱜᱼᱟ 10᱾ ᱛᱟᱦᱞᱮ ᱱᱚᱝᱠᱟ ᱟᱵᱚ ᱵᱚᱱ ᱚᱞ ᱫᱟᱲᱮᱭᱟᱜᱼᱟ᱾ ᱚᱱᱠᱟᱜᱮ ᱱᱚᱛᱮ ᱦᱚᱸ ᱠᱚᱛᱚ ᱡᱚᱱ ᱞᱳᱠ, ᱛᱟᱦᱞᱮ M ᱨᱮᱱᱟᱜ ᱢᱟᱱ ᱠᱤᱱᱛᱩ ᱚᱰᱚᱠᱮ ᱢᱮᱛᱟ ᱵᱚᱱ ᱠᱟᱱᱟ᱾ ᱠᱚᱛᱚ ᱡᱚᱱ ᱞᱳᱠ ᱯᱨᱚᱛᱤᱫᱤᱱ ᱛᱤᱱᱟᱹᱜ ᱠᱟᱛᱮ? 6 ᱜᱷᱚᱱᱴᱟ ᱠᱟᱡᱽ ᱠᱚᱨᱮ, ᱛᱟᱦᱞᱮ 6 ᱜᱷᱚᱱᱴᱟ ᱠᱟᱛᱮ ᱴᱟᱭᱤᱢ ᱫᱚ, T ᱫᱚ ᱢᱮᱱᱟᱜᱼᱟ 6 ᱜᱷᱚᱱᱴᱟ ᱠᱟᱡᱽ ᱠᱚᱨᱮ 8 ᱫᱤᱱᱮ, ᱛᱟᱦᱞᱮ ᱫᱤᱱ ᱥᱚᱝᱠᱷᱟ ᱰᱮ, ᱢᱟᱱᱮ D ᱨᱮᱱᱟᱜ ᱢᱟᱱ ᱫᱚ ᱦᱩᱭᱩᱜ ᱠᱟᱱᱟ 8᱾ 8 ᱫᱤᱱᱮ ᱛᱤᱱᱟᱹᱜ ᱢᱮᱱᱫᱟ ᱠᱟᱡᱽ ᱫᱚ? 32 ᱢᱤᱴᱟᱨ ᱫᱚᱭᱨᱜᱷᱚ, ᱛᱟᱦᱞᱮ 32 ᱜᱩণᱤᱛᱚ 3 ᱢᱤᱴᱟᱨ ᱪᱳᱣᱲᱟ, ᱛᱟᱦᱞᱮ 3 ᱜᱩণᱤᱛᱚ 9 ᱢᱤᱴᱟᱨ ᱩᱸᱪᱩ ᱮᱠᱴᱤ ᱫᱮᱣᱟᱞ ᱜᱟᱸᱛᱛᱮ ᱯᱟᱨᱵᱮ᱾ ᱛᱟᱦᱞᱮ ᱱᱩᱜᱼᱩ ᱱᱩᱠᱩ ᱠᱟᱴᱟ ᱠᱟᱴᱤ ᱠᱚ ᱞᱮᱠᱷᱟᱱ ᱜᱮ ᱟᱵᱚ ᱠᱤᱱᱛᱩ ᱮᱱᱥᱟᱨ ᱦᱩᱭᱩᱜ ᱛᱟᱵᱚᱱᱟ ᱱᱚᱰᱮᱱᱟᱜ᱾ ᱛᱟᱦᱞᱮ ᱱᱚᱝᱠᱟᱱᱟᱜ ᱚᱝᱠᱚ ᱪᱮᱫ ᱞᱮᱠᱟ ᱵᱚᱱ ᱠᱚᱨᱟᱣ ᱛᱟᱦᱮᱱᱟ? ᱡᱮ ᱪᱮᱛᱟᱱ ᱨᱮᱱ ᱪᱮᱛᱟᱱ ᱪᱮᱛᱟᱱ ᱠᱚ ᱜᱮᱫᱚᱜᱼᱟ, ᱠᱤᱱᱛᱩ ᱱᱚᱣᱟ ᱟᱲᱮ ᱨᱮᱱ ᱪᱮᱛᱟᱱ ᱥᱚᱸᱜᱮ ᱱᱚᱣᱟ ᱟᱲᱮ ᱨᱮᱱ ᱪᱮᱛᱟᱱ ᱵᱚᱱ ᱜᱮᱫ ᱫᱟᱲᱮᱭᱟᱠᱚᱣᱟ, ᱱᱚᱣᱟ ᱟᱲᱮ ᱨᱮᱱ ᱞᱟᱛᱟᱨ ᱥᱚᱸᱜᱮ ᱱᱚᱣᱟ ᱟᱲᱮ ᱨᱮᱱ ᱞᱟᱛᱟᱨ ᱟᱵᱚ ᱠᱤᱱᱛᱩ ᱵᱚᱱ ᱜᱮᱫ ᱫᱟᱲᱮᱭᱟᱠᱚᱣᱟ᱾ ᱟᱨ ᱱᱩᱠᱩ ᱪᱮᱛᱟᱱ ᱞᱟᱛᱟᱨ ᱱᱤᱡᱮ ᱟᱲᱮ ᱨᱮᱱ ᱪᱮᱛᱟᱱ ᱞᱟᱛᱟᱨ ᱦᱚᱸᱠᱚ ᱜᱮᱫᱚᱜᱼᱟ᱾ ᱛᱟᱦᱞᱮ ᱱᱚᱝᱠᱟ ᱠᱟᱛᱮ ᱡᱟᱦᱟᱸᱭᱴᱟᱜ ᱥᱚᱸᱜᱮ ᱜᱮᱢ ᱠᱟᱴᱟ ᱠᱟᱴᱤᱭᱟ, ᱢᱮᱱᱠᱷᱟᱱ ᱩᱛᱛᱚᱨ ᱫᱚ ᱦᱟᱸᱜ ᱮᱠᱮ ᱜᱮ ᱦᱤᱡᱩᱜᱼᱟ᱾ ᱟᱫᱚ ᱪᱚᱞᱚ, ᱱᱚᱛᱮ ᱠᱷᱚᱱ ᱜᱤᱧ ᱜᱮᱫ ᱤᱧ ᱥᱩᱨᱩᱭᱮᱫᱟ᱾ ᱛᱟᱦᱞᱮ 9 ᱫᱩᱜᱩᱱᱮ ᱦᱩᱭᱩᱜ ᱠᱟᱱᱟ 18, ᱱᱚᱰᱮ ᱵᱚᱱ ᱜᱮᱫ ᱫᱟᱲᱮᱭᱟᱜᱼᱟ᱾ ᱟᱨ ᱱᱚᱰᱮ ᱠᱷᱚᱱ ᱦᱩᱭᱩᱜ ᱠᱟᱱᱟ 3 4ᱮ ᱦᱩᱭᱩᱜ ᱠᱟᱱ ᱛᱟᱵᱚᱱᱟ 12, 4 8ᱮ ᱫᱚ ᱦᱩᱭᱩᱜ ᱠᱟᱱᱟ 32, ᱟᱨ 8 ᱟᱨ 8 ᱠᱤᱱ ᱜᱮᱫ ᱮᱱᱟ ᱱᱩᱠᱤᱱ ᱫᱚ᱾ ᱚᱸᱰᱮ ᱠᱤᱱᱛᱩ 2 ᱫᱩᱜᱩᱱᱮ ᱦᱩᱭᱩᱜ ᱠᱟᱱᱟ 4, ᱱᱩᱠᱤᱱ 4, ᱟᱨ 4 ᱫᱩᱜᱩᱱᱮ ᱦᱩᱭᱩᱜ ᱠᱟᱱᱟ 8, ᱱᱚᱰᱮ ᱠᱚ ᱜᱮᱫᱚᱜ ᱠᱟᱱᱟ᱾ ᱟᱨ ᱱᱚᱰᱮ ᱱᱩᱭ ᱥᱚᱸᱜᱮ ᱵᱚᱱ ᱜᱮᱫ ᱫᱟᱲᱮᱭᱟᱭᱟ, 3 ᱫᱩᱜᱩᱱᱮ ᱦᱩᱭᱩᱜ ᱠᱟᱱᱟ 6, ᱟᱨ 3 ᱛᱤᱨᱤᱠᱷᱟ ᱦᱩᱭᱩᱜ ᱠᱟᱱᱟ 9, ᱱᱚᱰᱮ ᱠᱤᱱᱛᱩ ᱜᱮᱫ ᱮᱱᱟᱭ᱾ ᱟᱨ ᱱᱚᱰᱮ 2, ᱟᱨ ᱱᱚᱰᱮ ᱠᱤᱱᱛᱩ 2ᱮ ᱜᱮᱫ ᱮᱱᱟ, ᱡᱚᱛᱚ ᱠᱚ ᱜᱮᱫ ᱪᱟᱵᱟᱭᱮᱱᱟ᱾ ᱛᱟᱦᱞᱮ ᱡᱚᱡᱚᱢ ᱯᱟᱦᱴᱟ ᱚᱠᱚᱭ ᱥᱟᱨᱮᱡ ᱮᱱᱟ? ᱥᱩᱫᱷᱩ M᱾ ᱟᱨ ᱞᱮᱸᱜᱟ ᱯᱟᱦᱴᱟ ᱚᱠᱚᱭ ᱥᱟᱨᱮᱡ ᱮᱱᱟ? 3 ᱟᱨ 10, ᱢᱟᱱᱮ 3 10ᱮ ᱛᱤᱱᱟᱹᱜ ᱦᱩᱭᱩᱜ ᱠᱟᱱᱟ? 30᱾ ᱛᱟᱦᱞᱮ M ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 30᱾ ᱛᱟᱦᱞᱮ 30 ᱡᱚᱱ᱾ ᱛᱟᱦᱞᱮ ᱠᱚᱛᱚ ᱡᱚᱱ ᱞᱳᱠ ᱯᱨᱚᱛᱤᱫᱤᱱ 6 ᱜᱷᱚᱱᱴᱟ ᱠᱟᱡᱽ ᱠᱚᱨᱮ ᱛᱤᱱᱟᱹᱜ ᱠᱚ ᱤᱭᱟᱹ ᱫᱟ? ᱛᱟᱦᱞᱮ ᱛᱤᱱᱟᱹᱜ ᱦᱩᱭᱩᱜ ᱠᱟᱱᱟ? 30᱾ ᱛᱟᱦᱞᱮ ᱦᱩᱭᱩᱜ ᱠᱟᱱᱟ ᱚᱯᱥᱮᱱ ᱱᱚᱢᱵᱚᱨ C ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱛᱮᱦᱮᱧ ᱞᱮᱠᱟ ᱫᱚ ᱛᱟᱦᱞᱮ ᱱᱤᱝᱠᱟᱹ ᱜᱮ᱾ ᱥᱟᱱᱟᱢ ᱠᱚᱯᱮ ᱵᱩᱡᱷᱟᱹᱣ ᱧᱟᱢ ᱠᱟᱫ ᱛᱟᱵᱚᱱᱟ ᱛᱚ? ᱟᱪᱪᱷᱟ, ᱴᱷᱤᱠ ᱜᱮᱭᱟ᱾ ᱛᱟᱦᱞᱮ ᱵᱤᱵᱷᱤᱱᱱᱚ ᱵᱳᱭ ᱠᱚᱨᱮ ᱠᱷᱚᱱ ᱥᱮ ᱡᱟᱦᱟᱸ ᱠᱚᱨᱮ ᱠᱷᱚᱱ ᱜᱮᱯᱮ ᱧᱟᱢ ᱛᱟᱵᱚᱱ, ᱱᱚᱣᱟ ᱚᱝᱠᱚ ᱠᱚᱯᱮ ᱯᱨᱮᱠᱴᱤᱥ ᱛᱟᱵᱚᱱᱟ, ᱛᱚᱵᱮ ᱠᱷᱟᱱ ᱜᱮ ᱥᱟᱱᱟᱢ ᱞᱮᱠᱟᱱᱟᱜ ᱚᱝᱠᱚ ᱦᱟᱸᱜ ᱱᱟᱯᱟᱭ ᱥᱟᱺᱦᱤᱡ ᱦᱩᱭᱩᱜᱼᱟ᱾ ᱯᱨᱮᱠᱴᱤᱥ ᱞᱮᱠᱷᱟᱱ ᱜᱮ ᱴᱷᱤᱠ ᱵᱚᱱ ᱠᱚᱨᱟᱣ ᱫᱟᱲᱮᱭᱟᱜᱼᱟ᱾